2026 ᱥᱟᱞ ᱨᱮᱱᱟᱜ ᱡᱟᱦᱟᱸ ᱤᱞᱮᱠᱥᱚᱱ, ᱱᱚᱣᱟ ᱨᱮ ᱥᱳᱥᱟᱞ ᱢᱤᱰᱤᱭᱟ ᱠᱚᱨᱮ ᱦᱚᱸ ᱪᱟᱨᱪᱟᱜ ᱠᱟᱱ ᱛᱟᱦᱮᱸᱫ ᱟᱨ ᱦᱚᱲᱟᱜ ᱢᱚᱱᱮ ᱨᱮᱦᱚᱸ ᱜᱩᱨᱞᱟᱹᱜ ᱠᱟᱱ ᱛᱟᱦᱮᱸᱫ, ᱨᱟᱡᱮᱥᱣᱚᱨ ᱴᱩᱰᱩ ᱫᱚ ᱱᱤᱭᱟᱹ ᱵᱟᱨ ᱫᱚ ᱦᱟᱸᱜ ᱴᱤᱠᱤᱴ ᱮ ᱧᱟᱢᱟ᱾ ᱦᱚᱭᱛᱚ ᱡᱟᱦᱟᱸᱭ ᱠᱚ ᱨᱟᱡᱽᱱᱳᱭᱛᱤᱠ ᱫᱚᱞ ᱱᱤᱛ ᱦᱟᱸᱜ ᱵᱚᱱ ᱩᱨᱩᱢ ᱠᱚᱣᱟ, ᱱᱩᱠᱩ ᱴᱷᱮᱱ ᱠᱷᱚᱱ ᱴᱤᱠᱤᱴ ᱮ ᱧᱟᱢᱟ, ᱟᱨ ᱵᱟᱝᱠᱷᱟᱱ ᱫᱚ ᱱᱤᱨᱫᱚᱞ ᱦᱤᱥᱟᱹᱵ ᱛᱮᱦᱚᱸᱭ ᱛᱤᱸᱜᱩᱱᱟ, ᱥᱮ ᱡᱟᱦᱟᱸ ᱟᱹᱫᱤᱵᱟᱹᱥᱤ ᱠᱚ ᱱᱤᱨᱫᱚᱞ ᱦᱤᱥᱟᱹᱵ ᱛᱮ ᱱᱤᱛ ᱠᱚ ᱛᱤᱸᱜᱩ ᱟᱠᱟᱱᱟ, ᱱᱩᱠᱩ ᱠᱚ ᱦᱟᱸᱜ ᱠᱚ ᱛᱤᱸᱜᱩᱭᱮᱭᱟ ᱢᱟᱱᱵᱟᱡᱟᱨ ᱵᱤᱫᱷᱟᱱ ᱥᱚᱵᱷᱟ ᱨᱮ᱾ ᱨᱟᱡᱮᱥᱣᱚᱨ ᱴᱩᱰᱩ ᱚᱠᱟ ᱥᱮᱫ ᱨᱮᱦᱚᱸ ᱵᱟᱭ ᱛᱤᱸᱜᱩ ᱞᱮᱱᱟ᱾ ᱪᱮᱫ ᱮᱢ ᱢᱮᱱᱟ? ᱦᱚᱸ ᱵᱟᱭ ᱴᱷᱤᱠᱟ, ᱵᱤᱡᱮᱯᱤ ᱦᱚᱸ ᱵᱟᱭ ᱴᱷᱤᱠᱟ᱾ ᱱᱚᱣᱟ ᱨᱮ ᱢᱤᱫᱴᱮᱱ ᱟᱥᱟ ᱞᱮᱠᱟ ᱧᱮᱞᱚᱜ ᱠᱟᱱᱟ, ᱥᱮ ᱢᱤᱫᱴᱮᱱ ᱯᱟᱨᱴᱤ ᱟᱵᱚᱣᱟᱜ ᱡᱟᱦᱟᱸ ᱟᱹᱫᱤᱵᱟᱹᱥᱤ ᱠᱚ, ᱵᱨᱤᱦᱚᱛᱛᱚᱨ ᱟᱹᱫᱤᱵᱟᱹᱥᱤ ᱥᱚᱢᱟᱡᱽ ᱞᱟᱹᱭ ᱠᱟᱛᱮ ᱠᱚ ᱢᱤᱫᱴᱮᱱ ᱯᱟᱨᱴᱤ ᱦᱟᱸᱜ ᱠᱚ ᱡᱩᱛ ᱟᱠᱟᱫᱟ᱾ ᱱᱤᱭᱟᱹ ᱵᱟᱨ ᱠᱚ ᱯᱟᱨᱴᱤᱥᱤᱯᱮᱴ ᱮᱫᱟ᱾ ᱦᱚᱲ ᱚᱠᱟ ᱥᱮᱫ ᱠᱚ ᱪᱟᱞᱟᱜᱼᱟ, ᱠᱚᱱᱯᱷᱤᱭᱩᱡᱚᱜ ᱠᱟᱱᱟ᱾ ᱡᱚᱝᱜᱚᱞ ᱢᱚᱦᱚᱞ ᱥᱮᱫ ᱨᱮ ᱱᱮᱥ ᱡᱟᱦᱟᱸ ᱴᱨᱮᱱᱰ ᱧᱮᱞᱚᱜ ᱠᱟᱱᱟ, ᱚᱱᱟ ᱫᱚ ᱦᱩᱭᱩᱜ ᱠᱟᱱᱟ ᱠᱚ ᱢᱟᱦᱟᱛᱚ ᱥᱚᱢᱯᱨᱚᱫᱟᱭ ᱠᱚ ᱞᱟᱹᱭ ᱦᱚᱪᱚᱭᱮᱫᱟ, "No vote to TMC"᱾ ᱢᱟᱱᱮ ᱢᱟᱦᱟᱛᱚ ᱠᱚ ᱡᱟᱦᱟᱸᱭ ᱞᱤᱰᱟᱨᱥ ᱠᱚ ᱟᱨᱠᱤ, ᱥᱟᱢᱟᱡᱤᱠ ᱥᱚᱝᱜᱚᱴᱷᱚᱱ ᱨᱮᱱ ᱞᱤᱰᱟᱨᱥ ᱠᱚᱠᱚ ᱧᱩᱢᱩᱜ ᱠᱟᱱ ᱛᱟᱦᱮᱸᱫ, ᱱᱩᱠᱩ ᱠᱚ ᱞᱟᱹᱭ ᱦᱚᱪᱚᱭᱮᱫᱟ᱾ ᱥᱚᱸᱜᱮ ᱛᱮ ᱵᱤᱡᱮᱯᱤ ᱠᱚ ᱯᱩᱨᱟᱹᱯᱩᱨᱤ ᱠᱚ ᱥᱟᱯᱳᱨᱴ ᱮ ᱠᱟᱱᱟ᱾ ᱱᱚᱣᱟ ᱚᱠᱟ ᱞᱮᱠᱟᱢ ᱧᱮᱞᱟ? ᱡᱮ ᱢᱟᱦᱟᱛᱚ ᱠᱚᱠᱚ ᱟᱹᱫᱤᱵᱟᱹᱥᱤ ᱠᱚᱣᱟ, ᱮᱥᱴᱤ ᱠᱚᱣᱟ ᱠᱚ᱾ ᱦᱮᱸ, ᱦᱳᱭ᱾ ᱦᱩᱭᱩᱜᱼᱟ᱾ ᱦᱩᱭᱩᱜᱼᱟ, ᱩᱱᱠᱩᱣᱟᱜ ᱡᱩᱢᱤᱫ ᱢᱮᱱᱟᱜᱼᱟ, ᱩᱱᱠᱩᱣᱟᱜ ᱫᱟᱲᱮ ᱢᱮᱱᱟᱜᱼᱟ, ᱩᱱᱠᱩ ᱟᱠᱚ ᱯᱷᱟᱱᱰᱤᱝ ᱠᱚ ᱵᱮᱱᱟᱣ ᱠᱟᱫᱟ, ᱞᱟᱹᱲᱦᱟᱹᱭ ᱨᱮᱱᱟᱜ ᱦᱚᱨᱟ ᱠᱚ ᱵᱮᱱᱟᱣ ᱠᱟᱫᱟ᱾ ᱡᱷᱟᱲᱜᱨᱟᱢ, ᱚᱱᱟ ᱡᱚᱝᱜᱚᱞ ᱢᱚᱦᱚᱞ ᱠᱚᱨᱮ ᱧᱮᱞᱚᱜ ᱠᱟᱱᱟ, ᱟᱵᱚ ᱟᱹᱫᱤᱵᱟᱹᱥᱤ ᱜᱟᱛᱟᱠ ᱨᱮᱱ ᱥᱟᱱᱛᱟᱲ ᱠᱚᱦᱚᱸ, ᱚᱱᱟᱨᱮ ᱵᱮᱥᱤᱨ ᱵᱷᱟᱜᱽ ᱥᱟᱱᱛᱟᱲ ᱜᱮ ᱵᱤᱡᱮᱯᱤ ᱥᱮᱫ ᱠᱚ ᱥᱟᱯᱳᱨᱴ ᱠᱟᱱᱟ᱾ ᱨᱮ ᱟᱨᱚ ᱦᱟᱞᱮ ᱜᱮ ᱛᱤᱦᱤᱧ ᱦᱚᱞᱟ ᱨᱮᱱᱟᱜ ᱡᱟᱦᱟᱸ ᱠᱷᱚᱵᱚᱨ, ᱛᱤᱦᱤᱧ ᱜᱟᱯᱟ ᱠᱷᱚᱵᱚᱨ, ᱚᱸᱰᱮ ᱦᱚᱸ ᱟᱨᱚ ᱥᱮᱸᱜᱮᱞ ᱡᱩᱞᱩᱜ ᱠᱟᱱᱟ᱾ ᱱᱚᱝᱠᱟ ᱯᱚᱨᱤᱥᱛᱷᱤᱛᱤ ᱵᱟᱝ ᱡᱩᱛᱩᱜᱼᱟ ᱛᱚ? ᱯᱚᱥᱪᱤᱢ ᱵᱟᱝᱞᱟ ᱨᱮ ᱵᱤᱡᱮᱯᱤ ᱥᱚᱨᱠᱟᱨ ᱮ ᱦᱮᱡ ᱞᱮᱱᱠᱷᱟᱱ ᱱᱚᱸᱰᱮ ᱦᱚᱸ ᱥᱮᱸᱜᱮᱞ ᱡᱩᱞᱩᱜᱼᱟ, ᱱᱚᱸᱰᱮ ᱦᱚᱸ ᱵᱩᱨᱩ ᱠᱚ ᱨᱮᱡ ᱵᱚᱱᱟ᱾ ᱟᱨ ᱯᱟᱨᱜᱟᱱᱟ ᱢᱚᱦᱚᱞ ᱠᱷᱚᱱ ᱦᱚᱸᱯᱮ ᱫᱟᱹᱲ ᱯᱩᱪᱩᱡᱚᱜ ᱠᱟᱱᱟ᱾ ᱟᱢ ᱦᱚᱸᱢ ᱫᱟᱹᱲ ᱯᱩᱪᱩᱡ ᱮᱱᱟ, ᱱᱚᱣᱟ ᱢᱤᱫᱴᱮᱱ ᱵᱷᱤᱰᱤᱭᱳ ᱵᱟᱨᱛᱟ ᱛᱮᱢ ᱞᱟᱹᱭ ᱠᱮᱜᱼᱟ, ᱪᱮᱫ ᱮᱢ ᱢᱮᱱᱟ? ᱱᱤᱭᱟᱹ ᱥᱚᱢᱚᱭ ᱯᱩᱨᱩᱞᱤᱭᱟᱹ ᱵᱟᱸᱠᱩᱲᱟ ᱠᱚᱨᱮ ᱡᱟᱦᱟᱸ ᱠᱚᱨᱮ ᱚᱱᱟ ᱯᱟᱛᱟ ᱠᱚ ᱢᱮᱱᱟᱜᱼᱟ, ᱵᱚᱨᱚ ᱯᱟᱛᱟ ᱵᱟᱫ ᱫᱤᱭᱮ, ᱪᱷᱳ ᱮᱱᱮᱡ ᱠᱚ ᱥᱮ ᱮᱴᱟᱜ ᱡᱟᱦᱟᱸ ᱯᱨᱳᱜᱨᱟᱢ ᱠᱚ, ᱚᱱᱟ ᱠᱚᱫᱚ ᱠᱚᱱᱴᱤᱱᱤᱭᱩ ᱢᱮᱱᱟᱜ ᱜᱮᱭᱟ᱾ ᱛᱟᱦᱚᱞᱮ ᱚᱸᱰᱮ ᱫᱚ ᱠᱤ ᱵᱷᱳᱴ ᱫᱚ ᱵᱟᱭ ᱯᱷᱮᱠᱴᱟᱨ ᱞᱮᱫᱟ? ᱵᱚᱨᱚ ᱯᱟᱛᱟ ᱨᱮᱜᱮ ᱵᱷᱳᱴ ᱫᱚ ᱯᱷᱮᱠᱴᱟᱨ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱚᱥᱪᱤᱢ ᱵᱟᱝᱞᱟ ᱯᱚᱱᱚᱛ ᱥᱟᱶ ᱥᱟᱶᱛᱮ ᱟᱨᱦᱚᱸ ᱯᱩᱱᱭᱟᱹ ᱯᱚᱱᱚᱛ ᱨᱮ ᱱᱤᱛ ᱚᱠᱛᱮ ᱵᱷᱳᱴ ᱨᱮᱱᱟᱜ ᱢᱤᱫᱴᱮᱱ ᱵᱟᱡᱟᱨ, ᱵᱷᱳᱴ ᱨᱮᱱᱟᱜ ᱜᱚᱨᱢᱟ ᱜᱚᱨᱢᱤ ᱵᱟᱡᱟᱨ ᱨᱮ, ᱱᱚᱣᱟ ᱞᱚᱞᱚ ᱥᱤᱛᱩᱝ ᱨᱮ ᱟᱵᱚ ᱧᱮᱞᱮᱫ ᱠᱚᱣᱟ ᱵᱚᱱ, ᱮᱴᱟᱜ ᱮᱴᱟᱜ ᱯᱚᱱᱚᱛ ᱠᱷᱚᱱᱟᱜ ᱱᱮᱛᱟ ᱢᱚᱱᱛᱨᱤ ᱠᱚ, ᱢᱤᱱᱤᱥᱴᱟᱨ ᱠᱚ, ᱱᱩᱠᱩ ᱠᱚ ᱦᱤᱡᱩᱜ ᱠᱟᱱᱟ ᱟᱨ ᱠᱚ ᱯᱨᱚᱪᱟᱨ ᱮᱫᱟ, ᱞᱟᱹᱴᱩ ᱞᱟᱹᱴᱩ ᱠᱚ ᱠᱟᱛᱷᱟᱭᱮᱫᱟ, ᱱᱚᱣᱟ ᱞᱮ ᱮᱢᱟ ᱯᱮᱭᱟ, ᱦᱟᱱᱟ ᱞᱮ ᱮᱢᱟ ᱯᱮᱭᱟ, ᱱᱚᱝᱠᱟ ᱟᱯᱮᱭᱟᱞᱮ, ᱦᱟᱱᱠᱟ ᱟᱯᱮᱭᱟᱞᱮ᱾ ᱟᱨ ᱛᱮᱦᱮᱧ ᱢᱤᱫᱴᱮᱱ ᱵᱤᱥᱮᱥ ᱫᱤᱱ ᱠᱟᱱᱟ᱾ ᱟᱵᱚ ᱥᱟᱱᱛᱟᱲ ᱥᱟᱶᱛᱟ ᱨᱮ ᱥᱮ ᱥᱟᱱᱛᱟᱲ ᱥᱚᱢᱟᱡᱽ ᱨᱮᱱ ᱦᱚᱲ ᱟᱵᱚ ᱵᱚᱱ ᱵᱟᱲᱟᱭᱟ, ᱡᱟᱦᱟᱸᱭ ᱜᱮ ᱡᱟᱦᱟᱸ ᱨᱮ ᱢᱮᱱᱟᱜ ᱵᱚᱱᱟ, ᱛᱤᱦᱤᱧ ᱫᱚ ᱵᱚᱨᱚ ᱯᱟᱛᱟ ᱛᱟᱦᱮᱸ ᱠᱟᱱᱟ᱾ ᱟᱫᱚ ᱵᱚᱨᱚ ᱯᱟᱛᱟ ᱱᱮᱥ ᱵᱟᱝ ᱦᱩᱭ ᱞᱮᱱᱟ, ᱱᱚᱣᱟ ᱠᱚ ᱤᱫᱤ ᱠᱟᱛᱮ ᱦᱚᱸᱵᱚᱱ ᱜᱟᱞᱢᱟᱨᱟᱣᱟ ᱟᱨ ᱥᱟᱶ ᱥᱟᱶᱛᱮ ᱵᱷᱳᱴ ᱤᱫᱤ ᱠᱟᱛᱮ ᱵᱚᱱ ᱜᱟᱞᱢᱟᱨᱟᱣᱟ᱾ ᱢᱟᱱᱚᱛᱟᱱ ᱨᱟᱡᱮᱥᱣᱚᱨ ᱴᱩᱰᱩ, ᱱᱩᱭ ᱫᱚ ᱩᱯᱨᱩᱢ ᱨᱮᱱᱟᱜ ᱞᱟᱹᱠᱛᱤ ᱵᱟᱹᱱᱩᱜᱼᱟ᱾ ᱟᱵᱚ ᱥᱟᱱᱛᱟᱲ ᱥᱟᱶᱛᱟ ᱨᱮᱫᱚ ᱥᱮ ᱮᱴᱟᱜ ᱮᱴᱟᱜ ᱦᱚᱲ ᱠᱚᱦᱚᱸ ᱱᱩᱭ ᱠᱚ ᱩᱯᱨᱩᱢᱮᱭᱟ᱾ ᱜᱚᱢᱠᱮ ᱡᱚᱦᱟᱨ ᱜᱮ ᱟᱨ ᱥᱟᱹᱜᱩᱱ ᱫᱟᱨᱟᱢ ᱫᱟ ᱦᱩᱞ ᱱᱤᱭᱩᱡᱽ ᱨᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱫᱚ ᱱᱚᱣᱟ ᱵᱷᱳᱴ ᱨᱮᱱᱟᱜ ᱱᱚᱣᱟ ᱞᱚᱞᱚ ᱥᱤᱛᱩᱝ ᱨᱮ ᱥᱮ ᱱᱚᱣᱟ ᱞᱚᱞᱚ ᱦᱚᱭ ᱦᱤᱸᱥᱤᱫ ᱨᱮ ᱱᱩᱭ ᱜᱚᱢᱠᱮ ᱚᱠᱟ ᱞᱮᱠᱟᱭ ᱩᱭᱦᱟᱹᱨ ᱵᱷᱟᱵᱽᱱᱟᱭᱮᱫᱟ, ᱥᱮ ᱟᱵᱚ ᱥᱟᱱᱛᱟᱲ ᱥᱟᱶᱛᱟ ᱨᱮ ᱚᱠᱟ ᱞᱮᱠᱟ ᱨᱟᱣᱟᱜ ᱠᱟᱱᱟ, ᱵᱷᱳᱴ ᱤᱫᱤ ᱠᱟᱛᱮ ᱪᱮᱫ ᱠᱚᱵᱚᱱ ᱩᱭᱦᱟᱹᱨ ᱵᱷᱟᱹᱵᱤᱛ ᱮᱫᱟ, ᱱᱚᱣᱟ ᱠᱚ ᱦᱟᱸᱜ ᱛᱤᱦᱤᱧ ᱵᱚᱱ ᱛᱩᱞᱟᱹ ᱡᱚᱠᱷᱟᱭᱟ᱾ ᱜᱚᱢᱠᱮ, ᱚᱠᱟ ᱞᱮᱠᱟᱢ ᱧᱮᱞ ᱮᱫᱟ? ᱱᱚᱜᱼᱚᱭ ᱢᱟ ᱵᱷᱳᱴ ᱦᱟᱸᱜ ᱥᱮᱴᱮᱨᱮᱱ, ᱵᱟᱨ ᱫᱚᱯᱷᱟ ᱛᱮ ᱵᱷᱳᱴ ᱦᱩᱭᱩᱜ ᱠᱟᱱᱟ ᱯᱚᱥᱪᱤᱢ ᱵᱟᱝᱞᱟ ᱯᱚᱱᱚᱛ ᱨᱮ ᱱᱮᱥ᱾ ᱢᱤᱫᱴᱮᱱ ᱫᱚ 23 ᱛᱟᱹᱨᱤᱠᱷ ᱨᱮ, 23ᱥᱮ ᱮᱯᱨᱤᱞ, ᱟᱨ ᱢᱤᱫᱴᱮᱱ ᱫᱚ 29ᱥᱮ ᱮᱯᱨᱤᱞ᱾ ᱯᱩᱨᱩᱞᱤᱭᱟᱹ, ᱵᱟᱸᱠᱩᱲᱟ, ᱢᱮᱫᱽᱱᱤᱯᱩᱨ, ᱡᱷᱟᱲᱜᱨᱟᱢ, ᱯᱚᱥᱪᱤᱢ ᱵᱚᱨᱫᱷᱚᱢᱟᱱ, ᱱᱚᱜᱼᱚ ᱱᱚᱣᱟ ᱠᱚ ᱡᱮᱞᱟ ᱠᱚᱨᱮᱫ ᱢᱟ ᱦᱟᱸᱜ ᱦᱩᱭᱩᱜ ᱠᱟᱱᱟ 23 ᱛᱟᱹᱨᱤᱠᱷ ᱨᱮ᱾ ᱚᱠᱟ ᱞᱮᱠᱟᱢ ᱧᱮᱞ ᱮᱫᱟ ᱱᱮᱥᱟᱜ ᱵᱷᱳᱴ? ᱱᱮᱥᱟᱜ ᱵᱷᱳᱴ ᱮᱴᱟᱜ ᱥᱮᱨᱢᱟ ᱡᱟᱦᱟᱸ ᱞᱮᱠᱟ ᱦᱩᱭᱩᱜᱼᱟ, ᱮᱴᱟᱜ ᱵᱤᱫᱷᱟᱱ ᱥᱚᱵᱷᱟ, ᱥᱟᱫᱷᱟᱨᱚᱱᱚᱛᱚ ᱯᱨᱚᱛᱤ ᱵᱤᱫᱷᱟᱱ ᱥᱚᱵᱷᱟ ᱨᱮᱜᱮ ᱱᱤᱨᱵᱟᱪᱚᱱ ᱠᱚᱢᱤᱥᱚᱱ ᱡᱟᱦᱟᱸ ᱞᱮᱠᱟᱱᱟᱜ ᱠᱟᱹᱢᱤ ᱦᱚᱨᱟᱭ ᱦᱟᱛᱟᱣᱟ, ᱱᱤᱝᱠᱟᱹ ᱦᱚᱸ ᱤᱱᱠᱟᱹ ᱜᱮ ᱦᱟᱛᱟᱣ ᱟᱠᱟᱫᱟ᱾ ᱠᱷᱩᱵ ᱵᱮᱥᱤ ᱯᱷᱟᱨᱟᱠ ᱥᱮ ᱫᱚᱢᱮ ᱫᱟᱨᱩᱱ ᱦᱩᱭᱩᱜᱼᱟ ᱥᱮ ᱵᱷᱟᱭᱳᱞᱮᱱᱥ ᱵᱟᱝ ᱦᱩᱭᱩᱜᱼᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱦᱩᱭ ᱫᱚ ᱦᱩᱭᱩᱜ ᱜᱮᱭᱟ, ᱡᱟ ᱦᱩᱭᱩᱜ ᱨᱮᱱᱟᱜ ᱫᱚ᱾ ᱟᱨ ᱡᱚᱛᱚ ᱨᱮᱜᱮ ᱢᱤᱫᱴᱟᱝ ᱴᱨᱮᱰᱤᱥᱚᱱ, ᱡᱟᱦᱟᱸ ᱴᱨᱮᱰᱤᱥᱚᱱ ᱮᱦᱚᱵᱚᱜᱼᱟ, ᱚᱱᱟ ᱴᱨᱮᱰᱤᱥᱚᱱ ᱫᱚ ᱵᱟᱝ ᱟᱬᱜᱚᱱᱟ, ᱥᱚᱵ ᱥᱚᱢᱚᱭ ᱜᱮ ᱪᱮᱛᱟᱱ ᱥᱮᱱ ᱜᱮ ᱪᱟᱞᱟᱜᱼᱟ᱾ ᱛᱚᱵᱮ ᱯᱟᱨᱚᱢ ᱟᱠᱟᱱ 5 ᱥᱮᱨᱢᱟ ᱢᱟᱲᱟᱝ ᱦᱩᱭ ᱟᱠᱟᱱᱟ ᱥᱮ, ᱚᱱᱟ ᱠᱚᱫᱚ ᱟᱹᱰᱤ ᱩᱛᱟᱹᱨ ᱵᱚᱱ ᱦᱤᱲᱤᱧ ᱟᱠᱟᱫᱟ ᱱᱤᱛᱚᱜ᱾ ᱟᱨ ᱱᱤᱛᱚᱜ ᱡᱟᱦᱟᱸ ᱛᱤᱱᱟᱹᱜ ᱜᱟᱱ ᱩᱱ ᱦᱚᱸᱵᱚᱱ ᱟᱥᱟ ᱞᱮᱱᱟ, 5 ᱥᱮᱨᱢᱟ ᱢᱟᱲᱟᱝ ᱡᱚᱠᱷᱚᱱ ᱵᱷᱳᱴ ᱦᱩᱭ ᱞᱮᱱ, ᱥᱮ ᱚᱱᱟ ᱢᱟᱲᱟᱝ ᱡᱚᱠᱷᱚᱱ ᱦᱩᱭ ᱞᱮᱱ, ᱥᱮ ᱮᱠᱫᱚᱢ ᱦᱟᱹᱱᱤ ᱥᱚᱨᱠᱟᱨ ᱡᱚᱠᱷᱚᱱᱮ ᱛᱟᱦᱮᱸ ᱠᱟᱱ ᱩᱱᱨᱮ, ᱦᱟᱹᱱᱤᱴᱟᱜ ᱥᱚᱨᱠᱟᱨ ᱵᱤᱫᱟᱹᱞ ᱨᱮᱦᱚᱸ ᱟᱨ ᱱᱤᱛᱚᱜ ᱨᱮᱦᱚᱸ ᱫᱚᱢᱮ ᱮᱠᱴᱟ ᱚᱵᱚᱥᱛᱷᱟ ᱨᱮᱱᱟᱜ ᱩᱱᱱᱚᱛᱤ, ᱥᱟᱱᱟᱢ ᱵᱮᱯᱟᱨ ᱨᱮᱜᱮ ᱟᱨᱠᱤ, ᱥᱮ ᱥᱤᱠᱠᱷᱟ ᱦᱚᱛᱮ ᱯᱟᱨᱮ, ᱥᱟᱥᱛᱷᱚ ᱦᱚᱛᱮ ᱯᱟᱨᱮ, ᱟᱵᱚᱣᱟᱜ ᱪᱟᱥᱵᱟᱥ ᱥᱮ ᱠᱨᱤᱥᱤ ᱚᱵᱚᱥᱛᱷᱟ ᱦᱚᱛᱮ ᱯᱟᱨᱮ, ᱥᱮ ᱫᱟᱜ ᱫᱟᱨᱦᱟ ᱵᱤᱨ ᱵᱩᱨᱩ ᱨᱮᱱᱟᱜ ᱡᱟᱦᱟᱸ ᱟᱹᱭᱫᱟᱹᱨ ᱢᱮᱱ ᱜᱟᱱᱚᱜ, ᱥᱮ ᱚᱱᱟ ᱠᱚᱨᱮᱱᱟᱜ ᱟᱵᱚ ᱡᱟᱦᱟᱸ ᱥᱩᱵᱤᱫᱷᱟ ᱵᱷᱳᱜᱽ ᱧᱟᱢ ᱠᱟᱛᱷᱟ ᱛᱟᱦᱮᱸ ᱠᱟᱱᱟ, ᱚᱱᱟ ᱜᱟᱱᱚᱜ, ᱚᱠᱟᱴᱟᱜ ᱜᱮ ᱵᱟᱝ ᱦᱩᱭ ᱠᱟᱱᱟ᱾ ᱛᱚᱵᱮ ᱱᱤᱛᱚᱜ ᱡᱟᱦᱟᱸ ᱵᱷᱳᱴ ᱯᱟᱨᱚᱢᱚᱜ ᱠᱟᱱᱟ, ᱦᱚᱭᱛᱳ ᱟᱨ ᱠᱚᱭᱮᱠ ᱫᱤᱱ ᱯᱚᱨᱮ ᱜᱮ ᱱᱚᱛᱩᱱ ᱥᱚᱨᱠᱟᱨᱮ ᱦᱤᱡᱩᱜᱼᱟ, ᱡᱟᱦᱟᱸᱭ ᱨᱮᱱ ᱜᱮ ᱥᱚᱨᱠᱟᱨᱮ ᱦᱩᱭ ᱦᱚᱪᱚ, ᱟᱵᱚᱣᱟᱜ ᱫᱚᱢᱮ ᱮᱠᱴᱟ ᱞᱟᱵᱷ ᱦᱩᱭᱩᱜᱼᱟ ᱢᱮᱱᱛᱮ ᱫᱚ ᱤᱧᱟᱹᱜ ᱫᱚ ᱢᱚᱱᱮ ᱫᱚ ᱵᱟᱝ ᱦᱩᱭᱩᱜ ᱠᱟᱱᱟ᱾ ᱢᱮᱱᱠᱷᱟᱱ ᱱᱮᱛᱟ ᱢᱚᱱᱛᱨᱤ ᱠᱚᱢᱟ ᱜᱚᱢᱠᱮ ᱮᱴᱟᱜ ᱨᱚᱠᱚᱢ ᱠᱚ ᱨᱚᱲ ᱦᱚᱪᱚᱭᱮᱫ ᱫᱚ᱾ ᱴᱤᱮᱢᱥᱤ ᱢᱟᱭ ᱢᱮᱱᱟ ᱟᱹᱰᱤ ᱩᱛᱟᱹᱨ ᱩᱱᱱᱚᱭᱚᱱ ᱦᱩᱭ ᱠᱟᱱᱟ, ᱫᱚᱢᱮ ᱩᱛᱟᱹᱨ ᱯᱟᱭᱞᱚᱴ ᱯᱨᱚᱡᱮᱠᱴ ᱡᱟᱦᱟᱸ ᱠᱚ, ᱱᱚᱣᱟ ᱠᱚᱭ ᱢᱟᱱᱣᱟ ᱠᱚ ᱥᱟᱢᱟᱝ ᱨᱮ ᱥᱮ ᱟᱵᱚ ᱠᱚ ᱥᱟᱢᱟᱝ ᱨᱮ ᱥᱟᱵ ᱨᱟᱠᱟᱵ ᱮᱫᱟ, ᱟᱭᱟᱜ ᱠᱟᱹᱢᱤ ᱦᱚᱨᱟ ᱠᱚ, ᱟᱭᱟᱜ ᱥᱚᱯᱷᱚᱞᱚᱛᱟ ᱨᱮᱱᱟᱜ ᱡᱟᱦᱟᱸ ᱪᱤᱛᱟᱹᱨ ᱠᱚ, ᱱᱚᱣᱟ ᱠᱚᱭ ᱥᱚᱫᱚᱨ ᱮᱫᱟ᱾ ᱢᱮᱱᱠᱷᱟᱱ ᱱᱚᱣᱟ ᱦᱚᱸ ᱧᱮᱞᱚᱜ ᱠᱟᱱᱟ ᱡᱮ ᱟᱵᱚ ᱠᱚ ᱞᱟᱹᱭᱛᱮ, ᱟᱹᱫᱤᱵᱟᱹᱥᱤ ᱠᱚ ᱞᱟᱹᱭᱛᱮ, ᱨᱮᱸᱜᱮᱡ ᱚᱨᱮᱡ ᱦᱚᱲ ᱠᱚ ᱞᱟᱹᱭᱛᱮ ᱚᱱᱠᱟᱱᱟᱜ ᱠᱟᱹᱢᱤ ᱦᱚᱨᱟ ᱫᱚ ᱵᱟᱝ ᱦᱩᱭ ᱠᱟᱱᱟ, ᱠᱮᱵᱚᱞ ᱵᱷᱟᱛᱟ ᱪᱷᱟᱲᱟ ᱫᱚ᱾ ᱪᱮᱫ ᱮᱢ ᱢᱮᱱ? ᱦᱮᱸ, ᱠᱟᱹᱢᱤ ᱦᱚᱨᱟ ᱢᱮᱱᱛᱮ ᱫᱚ ᱱᱚᱜᱼᱚᱭ ᱱᱤᱛᱚᱜ ᱫᱚ ᱱᱚᱜᱼᱚᱭ 26 ᱨᱮᱱᱟᱜ ᱮᱯᱨᱤᱞ ᱨᱮᱱᱟᱜ 17 ᱛᱟᱹᱨᱤᱠᱷ, ᱱᱚᱜᱼᱚᱭ ᱧᱤᱫᱟᱹ ᱟᱸᱜᱟ ᱞᱮᱱᱠᱷᱟᱱ ᱜᱮ ᱵᱚᱨᱚ ᱯᱟᱛᱟ ᱨᱮᱱᱟᱜ ᱫᱤᱱ ᱪᱟᱵᱟᱭᱮᱱᱟ᱾ ᱛᱚ 25 ᱨᱮᱜᱮ ᱡᱩᱫᱤᱢ ᱨᱩᱣᱟᱹᱲ ᱪᱟᱞᱟᱜᱼᱟ, ᱢᱟᱱᱮ ᱠᱚᱭᱮᱠ ᱢᱟᱥ ᱛᱟᱭᱚᱢ ᱜᱮ ᱡᱩᱫᱤᱢ ᱨᱩᱣᱟᱹᱲ ᱪᱟᱞᱟᱜᱼᱟ, ᱥᱮ 26 ᱨᱮᱱᱟᱜ ᱮᱠᱫᱚᱢ ᱯᱨᱚᱛᱷᱚᱢ ᱥᱮᱱ ᱨᱮᱜᱮ ᱟᱵᱚ ᱟᱹᱫᱤᱵᱟᱹᱥᱤ ᱠᱚᱣᱟᱜ ᱢᱤᱫᱴᱟᱝ ᱥᱚᱢᱢᱤᱞᱤᱛᱚ ᱥᱚᱝᱜᱚᱴᱷᱚᱱ ᱨᱟᱥᱢᱚᱱᱤ ᱨᱳᱰ ᱮ ᱪᱟᱞᱟᱣ ᱞᱮᱱᱟ᱾ ᱵᱟᱸᱠᱩᱲᱟ ᱨᱮᱦᱚᱸ ᱢᱤᱫᱴᱟᱝ ᱯᱨᱳᱜᱨᱟᱢ 18 ᱱᱚᱵᱷᱮᱢᱵᱚᱨ ᱥᱚᱢᱵᱷᱚᱵᱚᱛᱚ ᱰᱮᱴ ᱦᱩᱭ ᱠᱟᱱᱟ, ᱚᱱᱟ ᱦᱩᱭᱮᱱᱟ᱾ ᱛᱟᱦᱞᱮ ᱩᱱᱟᱹᱜ ᱜᱟᱱ ᱡᱩᱫᱤ ᱩᱱᱟᱹᱜ ᱠᱤᱪᱷᱩ ᱦᱩᱭ ᱠᱚᱜ ᱠᱮᱭᱟ, ᱛᱟᱦᱞᱮ ᱡᱟᱦᱟᱸ ᱠᱚᱨᱮ ᱚᱱᱠᱟᱱ ᱢᱮᱢᱳᱨᱮᱱᱰᱟᱢ ᱥᱟᱠᱟᱢ ᱨᱮ ᱩᱱᱟᱹᱜ ᱜᱟᱱ ᱥᱟᱸᱜᱮ ᱫᱟᱹᱵᱤ ᱫᱚ ᱚᱠᱟ ᱠᱷᱚᱱ ᱨᱟᱠᱟᱵ ᱦᱤᱡᱩᱜ ᱠᱟᱱᱟ? ᱚᱸᱰᱮ ᱥᱤᱛᱩᱝ, ᱡᱟᱹᱯᱩᱫ, ᱨᱟᱵᱟᱝ ᱥᱟᱱᱟᱢᱟᱜ ᱫᱮᱭᱟ ᱠᱟᱛᱮᱫ, ᱦᱩᱰᱤᱧ ᱦᱩᱰᱤᱧ ᱜᱤᱫᱽᱨᱟᱹ ᱯᱤᱫᱽᱨᱟᱹ ᱠᱚ ᱜᱷᱮᱸᱴ ᱠᱟᱛᱮᱫ, ᱡᱚᱢ ᱵᱟᱝ, ᱧᱩ ᱵᱟᱝ, ᱴᱷᱤᱠ ᱴᱷᱟᱠ ᱴᱨᱮᱱ ᱠᱚᱨᱮ ᱡᱟᱭᱜᱟ ᱵᱟᱝ, ᱜᱟᱹᱰᱤ ᱵᱟᱝ, ᱪᱟᱞᱟᱜ ᱨᱮᱱᱟᱜ ᱤᱪᱪᱷᱟᱹ ᱛᱟᱦᱮᱸ ᱨᱮᱦᱚᱸ ᱦᱳᱭᱛᱳ ᱠᱳᱱᱳ ᱠᱟᱨᱚᱱ ᱛᱮ ᱟᱹᱰᱤ ᱦᱚᱲ ᱜᱮ ᱵᱟᱠᱚ ᱪᱟᱞᱟᱣ ᱫᱟᱲᱮ ᱠᱟᱣᱫᱟ᱾ ᱱᱩᱱᱟᱹᱜ ᱥᱟᱸᱜᱮ ᱦᱚᱲ ᱡᱟᱦᱟᱸᱭ ᱱᱤᱡᱮᱨᱟᱜ ᱯᱚᱠᱮᱴ ᱨᱮᱱᱟᱜ ᱴᱟᱠᱟ ᱠᱷᱚᱨᱪᱟ ᱠᱟᱛᱮᱫ ᱠᱚ ᱪᱟᱞᱟᱜᱼᱟ, ᱚᱱᱟ ᱠᱚ ᱫᱟᱹᱵᱤ ᱥᱮ ᱚᱱᱟ ᱠᱚ ᱟᱹᱭᱫᱟᱹᱨ ᱨᱮᱱᱟᱜ ᱠᱟᱛᱷᱟ ᱵᱟᱠᱷᱮᱲ ᱞᱟᱹᱜᱤᱫ ᱪᱮᱫ ᱡᱟᱞᱟ ᱞᱟᱜᱟᱣ ᱟᱠᱟᱫ ᱠᱚᱣᱟ? ᱤᱧ ᱡᱩᱫᱤᱧ ᱧᱟᱢ ᱠᱟᱜ ᱜᱮᱭᱟ ᱡᱚᱢ, ᱛᱟᱦᱚᱞᱮ ᱤᱧ ᱫᱚ ᱡᱚᱢ ᱯᱟᱸᱡᱟ ᱞᱟᱹᱜᱤᱫ ᱫᱚ ᱪᱮᱫ ᱞᱟᱹᱜᱤᱫ ᱦᱟᱹᱱᱤ ᱫᱩᱣᱟᱹᱨ ᱱᱩᱭ ᱫᱩᱣᱟᱹᱨ ᱤᱧ ᱫᱟᱬᱟᱱᱟ? ᱛᱟᱦᱚᱞᱮ ᱠᱤ ᱟᱹᱭᱫᱟᱹᱨᱮᱢ ᱢᱮᱱᱫᱟ ᱟᱵᱚ ᱴᱷᱤᱠ ᱴᱷᱟᱠ ᱵᱟᱵᱚᱱ ᱧᱟᱢ ᱟᱠᱟᱫᱟ? ᱮᱴᱟᱜ ᱥᱚᱨᱠᱟᱨᱮ ᱦᱮᱡ ᱞᱮᱱᱠᱷᱟᱱ ᱢᱤᱫᱴᱮᱱ ᱯᱚᱨᱤᱵᱚᱨᱛᱚᱱ ᱨᱮᱱᱟᱜ ᱠᱟᱛᱷᱟ ᱠᱚ ᱞᱟᱹᱭᱫᱟ ᱡᱮ ᱱᱩᱭ ᱥᱚᱨᱠᱟᱨ ᱫᱚ ᱟᱫᱚ ᱫᱚᱨᱠᱟᱨ ᱵᱟᱹᱱᱩᱜᱼᱟ, ᱵᱤᱡᱮᱯᱤ ᱥᱚᱨᱠᱟᱨᱮ ᱦᱤᱡᱩᱜ ᱢᱟ᱾ ᱪᱮᱫ ᱮᱢ ᱢᱮᱱᱟ? ᱱᱚᱝᱠᱟ ᱢᱚᱱᱮ ᱠᱟᱛᱮᱫ ᱜᱮ 2011 ᱥᱟᱞ ᱨᱮ ᱛᱚ ᱯᱚᱨᱤᱵᱚᱨᱛᱚᱱ ᱢᱤᱫᱴᱟᱝ ᱦᱩᱭ ᱞᱮᱱᱟ᱾ ᱩᱱ ᱨᱮᱱᱟᱜ ᱛᱚ ᱢᱤᱫᱴᱟᱝ ᱥᱞᱳᱜᱟᱱ ᱛᱟᱦᱮᱸ ᱠᱟᱱᱟ, ᱡᱚᱠᱷᱚᱱ ᱱᱩᱠᱩᱴᱟᱜ ᱠᱚ ᱦᱤᱡᱩᱜ ᱠᱟᱱ, "ᱵᱚᱫᱞᱟ ᱱᱚᱭ ᱵᱚᱫᱚᱞ ᱪᱟᱭ", ᱱᱚᱣᱟ ᱠᱟᱱ ᱛᱟᱦᱮᱸ ᱠᱟᱱ ᱛᱟᱠᱚᱣᱟ ᱴᱮᱜᱽ ᱞᱟᱭᱤᱱ᱾ ᱱᱤᱛᱚᱜ ᱦᱚᱸ ᱱᱩᱭᱮ ᱢᱮᱱᱫᱟ, ᱢᱟᱱᱮ, "ᱵᱟᱸᱪᱛᱮ ᱪᱟᱭ ᱛᱟᱭ ᱵᱤᱡᱮᱯᱤ ᱪᱟᱭ", ᱥᱮ "ᱯᱚᱨᱤᱵᱚᱨᱛᱚᱱ ᱫᱚᱨᱠᱟᱨ, ᱵᱤᱡᱮᱯᱤ ᱥᱚᱨᱠᱟᱨ", ᱱᱚᱝᱠᱟᱱᱟᱜ ᱢᱤᱫᱴᱟᱝ ᱥᱞᱳᱜᱟᱱ ᱠᱚ ᱟᱹᱜᱩ ᱟᱠᱟᱫᱟ᱾ ᱟᱫᱚ ᱩᱱᱤ ᱦᱚᱸ ᱩᱱ ᱡᱚᱠᱷᱟᱱ ᱡᱮᱢᱚᱱᱮ ᱞᱟᱹᱭ ᱞᱮᱜᱼᱟ ᱡᱮ, ᱢᱟᱱᱮ, ᱵᱟᱢ ᱥᱚᱨᱠᱟᱨᱮ ᱢᱮᱛᱟᱫᱮ ᱛᱟᱦᱮᱸᱫ, ᱱᱤᱛᱚᱜ ᱨᱮᱱ ᱡᱟᱦᱟᱸᱭ ᱯᱨᱟᱠᱛᱚᱱ ᱥᱤᱮᱢ ᱢᱮᱱ ᱜᱟᱱᱚᱜ, ᱥᱮ ᱡᱟᱦᱟᱸᱭ ᱥᱤᱮᱢ ᱢᱮᱱᱟᱭ ᱛᱟᱵᱚᱱ ᱱᱤᱛ ᱦᱚᱸ, ᱩᱱᱤ ᱦᱚᱸ ᱢᱮᱱ ᱜᱟᱱᱚᱜ, ᱡᱮ ᱰᱤᱮ ᱫᱮᱭᱟᱨ ᱚᱫᱷᱤᱠᱟᱨ, ᱰᱤᱮ ᱫᱤᱛᱮ ᱯᱟᱨᱮ ᱱᱟ ᱥᱮᱭ ᱥᱚᱨᱠᱟᱨᱠᱮ ᱥᱚᱨᱠᱟᱨᱮ ᱛᱷᱟᱠᱟᱨ ᱚᱫᱷᱤᱠᱟᱨ ᱱᱟᱭ᱾ ᱟᱨ ᱱᱤᱛᱚᱜ ᱡᱟᱦᱟᱸ ᱪᱮᱫ ᱮ ᱪᱤᱠᱟᱹᱭᱮᱫᱟ, ᱚᱱᱟ ᱫᱚᱵᱚᱱ ᱧᱮᱞᱮᱫ ᱜᱮᱭᱟ᱾ ᱟᱨ ᱡᱟᱦᱟᱸ ᱠᱚ ᱟᱥᱟ ᱞᱟᱹᱜᱤᱫ ᱮ ᱦᱮᱡ ᱞᱮᱱᱟ, ᱚᱠᱟᱴᱟᱜ ᱟᱥᱟ ᱢᱟᱱᱣᱟ ᱚᱠᱟᱴᱟᱜ ᱯᱩᱨᱩᱱ ᱟᱠᱟᱱᱟ? ᱥᱤᱠᱷᱱᱟᱹᱛ ᱮᱢ ᱢᱮᱱ, ᱫᱷᱚᱨᱚᱢ ᱮᱢ ᱢᱮᱱ, ᱮᱱᱟᱱᱤᱧ ᱞᱟᱹᱭ ᱠᱮᱫᱟ ᱥᱟᱱᱟᱢᱟᱜ ᱜᱮ, ᱵᱤᱨ ᱵᱩᱨᱩ ᱫᱟᱜ ᱫᱟᱨᱦᱟ ᱨᱮᱱᱟᱜ ᱟᱹᱭᱫᱟᱹᱨ ᱮᱢ ᱢᱮᱱ, ᱚᱠᱟᱴᱟᱜ ᱯᱩᱨᱟᱹᱣ ᱟᱠᱟᱱᱟ? ᱵᱚᱨᱚᱝ ᱵᱚᱠᱚᱞᱚᱢ ᱛᱮ ᱡᱩᱫᱤ ᱢᱮᱱᱟ ᱡᱮ ᱦᱟᱹᱱᱤ ᱥᱚᱨᱠᱟᱨ ᱡᱟᱦᱟᱸ ᱵᱟᱭ ᱠᱟᱹᱢᱤ ᱞᱮᱫᱟ, ᱱᱩᱭ ᱜᱮ ᱠᱟᱹᱢᱤ ᱠᱮᱭᱟ, ᱚᱱᱠᱟᱱᱟᱜ ᱟᱹᱰᱤ ᱩᱛᱟᱹᱨ ᱟᱣᱛᱟᱱ ᱛᱟᱦᱮᱸ ᱠᱟᱱ ᱛᱟᱭᱟ᱾ ᱩᱞᱴᱟᱹ ᱛᱮ ᱩᱱᱤ ᱥᱚᱨᱠᱟᱨ ᱵᱤᱫᱟᱹᱞ ᱨᱮ ᱡᱟᱦᱟᱸ ᱠᱚ ᱛᱟᱦᱮᱸ ᱠᱟᱱᱟ, ᱡᱟᱦᱟᱸ ᱥᱤᱥᱴᱮᱢ, ᱟᱫᱚ ᱵᱚᱫᱚᱞ ᱱᱟᱭ ᱵᱚᱫᱚᱞ, ᱮᱢᱚᱱ ᱠᱤᱪᱷᱩᱭ ᱵᱚᱫᱚᱞ ᱟᱠᱟᱫᱟ᱾ ᱡᱮᱢᱚᱱ ᱦᱳᱥᱴᱮᱞ ᱨᱮᱱᱟᱜ ᱚᱯᱟᱨᱮᱴᱤᱝ ᱥᱤᱥᱴᱮᱢ ᱡᱟᱦᱟᱸ ᱛᱟᱦᱮᱸ ᱠᱟᱱᱟ ᱦᱟᱹᱱᱤ ᱥᱚᱨᱠᱟᱨ ᱟᱢᱚᱞ ᱨᱮ, ᱱᱩᱭ ᱥᱚᱨᱠᱟᱨ ᱦᱮᱡ ᱠᱟᱛᱮ ᱵᱚᱫᱚᱞ ᱠᱮᱫᱟ᱾ ᱵᱚᱫᱚᱞ ᱠᱟᱛᱮ ᱟᱞᱴᱤᱢᱮᱴ ᱚᱱᱟ ᱫᱚ ᱟᱵᱚ ᱫᱚ ᱞᱟᱵᱷ ᱫᱚ ᱵᱟᱝ ᱦᱩᱭ ᱠᱟᱱᱟ, ᱞᱚᱥ ᱜᱮ ᱦᱩᱭ ᱠᱟᱱᱟ᱾ ᱟᱨ ᱤᱧᱟᱹᱜ ᱩᱭᱦᱟᱹᱨ ᱛᱮᱭ ᱞᱟᱹᱭᱟ, ᱱᱚᱣᱟ ᱫᱚ ᱠᱷᱩᱵ ᱴᱷᱟᱱᱰᱟ ᱜᱷᱚᱨ ᱨᱮ ᱥᱮ ᱮᱠᱫᱚᱢ ᱵᱞᱩ ᱯᱨᱤᱱᱴ ᱥᱮ ᱱᱤᱞ ᱱᱚᱠᱥᱟ ᱡᱟᱦᱟᱸ ᱠᱚ ᱢᱮᱛᱟᱜ ᱠᱟᱱᱟ, ᱚᱱᱟ ᱠᱚ ᱵᱮᱱᱟᱣ ᱴᱷᱤᱠ ᱟᱠᱟᱫᱟ ᱡᱮ ᱚᱱᱟ ᱫᱚ ᱠᱷᱩᱵ ᱥᱞᱳ ᱯᱚᱭᱡᱚᱱ ᱵᱷᱟᱵᱛᱮ ᱟᱵᱚ ᱵᱷᱤᱛᱨᱤ ᱨᱮᱠᱚ ᱠᱷᱟᱹᱲ ᱠᱮᱫᱟ᱾ ᱟᱠᱚ ᱫᱚᱠᱚ ᱪᱤᱱᱛᱟᱹ ᱟᱠᱟᱫᱟ ᱡᱮ ᱢᱤᱫᱴᱟᱝ ᱦᱳᱥᱴᱮᱞ ᱨᱮ 100 ᱡᱚᱱ ᱜᱤᱫᱽᱨᱟᱹ ᱠᱚ ᱛᱟᱦᱮᱱᱟ, ᱯᱨᱚᱛᱤ ᱵᱚᱪᱷᱚᱨ ᱯᱟᱸᱪ ᱡᱚᱱ ᱠᱟᱛᱮ ᱯᱚᱭᱥᱟ ᱠᱤᱱᱛᱩ ᱵᱟᱠᱚ ᱮᱢᱟ, ᱜᱤᱫᱽᱨᱟᱹ ᱮᱠᱟᱣᱩᱱᱴ ᱨᱮ ᱯᱚᱭᱥᱟ ᱵᱚᱞᱚᱜ ᱠᱟᱱᱟ᱾ ᱱᱮᱥ ᱯᱟᱸᱪ ᱡᱚᱱ ᱵᱟᱠᱚ ᱮᱢᱟ, ᱠᱟᱞᱚᱢ ᱯᱟᱸᱪ ᱡᱚᱱ ᱵᱟᱠᱚ ᱮᱢᱟ, ᱚᱱᱠᱟ ᱠᱟᱛᱮ ᱚᱱᱟ ᱴᱨᱮᱰᱤᱥᱚᱱ ᱛᱮ ᱵᱟᱹᱲᱛᱤ ᱪᱟᱞᱟᱜᱼᱟ᱾ ᱮᱵᱟᱨᱮ ᱛᱟᱦᱞᱮ ᱚᱴᱳᱢᱮᱴᱤᱠᱮᱞᱤ ᱦᱳᱥᱴᱮᱞ ᱠᱚᱨᱛᱨᱤᱯᱚᱠᱠᱷᱚ ᱥᱮ ᱦᱮᱰᱢᱟᱥᱴᱟᱨ ᱥᱮ ᱦᱳᱥᱴᱮᱞ ᱨᱮᱱ ᱡᱟᱦᱟᱸᱭ ᱫᱟᱭᱤᱛᱛᱚ ᱯᱨᱟᱯᱛᱚ ᱤᱭᱟᱹ ᱛᱟᱦᱮᱱ ᱠᱟᱱᱟ, ᱢᱟᱥᱴᱟᱨ ᱮ ᱛᱟᱦᱮᱱ ᱠᱟᱱᱟ, ᱩᱱᱤ ᱚᱱᱟ ᱦᱳᱥᱴᱮᱞ ᱨᱮᱫᱚ ᱚᱯᱟᱨᱮᱴᱤᱝ ᱛᱮ ᱚᱥᱩᱵᱤᱫᱷᱟ ᱦᱩᱭᱩᱜ ᱛᱟᱭᱟ, ᱠᱟᱨᱚᱱ ᱟᱹᱰᱤ ᱩᱛᱟᱹᱨ ᱜᱤᱫᱽᱨᱟᱹ ᱯᱚᱭᱥᱟ ᱵᱟᱠᱚ ᱮᱢ ᱮᱫᱟ᱾ ᱟᱨ ᱚᱲᱟᱜ ᱨᱮ ᱡᱩᱫᱤᱢ ᱪᱟᱞᱟᱜᱼᱟ, ᱛᱟᱦᱞᱮ ᱜᱟᱨᱡᱮᱱ ᱠᱚ ᱞᱟᱹᱭᱫᱟ, "ᱵᱟᱹᱵᱩ, ᱪᱤᱠᱟᱹᱭᱟᱞᱮ?" ᱥᱮ ᱢᱟᱥᱴᱟᱨ ᱠᱚ ᱢᱮᱛᱟᱭ ᱠᱟᱱᱟ, "ᱥᱮᱨ, ᱪᱤᱠᱟᱹᱭᱟᱹᱧ? ᱜᱤᱫᱽᱨᱟᱹ ᱢᱟ ᱢᱳᱵᱟᱭᱤᱞ ᱮ ᱦᱟᱛᱟᱣ ᱟᱠᱟᱫ, ᱢᱤᱫᱴᱟᱝ ᱜᱮᱭᱟ ᱜᱤᱫᱽᱨᱟᱹ, ᱡᱳᱨ ᱠᱟᱛᱮ ᱨᱚᱲ ᱵᱟᱹᱧ ᱨᱚᱲ ᱫᱟᱲᱮᱭᱟᱭ ᱠᱟᱱᱟ, ᱢᱮᱱᱫᱟᱭ ᱫᱟᱹᱲᱟᱹᱧ, ᱵᱟᱠᱷᱟᱡ ᱤᱧ ᱜᱩᱡᱩᱜᱼᱟ", ᱱᱚᱝᱠᱟ᱾ ᱟᱫᱚ ᱩᱱᱠᱩ ᱫᱚ ᱠᱤᱱᱛᱩ ᱠᱚ ᱯᱞᱮᱱ ᱟᱠᱟᱫᱟ ᱱᱚᱣᱟ, ᱡᱮ ᱱᱚᱝᱠᱟ ᱠᱟᱛᱮ ᱱᱚᱣᱟ ᱠᱚ ᱦᱳᱥᱴᱮᱞ ᱫᱚ ᱵᱚᱱᱫᱚᱭ ᱦᱩᱭᱩᱜᱼᱟ᱾ ᱟᱨ ᱩᱱᱠᱩ ᱡᱟᱦᱟᱸ ᱯᱷᱟᱱᱰ ᱠᱚ ᱯᱟᱛᱟᱣ ᱞᱮᱫᱼᱟ, ᱚᱱᱟ ᱯᱷᱟᱱᱰ ᱨᱮ ᱟᱵᱚᱨᱮᱱ ᱜᱟᱨᱡᱮᱱ ᱠᱚ ᱡᱟᱸᱜᱟ ᱠᱚ ᱜᱤᱰᱤ ᱟᱠᱟᱫᱟ, ᱥᱮ ᱟᱵᱚ ᱡᱟᱸᱜᱟ ᱵᱚᱱ ᱜᱤᱰᱤ ᱟᱠᱟᱫᱟ᱾ ᱦᱳᱥᱴᱮᱞ ᱵᱚᱱᱫᱚ ᱯᱤᱪᱷᱚᱱ ᱨᱮ ᱥᱚᱨᱠᱟᱨᱟᱜ ᱡᱟᱦᱟᱸ ᱛᱤᱱᱟᱹᱜ ᱜᱟᱱ ᱫᱟᱭᱤ, ᱚᱱᱟ ᱠᱷᱚᱱ ᱞᱟᱹᱴᱩ ᱫᱟᱭᱤ ᱫᱚ ᱟᱵᱚ ᱵᱟᱝ ᱵᱩᱡᱽ, ᱥᱮ ᱩᱱᱤᱭᱟᱜ ᱯᱟᱛᱟᱱᱚ ᱯᱷᱟᱸᱫᱽ ᱨᱮ ᱟᱵᱚ ᱡᱟᱸᱜᱟ ᱵᱚᱱ ᱜᱤᱰᱤ ᱟᱠᱟᱫᱟ᱾ ᱩᱫᱟᱦᱚᱨᱚᱱ ᱥᱚᱨᱩᱯ, ᱤᱧ ᱛᱚ ᱤᱧᱟᱹᱜ ᱥᱠᱩᱞ ᱨᱮᱱᱟᱜ ᱦᱳᱥᱴᱮᱞ ᱤᱧ ᱧᱮᱞ ᱮᱫᱟ, ᱵᱷᱟᱞᱤ ᱠᱚᱨᱮᱧ ᱵᱩᱡᱽ ᱮᱫᱟ ᱡᱮ ᱦᱳᱥᱴᱮᱞ ᱵᱚᱱᱫᱚ ᱨᱮᱱᱟᱜ ᱥᱤᱥᱴᱮᱢ ᱫᱚ ᱪᱮᱫ ᱠᱟᱱᱟ᱾ ᱚᱱᱟ ᱦᱚᱛᱮᱡ ᱛᱮ ᱢᱚᱱᱮ ᱦᱩᱭᱩᱜ ᱠᱟᱱᱟ ᱡᱮ ᱱᱚᱣᱟ ᱫᱚ ᱴᱳᱴᱟᱞ ᱵᱞᱩ ᱯᱨᱤᱱᱴ ᱮᱵᱚᱝ ᱫᱤᱨᱜᱷᱚ ᱢᱮᱭᱟᱫᱤ᱾ ᱱᱚᱜᱼᱚᱭ ᱡᱮᱢᱚᱱ ᱫᱷᱚᱨᱚᱢ ᱵᱟᱠᱷᱨᱟ ᱨᱮ ᱡᱩᱫᱤᱢ ᱵᱟᱠᱷᱮᱲᱟ, ᱠᱤᱪᱷᱩ ᱫᱤᱱ ᱢᱟᱲᱟᱝ ᱢᱤᱫᱴᱟᱝ ᱥᱮᱱᱴᱨᱟᱞ ᱜᱚᱵᱷᱚᱨᱱᱢᱮᱱᱴ ᱠᱷᱚᱱ ᱢᱤᱫᱴᱟᱝ ᱯᱨᱚᱡᱮᱠᱴ ᱦᱮᱡ ᱞᱮᱱᱟ ᱡᱮ ᱪᱷᱚᱴᱤ ᱵᱷᱟᱥᱟ ᱛᱮ ᱨᱟᱢᱟᱭᱚᱱ ᱠᱚ ᱚᱱᱩᱵᱟᱫᱟ, ᱥᱟᱱᱛᱟᱲᱤ ᱛᱮ, ᱢᱩᱱᱰᱟᱨᱤ ᱛᱮ, ᱟᱨ ᱛᱟᱦᱮᱸ ᱠᱟᱱᱟ ᱴᱳᱴᱳ ᱛᱮ᱾ ᱦᱮᱸ, ᱢᱟᱱᱮ ᱴᱨᱟᱭᱵᱮᱞ ᱞᱮᱝᱜᱩᱭᱮᱡᱽ ᱠᱚ ᱡᱟᱦᱟᱸ ᱠᱚ ᱠᱟᱱᱟ, ᱱᱚᱣᱟ ᱠᱚ ᱛᱮ ᱠᱚ ᱦᱮᱸ, ᱦᱳᱭ᱾ ᱴᱨᱟᱱᱥᱞᱮᱴ ᱟᱠᱚ ᱟᱨᱠᱤ᱾ ᱦᱚᱴᱟᱛ ᱠᱚᱨᱮ ᱜᱮ ᱥᱮᱱᱴᱨᱟᱞ ᱜᱚᱵᱷᱚᱨᱱᱢᱮᱱᱴ ᱱᱚᱝᱠᱟᱱᱟᱜ ᱯᱨᱚᱡᱮᱠᱴ ᱪᱮᱫ ᱞᱟᱹᱜᱤᱫ ᱦᱟᱛᱟᱣ ᱞᱮᱫᱟ ᱡᱮ ᱨᱟᱢᱟᱭᱚᱱ ᱚᱱᱩᱵᱟᱫ ᱦᱩᱭᱩᱜ? ᱩᱱᱤ ᱡᱩᱫᱤ ᱫᱷᱚᱨᱚᱢ ᱪᱮᱛᱟᱱ, ᱥᱟᱱᱟᱢ ᱫᱷᱚᱨᱚᱢ ᱪᱮᱛᱟᱱ ᱩᱱᱟᱹᱜ ᱜᱮ ᱤᱭᱟᱹ ᱛᱟᱦᱮᱱ ᱛᱟᱭᱟ, ᱫᱟᱭᱟ ᱢᱟᱭᱟ ᱛᱟᱦᱮᱱ ᱛᱟᱭᱟ, ᱛᱟᱦᱞᱮ ᱡᱟᱦᱟᱸᱭ ᱡᱟᱦᱟᱸ ᱫᱷᱚᱨᱚᱢ ᱠᱚ ᱢᱟᱱᱟᱣ ᱵᱟᱛᱟᱣ ᱮᱫᱟ, ᱩᱱᱠᱩ ᱚᱱᱟ ᱚᱱᱩᱵᱟᱫ ᱨᱮᱱᱟᱜ ᱪᱮᱥᱴᱟᱭ ᱢᱮ᱾ ᱫᱷᱚᱨᱚ, ᱡᱟᱦᱟᱸᱭ ᱠᱚ ᱥᱟᱹᱨᱤ ᱫᱷᱚᱨᱚᱢ ᱯᱚᱱᱛᱷᱤ ᱠᱟᱱᱟ ᱠᱚ ᱥᱟᱱᱛᱟᱲ ᱨᱮᱱ, ᱥᱟᱹᱨᱤ ᱫᱷᱚᱨᱚᱢ ᱟᱨᱚ ᱡᱟᱹᱥᱛᱤ ᱠᱟᱭᱛᱮ ᱩᱱᱠᱩᱣᱟᱜ ᱞᱮᱝᱜᱩᱭᱮᱡᱽ ᱛᱮ ᱤᱭᱟᱹᱭ ᱢᱮ, ᱪᱷᱟᱯᱟᱭ ᱢᱮ ᱮᱵᱚᱝ ᱥᱮᱴᱮᱨ ᱢᱮ ᱩᱱᱠᱩ ᱴᱷᱮᱱ᱾ ᱛᱟᱦᱞᱮ ᱢᱮᱱ ᱠᱮᱭᱟ, ᱦᱮᱸ, ᱥᱟᱱᱟᱢ ᱫᱷᱚᱨᱚᱢᱮ ᱠᱩᱥᱤᱭᱟᱜᱼᱟ᱾ ᱩᱱᱤ ᱡᱚᱠᱷᱚᱱ ᱜᱮ ᱨᱟᱢᱟᱭᱚᱱᱮ ᱪᱷᱟᱯᱟᱭᱮᱫᱟ, ᱛᱟᱦᱞᱮ ᱛᱚ ᱚᱱᱛᱮ ᱦᱤᱱᱫᱩᱛᱛᱚᱠᱚᱨᱚᱱ ᱨᱮᱱᱟᱜ ᱢᱤᱫᱴᱟᱝ ᱤᱭᱟᱹ, ᱴᱨᱮᱱᱰ, ᱥᱮ ᱟᱡ ᱮ ᱞᱟᱹᱭ ᱞᱟᱹᱜᱤᱫᱚᱜ ᱠᱟᱱᱟ ᱡᱮ ᱥᱟᱱᱟᱢ ᱟᱹᱫᱤᱵᱟᱹᱥᱤ ᱠᱚᱜᱮ ᱟᱯᱮᱭᱟᱜ ᱱᱤᱡᱮᱨᱟᱜ ᱥᱚᱝᱥᱠᱨᱤᱛᱤ, ᱱᱤᱡᱮᱨᱟᱜ ᱫᱷᱚᱨᱚᱢ ᱵᱟᱹᱜᱤ ᱠᱟᱛᱮ ᱫᱮᱞᱟᱝ ᱦᱤᱱᱫᱩᱜ ᱯᱮ᱾ ᱮᱠᱟᱞ᱾ ᱜᱚᱢᱠᱮ, ᱛᱟᱦᱞᱮ ᱱᱚᱣᱟ ᱫᱚ ᱚᱠᱟ ᱞᱮᱠᱟᱱᱟᱜ? ᱛᱟᱦᱞᱮ ᱱᱚᱣᱟ ᱨᱮ ᱵᱩᱡᱩᱜ ᱠᱟᱱᱟ, ᱟᱞᱟᱝᱟᱜ ᱜᱟᱯᱟᱞᱢᱟᱨᱟᱣ ᱨᱮ ᱥᱮ ᱟᱢᱟᱜ ᱠᱟᱛᱷᱟ ᱞᱮᱠᱟᱛᱮ ᱵᱩᱡᱩᱜ ᱠᱟᱱᱟ, ᱴᱤᱮᱢᱥᱤ ᱦᱚᱸ ᱵᱟᱭ ᱴᱷᱤᱠᱟ, ᱵᱤᱡᱮᱯᱤ ᱦᱚᱸ ᱵᱟᱭ ᱴᱷᱤᱠᱟ᱾ ᱱᱚᱣᱟ ᱨᱮ ᱢᱤᱫᱴᱮᱱ ᱟᱥᱟ ᱞᱮᱠᱟ ᱧᱮᱞᱚᱜ ᱠᱟᱱᱟ, ᱥᱮ ᱢᱤᱫᱴᱮᱱ ᱯᱟᱨᱴᱤ ᱟᱵᱚᱣᱟᱜ ᱡᱟᱦᱟᱸ ᱟᱹᱫᱤᱵᱟᱹᱥᱤ ᱠᱚ, ᱵᱨᱤᱦᱚᱛᱛᱚᱨᱚ ᱟᱹᱫᱤᱵᱟᱹᱥᱤ ᱥᱚᱢᱟᱡᱽ ᱞᱟᱹᱭ ᱠᱟᱛᱮᱫ ᱠᱚ ᱢᱤᱫᱴᱮᱱ ᱯᱟᱨᱴᱤ ᱦᱟᱸᱜ ᱠᱚ ᱡᱩᱛ ᱟᱠᱟᱫᱟ᱾ ᱱᱤᱭᱟᱹ ᱵᱟᱨ ᱠᱚ ᱯᱟᱨᱴᱤᱥᱤᱯᱮᱴ ᱮᱫᱟ᱾ ᱦᱚᱲ ᱚᱠᱟ ᱥᱮᱫ ᱠᱚ ᱪᱟᱞᱟᱜᱼᱟ? ᱠᱚᱱᱯᱷᱤᱭᱩᱡᱚᱜ ᱠᱟᱱᱟ ᱠᱚ᱾ ᱴᱤᱮᱢᱥᱤ ᱥᱮᱫ ᱠᱚ ᱪᱟᱞᱟᱜᱼᱟ, ᱵᱤᱡᱮᱯᱤ ᱥᱮᱫ ᱠᱚ ᱪᱟᱞᱟᱜᱼᱟ, ᱥᱮ ᱱᱩᱠᱩ ᱱᱤᱨᱫᱚᱞ ᱨᱮ ᱡᱟᱦᱟᱸᱭ ᱠᱚ ᱛᱤᱸᱜᱩ ᱟᱠᱟᱱ ᱡᱚᱝᱜᱚᱞ ᱢᱚᱦᱚᱞ ᱠᱚᱨᱮ, ᱢᱚᱬᱮ ᱜᱚᱴᱮᱡ ᱵᱤᱫᱷᱟᱱ ᱥᱚᱵᱷᱟ ᱨᱮ, ᱱᱚᱱᱛᱮ ᱠᱚ ᱪᱟᱞᱟᱜᱼᱟ? ᱚᱠᱟ ᱞᱮᱠᱟᱢ ᱧᱮᱞᱮᱫ? ᱢᱤᱫ ᱥᱮᱫ ᱛᱮᱫᱚ ᱮᱠᱷᱚᱱᱳ ᱯᱚᱨᱡᱚᱱᱛᱚ ᱥᱮᱫᱟᱭ ᱠᱷᱚᱱ ᱜᱮ, ᱢᱟᱱᱮ, ᱮᱠᱫᱚᱢ ᱵᱟᱢ ᱟᱢᱚᱞ ᱠᱷᱚᱱ ᱟᱵᱚ ᱫᱚ ᱵᱷᱳᱴᱟᱨ ᱦᱤᱥᱟᱹᱵ ᱛᱮᱜᱮ ᱠᱚ ᱴᱨᱤᱴ ᱟᱠᱟᱫ ᱵᱚᱱᱟ᱾ ᱟᱵᱚᱣᱟᱜ ᱵᱷᱟᱹᱞᱤ ᱵᱟᱹᱲᱤᱡ ᱮᱠᱫᱚᱢ ᱱᱩᱱᱱᱚᱛᱚᱢᱚ ᱡᱚᱛᱚ ᱴᱩᱠᱩ ᱞᱟᱹᱭ ᱞᱟᱜᱟᱜᱼᱟ ᱦᱟᱸᱜ ᱥᱴᱮᱡ ᱠᱚᱨᱮ, ᱤᱱᱟᱹᱜ ᱴᱩᱠᱩ ᱠᱚ ᱵᱷᱟᱹᱞᱤ ᱟᱠᱟᱫᱟ, ᱛᱚ ᱵᱮᱥᱤᱨ ᱵᱷᱟᱜᱽ ᱚᱝᱥᱚ ᱜᱮ ᱵᱟᱠᱚ ᱵᱷᱟᱹᱞᱤ ᱟᱠᱟᱫᱟ᱾ ᱯᱟᱨᱥᱮᱱᱴᱮᱡᱽ ᱞᱮᱠᱟᱛᱮ ᱡᱩᱫᱤᱢ ᱧᱮᱞᱟ, ᱦᱟᱨᱰᱞᱤ 20 ᱠᱷᱚᱱ 25% ᱠᱟᱹᱢᱤ ᱦᱩᱭ ᱟᱠᱟᱱᱟ᱾ ᱵᱟᱹᱧ ᱚᱥᱤᱠᱟᱹᱨᱟ᱾ ᱢᱤᱫᱴᱟᱝ ᱥᱚᱨᱠᱟᱨ ᱡᱚᱠᱷᱚᱱᱮ ᱦᱤᱡᱩᱜᱼᱟ, ᱡᱟᱦᱟᱸᱭ ᱜᱮ ᱛᱟᱦᱮᱱ ᱨᱮᱦᱚᱸ, ᱢᱤᱫᱴᱟᱝ ᱯᱚᱨᱤᱵᱟᱨ ᱨᱮ ᱡᱚᱠᱷᱚᱱᱮᱢ ᱛᱟᱦᱮᱱᱟ, ᱢᱤᱫᱴᱟᱝ, ᱥᱟᱱᱟᱢ ᱦᱚᱲ ᱜᱮ ᱡᱟᱦᱟᱸ ᱵᱚᱱ ᱦᱟᱹᱴᱤᱧ ᱠᱟᱛᱮ ᱵᱚᱱ ᱡᱚᱢ ᱮᱫᱟ, ᱠᱚᱢ ᱵᱮᱥᱤ ᱦᱩᱭᱩᱜ ᱜᱮᱭᱟ, ᱠᱤᱱᱛᱩ ᱡᱚᱛᱚ ᱠᱷᱚᱱ ᱠᱚᱢ ᱜᱮᱠᱚ ᱮᱢ ᱠᱟᱜ ᱵᱚᱱᱟ, ᱵᱮᱥᱤ ᱛᱮᱫ ᱜᱮ ᱵᱟᱝ, ᱦᱟᱹᱱᱤ ᱦᱚᱸ ᱵᱟᱝ ᱟᱨ ᱱᱩᱭ ᱦᱚᱸ ᱵᱟᱝ᱾ ᱠᱟᱨᱚᱱ ᱚᱱᱟ ᱠᱚ ᱫᱤᱭᱮ ᱡᱩᱫᱤᱢ ᱧᱮᱞᱟ, ᱛᱟᱦᱞᱮ 2006 ᱵᱚᱱᱟᱫᱷᱤᱠᱟᱨ ᱟᱭᱤᱱ 2008 1 ᱡᱟᱱᱩᱣᱟᱨᱤ ᱠᱷᱚᱱ ᱮᱠᱴᱤᱵᱷᱮᱴ ᱮᱱᱟ᱾ ᱛᱟᱦᱞᱮ 8 ᱠᱷᱚᱱ 11, 3 ᱥᱮᱨᱢᱟ ᱛᱚ ᱥᱩᱡᱳᱜᱽ ᱮ ᱧᱟᱢ ᱞᱮᱫᱟ ᱦᱟᱹᱱᱤᱴᱟᱜ ᱥᱚᱨᱠᱟᱨ ᱦᱚᱸ᱾ ᱩᱠᱩᱨ, ᱩᱱᱤ ᱦᱚᱸᱛᱚ ᱪᱟᱹᱞᱩ ᱨᱮᱱᱟᱜ ᱵᱟᱭ ᱪᱮᱥᱴᱟ ᱟᱠᱟᱫᱟ᱾ ᱚᱛᱷᱚᱪᱚ ᱡᱚᱢᱢᱩ ᱠᱟᱥᱢᱤᱨ ᱵᱟᱫ ᱫᱤᱭᱮ ᱵᱷᱟᱨᱚᱛ ᱨᱮᱱᱟᱜ ᱮᱴᱟᱜ ᱥᱟᱱᱟᱢ ᱥᱴᱮᱴ ᱨᱮ ᱱᱚᱣᱟ ᱟᱭᱤᱱ ᱮᱠᱴᱤᱵᱷᱮᱴ ᱠᱟᱛᱮ ᱢᱮᱱᱟᱜᱼᱟ ᱥᱮ ᱠᱟᱹᱢᱤ ᱪᱟᱞᱟᱜ ᱠᱟᱱᱟ᱾ ᱮᱵᱟᱨᱮ ᱚᱠᱚᱭ ᱪᱮᱫ ᱞᱮᱠᱟ ᱠᱚ ᱠᱟᱹᱢᱤ ᱫᱟᱲᱮᱭᱟᱜ ᱠᱟᱱᱟ, ᱵᱟᱠᱚ ᱠᱟᱹᱢᱤ ᱫᱟᱲᱮᱭᱟᱜ ᱠᱟᱱᱟ, ᱱᱚᱣᱟ ᱟᱭᱤᱱ ᱫᱷᱚᱨᱮ ᱟᱨᱠᱤ, ᱚᱱᱟ ᱫᱚ ᱟᱞᱟᱫᱟ ᱵᱮᱯᱟᱨ᱾ ᱠᱤᱱᱛᱩ ᱟᱵᱚ ᱴᱷᱮᱱ ᱚᱱᱟ ᱟᱭᱤᱱ ᱮᱠᱴᱤᱵᱷᱮᱴ ᱜᱮ ᱵᱟᱝ ᱮᱠᱴᱤᱵᱷᱮᱴ ᱮᱱᱟ ᱱᱤᱛ ᱫᱷᱟᱹᱨᱤᱡ ᱛᱮᱦᱚᱸ᱾ ᱦᱟᱹᱱᱤ ᱥᱚᱨᱠᱟᱨ ᱵᱤᱫᱟᱹᱞ ᱨᱮᱦᱚᱸ ᱵᱟᱝ, ᱟᱨ ᱱᱩᱭ ᱥᱚᱨᱠᱟᱨ ᱵᱤᱫᱟᱹᱞ ᱨᱮᱦᱚᱸ ᱵᱟᱝ᱾ ᱟᱫᱚ ᱦᱩᱭᱩᱜᱼᱟ ᱥᱮ ᱵᱟᱝ, ᱮᱵᱟᱨᱮ ᱤᱱᱟᱹ ᱯᱷᱟᱸᱠ ᱨᱮᱜᱮ ᱡᱚᱠᱷᱚᱱ ᱱᱚᱣᱟ ᱟᱭᱤᱱ ᱨᱮᱱᱟᱜ ᱥᱚᱠᱛᱤᱥᱟᱞᱤ ᱫᱤᱠ ᱡᱟᱦᱟᱸ ᱠᱚ ᱧᱮᱞ ᱧᱟᱢ ᱜᱚᱫ ᱠᱮᱫᱟ, ᱢᱟᱱᱮ ᱪᱮᱛᱟᱱ ᱨᱮᱱ ᱥᱚᱨᱠᱟᱨ, 2023 ᱨᱮ ᱵᱚᱱ ᱥᱚᱝᱨᱚᱠᱷᱚᱱ ᱥᱚᱝᱥᱳᱫᱷᱚᱱᱤ ᱢᱮᱱ ᱠᱟᱛᱮ ᱱᱚᱣᱟ ᱟᱭᱤᱱ ᱫᱩᱨᱵᱚᱞ ᱞᱟᱹᱜᱤᱫ ᱚᱞᱨᱮᱰᱤ ᱢᱤᱫᱴᱟᱝ ᱟᱭᱤᱱ ᱠᱚ ᱯᱟᱥ ᱜᱚᱫ ᱠᱮᱫᱟ᱾ ᱚᱛᱷᱚᱪᱚ ᱚᱱᱟ ᱟᱭᱤᱱ ᱫᱚ ᱚᱴᱳᱢᱮᱴᱤᱠ ᱮᱠᱴᱤᱵᱷᱮᱴ ᱜᱚᱫ ᱮᱱᱟ᱾ ᱱᱚᱣᱟ ᱠᱷᱮᱛᱨᱮ ᱵᱩᱡᱩᱜ ᱠᱟᱱᱟ ᱡᱮ ᱱᱚᱣᱟ ᱟᱭᱤᱱ ᱢᱟᱱᱟᱣ ᱞᱟᱹᱜᱤᱫ ᱫᱚ, ᱢᱟᱱᱮ 2023 ᱟᱭᱤᱱ ᱢᱟᱱᱟᱣ ᱞᱟᱹᱜᱤᱫ ᱫᱚ ᱴᱷᱤᱠ ᱜᱮᱭᱟ᱾ ᱟᱨ ᱦᱟᱸ, ᱯᱟᱹᱦᱤᱞᱟᱜ ᱫᱚ 2006 ᱵᱚᱱᱟᱫᱷᱤᱠᱟᱨ ᱟᱭᱤᱱ ᱞᱟᱹᱜᱤᱫ ᱫᱚ ᱱᱚᱜᱼᱚᱭ ᱡᱩᱱ ᱢᱟᱥ ᱨᱮ ᱥᱮᱱᱴᱨᱟᱞ ᱜᱚᱵᱷᱚᱨᱱᱢᱮᱱᱴ ᱠᱷᱚᱱ ᱪᱤᱴᱷᱤ ᱦᱮᱡ ᱮᱱᱟ ᱨᱟᱡᱽᱡᱚ ᱥᱚᱨᱠᱟᱨ ᱴᱷᱮᱱ ᱡᱮ ᱱᱚᱣᱟ ᱟᱭᱤᱱ ᱱᱤᱭᱮ ᱥᱮᱢᱤᱱᱟᱨ ᱦᱩᱭ ᱦᱚᱪᱚ, ᱟᱛᱳ ᱴᱚᱞᱟ ᱨᱮᱱ ᱦᱚᱲ ᱠᱚ ᱵᱩᱡᱽ ᱦᱚᱪᱚ᱾ ᱩᱠᱩᱨ ᱱᱤᱛᱚᱜ ᱨᱮᱱ ᱥᱚᱨᱠᱟᱨ ᱛᱚ ᱚᱱᱟ ᱵᱟᱭ ᱪᱮᱥᱴᱟ ᱞᱮᱫᱟ᱾ ᱟᱵᱚ ᱛᱚ ᱚᱱᱟ ᱞᱟᱹᱜᱤᱫ ᱵᱤᱵᱷᱤᱱᱱᱚ ᱰᱤᱮᱢ ᱴᱷᱮᱱ ᱵᱚᱱ ᱪᱟᱞᱟᱣ ᱞᱮᱱᱟ ᱡᱮ ᱩᱠᱩᱨ ᱱᱚᱣᱟ ᱟᱭᱤᱱ ᱥᱮᱢᱤᱱᱟᱨ ᱟᱠᱟᱨ ᱛᱮ ᱵᱚᱱᱟᱧᱪᱚᱞ ᱨᱮᱱ ᱢᱟᱱᱩᱥ ᱴᱷᱮᱱ ᱥᱮᱴᱮᱨ ᱞᱟᱹᱜᱤᱫ ᱛᱮ ᱟᱢᱟᱜ ᱥᱮᱢᱤᱱᱟᱨ ᱠᱚᱨᱟᱣ ᱠᱟᱛᱷᱟ ᱢᱮᱱᱫᱟᱭ, ᱰᱤᱮᱢ ᱠᱚ ᱞᱟᱹᱭ ᱠᱮᱫᱟ, ᱤᱧ ᱛᱚᱧ ᱪᱟᱞᱟᱣ ᱞᱮᱱᱟ ᱰᱤᱮᱢ ᱴᱷᱮᱱ, ᱱᱚᱝᱠᱟᱱᱟᱜ ᱪᱤᱴᱷᱤ ᱥᱮ ᱱᱚᱝᱠᱟᱱᱟᱜ ᱠᱷᱚᱵᱚᱨ ᱟᱞᱮ ᱴᱷᱮᱱ ᱵᱟᱹᱱᱩᱜᱼᱟ᱾ ᱥᱚᱝᱜᱚᱴᱷᱚᱱ ᱠᱚᱴᱷᱮᱱ ᱫᱚ ᱚᱱᱟ ᱠᱷᱚᱵᱚᱨ ᱦᱤᱡᱩᱜ ᱠᱟᱱᱟ, ᱥᱚᱨᱠᱟᱨ ᱴᱷᱮᱱ ᱥᱮ ᱰᱤᱮᱢ ᱠᱚᱴᱷᱮᱱ ᱫᱚ ᱚᱱᱟ ᱠᱷᱚᱵᱚᱨ ᱵᱟᱹᱱᱩᱜᱼᱟ᱾ ᱛᱟᱦᱞᱮ ᱱᱚᱣᱟ ᱨᱮᱱᱟᱜ ᱤᱭᱟᱹ ᱫᱚ ᱪᱮᱫ? ᱢᱟᱱᱮ ᱵᱩᱡᱩᱜ ᱠᱟᱱᱟ ᱱᱚᱣᱟ ᱫᱚ ᱵᱟᱥᱛᱚᱵ ᱨᱮᱜᱮ ᱟᱠᱚᱣᱟᱜ ᱴᱳᱴᱟᱞᱤ ᱯᱨᱤ ᱯᱞᱮᱱ ᱠᱟᱱᱟ, ᱡᱟᱛᱮ ᱠᱚᱨᱮ ᱱᱚᱣᱟ ᱟᱹᱭᱤᱱ ᱛᱮ ᱩᱱᱠᱩ ᱟᱞᱚ ᱠᱚ ᱥᱚᱠᱛᱤᱥᱟᱞᱤ ᱢᱟ᱾ ᱵᱷᱳᱴ ᱚᱠᱟ ᱞᱮᱠᱟᱢ ᱧᱮᱞ ᱮᱫᱟ ᱜᱚᱝᱠᱮ? ᱱᱮᱥᱟᱜ ᱵᱷᱳᱴ ᱚᱠᱟ ᱞᱮᱠᱟᱢ ᱧᱮᱞᱮᱜᱼᱟ? ᱦᱮᱸ? ᱱᱮᱥᱟᱜ ᱵᱷᱳᱴ ᱚᱠᱟ ᱞᱮᱠᱟᱢ ᱧᱮᱞᱮᱜᱼᱟ? ᱟᱹᱫᱤᱵᱟᱹᱥᱤ ᱠᱚ ᱢᱤᱫᱴᱮᱱ ᱱᱤᱨᱫᱚᱞ ᱦᱤᱥᱟᱹᱵ ᱛᱮᱠᱚ ᱛᱤᱸᱜᱩ ᱟᱠᱟᱱᱟ ᱢᱚᱬᱮ ᱡᱟᱭᱜᱟ ᱨᱮ, ᱢᱚᱬᱮ ᱜᱚᱴᱮᱡ ᱵᱤᱫᱷᱟᱱ ᱥᱚᱵᱷᱟ ᱨᱮ᱾ ᱛᱚ ᱚᱱᱮ ᱛᱚ ᱮᱱᱟᱱ ᱨᱤᱧ ᱞᱟᱹᱭ ᱠᱮᱫᱟ, ᱟᱵᱚ ᱫᱚ ᱵᱷᱳᱴᱟᱨ ᱦᱤᱥᱟᱹᱵ ᱛᱮᱠᱚ ᱴᱨᱤᱴ ᱟᱹᱜᱩ ᱟᱠᱟᱫ ᱵᱚᱱᱟ ᱮᱠᱷᱚᱱᱳ ᱯᱚᱨᱡᱚᱱᱛᱚ, ᱮᱵᱚᱝ ᱚᱱᱟ ᱵᱷᱳᱴᱟᱨ ᱦᱤᱥᱟᱹᱵ ᱛᱮ ᱴᱨᱤᱴ ᱟᱹᱜᱩ ᱠᱟᱛᱮ ᱫᱤᱨᱜᱷᱚ ᱫᱤᱱ ᱫᱷᱚᱨᱮ ᱵᱤᱵᱷᱤᱱᱱᱚ ᱨᱟᱡᱽᱱᱳᱭᱛᱤᱠ ᱫᱚᱞ ᱟᱠᱚᱣᱟᱜ ᱢᱚᱛᱟᱫᱚᱨᱥᱚ ᱫᱤᱠ ᱫᱤᱭᱮ ᱟᱵᱚᱣᱟᱜ ᱵᱷᱤᱛᱨᱤ ᱨᱮ ᱮᱢᱚᱱ ᱠᱤᱪᱷᱩ ᱢᱚᱱᱮ ᱨᱮᱠᱚ ᱥᱟᱢᱵᱟᱣ ᱟᱠᱟᱫ ᱵᱚᱱᱟ, ᱚᱸᱰᱮ ᱠᱷᱚᱱ ᱛᱤᱱᱟᱹᱜ ᱜᱟᱱ ᱵᱚᱱ ᱩᱰᱩᱠ ᱫᱟᱲᱮᱭᱟᱜᱼᱟ, ᱱᱚᱣᱟ ᱠᱷᱩᱵ ᱜᱟᱹᱦᱤᱨ ᱩᱭᱦᱟᱹᱨ ᱵᱷᱟᱵᱽᱱᱟ ᱨᱮᱱᱟᱜ ᱠᱟᱛᱷᱟ ᱠᱟᱱᱟ᱾ ᱠᱟᱨᱚᱱ ᱟᱢ ᱡᱮᱠᱳᱱᱳ ᱡᱤᱱᱤᱥ ᱜᱮ ᱥᱮ ᱡᱟᱦᱟᱱᱟᱜ ᱵᱷᱟᱞᱮ ᱡᱤᱱᱤᱥ ᱜᱮ, ᱟᱢ ᱥᱟᱨᱟᱫᱤᱱ ᱨᱮ ᱦᱚᱭᱛᱳ ᱟᱵᱚᱨᱮᱱ ᱫᱚ ᱢᱤᱫ ᱫᱷᱟᱣ ᱜᱟᱱ ᱠᱚ ᱢᱮᱛᱟ ᱠᱚᱣᱟ᱾ ᱟᱨ ᱩᱱᱠᱩ ᱫᱚ ᱟᱠᱚᱣᱟᱜ ᱵᱷᱟᱵᱽᱱᱟ ᱟᱛᱮ ᱥᱮ ᱟᱠᱚᱣᱟᱜ ᱢᱚᱛᱟᱫᱚᱨᱥᱚ ᱟᱛᱮ ᱚᱱᱟ ᱵᱟᱹᱲᱤᱡ ᱡᱤᱱᱤᱥ ᱢᱚᱬᱮ ᱫᱷᱟᱣ ᱠᱚ ᱢᱮᱛᱟ ᱠᱚᱣᱟ᱾ ᱯᱷᱚᱞᱮ ᱩᱱᱠᱩ ᱟᱛᱳ ᱴᱚᱞᱟ ᱨᱮᱱ ᱦᱚᱲ ᱥᱮ ᱡᱟᱦᱟᱸᱭ ᱠᱚᱴᱷᱮᱱ ᱚᱱᱟ ᱢᱮᱥᱮᱡᱽ ᱠᱚ ᱞᱟᱹᱭ ᱵᱟᱲᱟᱭᱮᱫᱟ, ᱩᱱᱠᱩ ᱵᱟᱨ ᱵᱟᱨ ᱚᱱᱟ ᱠᱷᱚᱵᱚᱨ ᱠᱚ ᱟᱸᱡᱚᱢ ᱮᱫᱟ᱾ ᱥᱟᱹᱨᱤᱭᱟᱜ ᱫᱚ ᱩᱱ ᱫᱚ ᱟᱠᱚ ᱴᱷᱮᱱ ᱫᱚ ᱮᱲᱮ ᱢᱮᱱᱛᱮ ᱠᱚ ᱢᱚᱱᱮᱭᱮᱫᱟ ᱟᱨ ᱮᱲᱮᱭᱟᱜ ᱜᱮ ᱥᱟᱹᱨᱤ ᱢᱮᱱᱛᱮ ᱠᱚ ᱢᱚᱱᱮᱭᱮᱫᱟ᱾ ᱥᱮ ᱱᱤᱛᱚᱜ ᱢᱟᱱᱮ ᱯᱨᱚᱛᱷᱟᱜᱚᱛᱚ ᱵᱷᱟᱵᱛᱮ ᱡᱟᱦᱟᱸᱭ ᱠᱚ ᱨᱟᱡᱽᱱᱤᱛᱤᱠ ᱫᱚᱞ ᱯᱨᱚᱫᱷᱟᱱ ᱨᱮ ᱢᱮᱱᱟᱜ ᱠᱚᱣᱟ, ᱫᱷᱚᱨᱚ ᱥᱤᱯᱤᱮᱢ ᱢᱮᱱᱟᱜ ᱠᱚᱣᱟ, ᱴᱤᱮᱢᱥᱤ ᱢᱮᱱᱟᱜ ᱠᱚᱣᱟ, ᱵᱤᱡᱮᱯᱤ ᱢᱮᱱᱟᱜ ᱠᱚᱣᱟ, ᱩᱱᱠᱩ ᱨᱮᱱ ᱡᱟᱦᱟᱸ ᱛᱤᱱᱟᱹᱜ ᱠᱚᱨᱢᱚᱠᱚᱨᱛᱟ ᱦᱚᱲ ᱢᱮᱱᱟᱜ ᱠᱚᱣᱟ ᱥᱮ ᱩᱱᱠᱩ ᱴᱷᱮᱱ ᱠᱷᱚᱵᱚᱨ ᱥᱮᱴᱮᱨ ᱞᱟᱹᱜᱤᱫ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱟᱵᱚᱨᱮᱱ ᱠᱤᱱᱛᱩ ᱩᱱᱟᱹᱜ ᱜᱟᱱ ᱵᱟᱹᱱᱩᱜ ᱠᱚᱣᱟ᱾ ᱠᱟᱨᱚᱱ ᱟᱵᱚᱨᱮᱱ ᱩᱱᱠᱩ ᱦᱚᱲ ᱜᱮᱛᱚ ᱴᱤᱮᱢᱥᱤ ᱨᱮ ᱢᱮᱱᱟᱜ ᱠᱚᱣᱟ, ᱵᱤᱡᱮᱯᱤ ᱨᱮᱦᱚᱸ ᱢᱮᱱᱟᱜ ᱠᱚᱣᱟ, ᱥᱤᱯᱤᱮᱢ ᱨᱮᱦᱚᱸ ᱢᱮᱱᱟᱜ ᱠᱚᱣᱟ᱾ ᱛᱚ ᱩᱱᱠᱩᱣᱟᱜ ᱢᱚᱛᱟᱫᱚᱨᱥᱚ ᱫᱤᱨᱜᱷᱚ ᱫᱤᱱ ᱫᱷᱚᱨᱮ ᱵᱚᱦᱚᱜ ᱨᱮᱠᱚ ᱠᱷᱟᱹᱲ ᱠᱟᱜᱼᱟ᱾ ᱟᱨ ᱟᱵᱚ ᱠᱚᱨᱮᱱ ᱩᱱᱠᱩ ᱦᱚᱲ ᱟᱹᱰᱤ ᱵᱟᱹᱲᱛᱤ ᱠᱤᱪᱷᱩᱴᱟ ᱨᱮᱦᱚᱸ ᱚᱱᱛᱮ ᱠᱷᱚᱱ ᱥᱩᱵᱤᱫᱷᱟ ᱠᱚ ᱧᱟᱢᱟ, ᱥᱮ ᱟᱨᱛᱷᱤᱠ ᱥᱩᱵᱤᱫᱷᱟ ᱦᱩᱭ ᱪᱚ, ᱥᱮ ᱟᱠᱚᱣᱟᱜ ᱢᱟᱱᱚᱥᱤᱠ ᱯᱟᱣᱟᱨ ᱨᱮᱱᱟᱜ ᱥᱩᱵᱤᱫᱷᱟ ᱦᱩᱭ ᱪᱚ, ᱤᱧ ᱫᱚ ᱢᱤᱫᱴᱟᱝ ᱱᱮᱛᱟ ᱠᱟᱹᱱᱟᱹᱧ ᱢᱮᱱᱛᱮ᱾ ᱱᱚᱣᱟ ᱡᱟᱭᱜᱟ ᱠᱷᱚᱱ ᱛᱤᱱᱟᱹᱜ ᱜᱟᱱ ᱠᱚ ᱩᱰᱩᱠ ᱫᱟᱲᱮᱭᱟᱜ ᱠᱟᱱ, ᱟᱨ ᱚᱱᱟ ᱨᱮᱱᱟᱜ ᱛᱟᱞᱟᱨᱮ ᱥᱮᱱᱰᱣᱤᱪᱚᱜ ᱠᱟᱱᱟ ᱠᱚ ᱟᱢ ᱡᱚᱱᱚᱛᱟ᱾ ᱚᱠᱟᱴᱟᱜ ᱴᱷᱤᱠᱟ, ᱚᱠᱚᱭᱮ ᱴᱷᱤᱠᱟ? ᱟᱨ ᱱᱤᱛᱚᱜ ᱫᱚ ᱵᱟᱨ ᱨᱚᱠᱚᱢ ᱛᱮ ᱟᱵᱚ ᱴᱷᱮᱱ ᱵᱷᱳᱴ ᱦᱩᱭᱩᱜᱼᱟ᱾ ᱢᱤᱫᱴᱟᱝ ᱫᱚ ᱦᱩᱭᱩᱜ ᱠᱟᱱᱟ ᱵᱮᱠᱛᱤ ᱠᱮᱱᱫᱨᱤᱠ ᱟᱨ ᱢᱤᱫᱴᱟᱝ ᱦᱩᱭᱩᱜ ᱠᱟᱱᱟ ᱫᱚᱞ ᱠᱮᱱᱫᱨᱤᱠ᱾ ᱟᱵᱚᱨᱮᱱ ᱱᱚᱰᱮ ᱵᱮᱥᱤᱨ ᱵᱷᱟᱜᱽ ᱵᱷᱳᱴᱟᱨ ᱠᱟᱱᱟ ᱵᱚᱱ ᱟᱵᱚ, ᱵᱤᱥᱮᱥ ᱠᱚᱨᱮ ᱟᱹᱫᱤᱵᱟᱹᱥᱤ ᱠᱚ, ᱫᱚᱞ ᱠᱮᱱᱫᱨᱤᱠ, ᱵᱮᱠᱛᱤ ᱠᱮᱱᱫᱨᱤᱠ ᱫᱚ ᱵᱟᱝ᱾ ᱚᱨᱛᱷᱟᱛ ᱵᱮᱠᱛᱤ ᱠᱮᱱᱫᱨᱤᱠ ᱡᱩᱫᱤ ᱵᱷᱳᱴ ᱦᱩᱭ ᱠᱚᱜᱼᱟ, ᱛᱟᱦᱚᱞᱮ ᱠᱤᱱᱛᱩ ᱵᱷᱳᱴ ᱨᱮᱱᱟᱜ ᱨᱮᱡᱟᱞᱴ ᱮᱴᱟᱜ ᱨᱚᱠᱚᱢ ᱦᱩᱭ ᱫᱟᱲᱮᱭᱟᱜᱼᱟ᱾ ᱟᱫᱚ ᱩᱠᱩᱨ, ᱡᱟᱦᱟᱸ ᱛᱤᱱᱟᱹᱜ ᱵᱷᱟᱹᱜᱤ ᱠᱟᱹᱢᱤᱭᱮᱫ ᱨᱮᱦᱚᱸ ᱩᱱᱤᱜᱮ, ᱟᱨ ᱵᱟᱹᱲᱤᱡ ᱮ ᱠᱟᱹᱢᱤᱭᱮᱫ ᱨᱮᱦᱚᱸ ᱩᱱᱤᱜᱮ᱾ ᱟᱹᱰᱤ ᱠᱷᱮᱛᱨᱮ ᱦᱩᱭ ᱟᱠᱟᱱᱟ, ᱟᱹᱰᱤ ᱡᱟᱭᱜᱟ ᱨᱮ ᱦᱩᱭᱩᱜ ᱠᱟᱱᱟ ᱦᱟᱸᱜ, ᱱᱤᱭᱟᱹ ᱵᱟᱨ ᱦᱚᱸ ᱦᱩᱭᱩᱜᱼᱟ᱾ ᱡᱚᱝᱜᱚᱞ ᱢᱚᱦᱚᱞ ᱥᱮᱫ ᱨᱮ ᱧᱮᱞᱚᱜ ᱠᱟᱱᱟ, ᱡᱚᱝᱜᱚᱞ ᱢᱚᱦᱚᱞ ᱥᱮᱫ ᱨᱮ ᱱᱮᱥ ᱡᱟᱦᱟᱸ ᱴᱨᱮᱱᱰ ᱧᱮᱞᱚᱜ ᱠᱟᱱᱟ, ᱚᱱᱟ ᱫᱚ ᱦᱩᱭᱩᱜ ᱠᱟᱱᱟ ᱠᱚ ᱢᱟᱦᱟᱛᱚ ᱥᱚᱢᱯᱨᱚᱫᱟᱭ ᱠᱚ ᱞᱟᱹᱭ ᱦᱚᱪᱚᱭᱮᱫᱟ, "ᱱᱳ ᱵᱷᱳᱴ ᱴᱩ ᱴᱤᱮᱢᱥᱤ᱾" ᱢᱟᱱᱮ ᱢᱟᱦᱟᱛᱚ ᱠᱚ ᱡᱟᱦᱟᱸᱭ ᱞᱤᱰᱟᱨᱥ ᱠᱚ ᱟᱨᱠᱤ, ᱥᱟᱢᱟᱡᱤᱠ ᱥᱚᱝᱜᱚᱴᱷᱚᱱ ᱨᱮᱱ ᱞᱤᱰᱟᱨᱥ ᱠᱚᱠᱚ ᱧᱩᱢᱩᱜ ᱠᱟᱱ ᱛᱟᱦᱮᱸᱫ, ᱱᱩᱠᱩ ᱠᱚ ᱞᱟᱹᱭ ᱦᱚᱪᱚᱭᱮᱫᱟ᱾ ᱥᱚᱸᱜᱮ ᱛᱮ ᱵᱤᱡᱮᱯᱤ ᱠᱚ ᱯᱩᱨᱟᱹᱯᱩᱨᱤ ᱠᱚ ᱥᱟᱯᱳᱨᱴ ᱮ ᱠᱟᱱᱟ᱾ ᱱᱚᱣᱟ ᱚᱠᱟ ᱞᱮᱠᱟᱢ ᱧᱮᱞᱮᱫᱼᱟ? ᱟᱵᱚᱣᱟᱜ ᱫᱚ ᱯᱨᱚᱛᱷᱚᱢᱚᱛᱚ ᱡᱟᱦᱟᱸ ᱦᱚᱨᱟ ᱠᱚᱛᱮ ᱢᱤᱫᱴᱟᱝ ᱡᱟᱹᱛᱤ ᱠᱚ ᱡᱩᱢᱤᱫᱚᱜᱼᱟ, ᱢᱤᱫᱴᱟᱝ ᱫᱚ ᱦᱩᱭᱩᱜ ᱠᱟᱱᱟ ᱨᱟᱡᱽᱱᱳᱭᱛᱤᱠ ᱵᱷᱟᱵᱽᱛᱮ, ᱢᱤᱫᱴᱟᱝ ᱥᱟᱢᱟᱡᱤᱠ ᱜᱚᱛᱚ ᱵᱷᱟᱵᱽᱛᱮ, ᱢᱤᱫᱴᱟᱝ ᱫᱷᱚᱨᱢᱤᱭᱚ ᱜᱚᱛᱚ ᱵᱷᱟᱵᱽᱛᱮ᱾ ᱟᱵᱚ ᱡᱩᱫᱤᱢ ᱞᱚᱠᱠᱷᱚᱭᱟ, ᱚᱠᱟᱴᱟᱜ ᱡᱩᱢᱤᱫ ᱜᱮ ᱴᱷᱤᱠ ᱴᱷᱟᱠ ᱵᱟᱹᱱᱩᱜ ᱛᱟᱵᱚᱱᱟ᱾ ᱵᱟᱝ ᱫᱷᱚᱨᱢᱤᱭᱚ ᱜᱚᱛᱚ ᱵᱷᱟᱵᱽ ᱛᱮᱜᱮ ᱢᱮᱱᱟᱜ ᱛᱟᱵᱚᱱᱟ ᱟᱹᱫᱤᱵᱟᱹᱥᱤ ᱠᱚᱣᱟᱜ ᱡᱩᱢᱤᱫ, ᱠᱟᱨᱚᱱ ᱟᱹᱫᱤᱵᱟᱹᱥᱤ ᱠᱚᱫᱚ ᱟᱵᱚ ᱱᱚᱰᱮ ᱟᱹᱰᱤ ᱩᱛᱟᱹᱨ ᱵᱷᱟᱜᱽ ᱨᱮ ᱦᱟᱹᱴᱤᱧ ᱠᱟᱛᱮ ᱢᱮᱱᱟᱜ ᱵᱚᱱᱟ᱾ ᱮᱠᱫᱚᱢ ᱢᱟᱦᱞᱮ ᱢᱩᱰᱟᱹ ᱠᱚᱴᱟ ᱠᱷᱚᱱ ᱮᱦᱚᱵ ᱞᱮᱠᱷᱟᱱ ᱚᱱᱠᱟ ᱡᱩᱫᱤ ᱵᱚᱱ ᱞᱮᱠᱷᱟᱭᱟ, ᱛᱟᱦᱚᱞᱮ ᱛᱚ ᱢᱟᱱᱮ 40ᱴᱤ ᱜᱟᱱ ᱵᱚᱱ ᱞᱮᱠᱷᱟᱜᱼᱟ᱾ ᱟᱨ ᱫᱷᱚᱨᱢᱤᱭᱚ ᱵᱷᱟᱵᱽ ᱛᱮᱦᱚᱸ ᱚᱱᱠᱟ ᱜᱮ ᱟᱯᱟᱱ ᱟᱹᱯᱤᱱ ᱫᱷᱚᱨᱚᱢ ᱨᱮ ᱢᱮᱱᱟᱜ ᱵᱚᱱᱟ᱾ ᱚᱠᱚᱭ ᱫᱚᱠᱚ ᱦᱤᱱᱫᱩᱜ ᱠᱟᱱᱟ, ᱚᱠᱚᱭ ᱫᱚᱠᱚ ᱠᱷᱨᱤᱥᱴᱟᱱᱚᱜ ᱠᱟᱱᱟ, ᱥᱟᱹᱨᱤᱜ ᱠᱟᱱᱟ ᱵᱚᱱ, ᱥᱟᱨᱱᱟᱜ ᱠᱟᱱᱟ ᱵᱚᱱ, ᱟᱹᱰᱤ ᱨᱚᱠᱚᱢ ᱵᱷᱟᱵᱽ᱾ ᱨᱟᱡᱽᱱᱤᱛᱤᱜᱚᱛᱚ ᱵᱷᱟᱵᱽ ᱛᱮᱦᱚᱸ ᱡᱟᱦᱟᱸ ᱛᱤᱱᱟᱹᱜ ᱯᱨᱚᱛᱷᱟᱜᱚᱛᱚ ᱫᱚᱞ ᱢᱮᱱᱟᱜ ᱠᱚᱣᱟ, ᱡᱚᱛᱚ ᱨᱮᱜᱮ ᱢᱮᱱᱟᱜ ᱵᱚᱱᱟ᱾ ᱛᱟᱦᱚᱞᱮ ᱟᱵᱚᱣᱟᱜ ᱡᱩᱢᱤᱫ ᱠᱤᱱᱛᱩ ᱚᱠᱟᱴᱟᱜ ᱨᱮᱜᱮ ᱵᱟᱹᱱᱩᱜᱼᱟ, ᱮᱠ᱾ ᱟᱨ ᱫᱩᱭ, ᱱᱤᱛᱚᱜ ᱟᱹᱫᱤᱵᱟᱹᱥᱤ ᱠᱚᱣᱟᱜ ᱥᱚᱢᱚᱥᱥᱟ ᱡᱩᱫᱤᱢ ᱞᱮᱠᱷᱟᱭᱟ, ᱱᱩᱱ ᱢᱟᱨᱟᱝ ᱢᱤᱫᱴᱟᱝ, ᱢᱟᱱᱮ, ᱦᱟᱛ ᱫᱤᱥᱟᱹ ᱜᱟᱱ ᱠᱷᱟᱛᱟ ᱚᱞ ᱯᱮᱨᱮᱡ ᱜᱚᱫᱚᱜᱼᱟ᱾ ᱱᱩᱱᱟᱹᱜ ᱜᱟᱱ ᱥᱚᱢᱚᱥᱥᱟ ᱢᱮᱱᱟᱜᱼᱟ᱾ ᱟᱨ ᱚᱱᱟ ᱠᱚ ᱥᱚᱢᱚᱥᱥᱟ ᱨᱮᱱᱟᱜ ᱯᱨᱚᱥᱱᱚ ᱛᱮᱫ ᱜᱮᱢ ᱨᱟᱠᱟᱵ ᱫᱟᱲᱮᱭᱟᱜᱼᱟ, ᱚᱱᱟ ᱠᱚᱨᱮᱱᱟᱜ ᱛᱮᱞᱟ ᱥᱮ ᱩᱛᱛᱚᱨ ᱯᱟᱸᱡᱟ ᱧᱟᱢ ᱠᱷᱩᱵ ᱡᱚᱴᱤᱞ ᱜᱮᱭᱟ᱾ ᱯᱷᱚᱞᱮ ᱦᱟᱵᱩ ᱰᱟᱵᱩᱜ ᱠᱟᱱᱟ ᱠᱚ ᱥᱟᱱᱟᱢ ᱠᱚᱜᱮ᱾ ᱟᱨ ᱩᱱᱠᱩ ᱫᱚ ᱢᱤᱫᱴᱟᱝ ᱜᱮ ᱱᱤᱛᱚᱜ ᱫᱚ ᱮᱢ ᱠᱚ ᱫᱚᱦᱚ ᱟᱠᱟᱫᱟ, ᱟᱞᱮ ᱟᱹᱫᱤᱵᱟᱹᱥᱤ ᱞᱟᱜᱟᱣ ᱞᱮ᱾ ᱪᱟᱦᱮ ᱮᱱᱤᱦᱟᱣ ᱱᱤᱛᱚᱜ ᱡᱩᱫᱤ ᱩᱱᱠᱩ ᱚᱱᱠᱟᱱ ᱥᱩᱵᱤᱫᱷᱟ ᱠᱚ ᱧᱟᱢ ᱮᱫᱟ, ᱚᱱᱠᱟᱱᱟᱜ ᱠᱟᱛᱷᱟ ᱵᱟᱨᱛᱟ ᱠᱚ ᱧᱟᱢ ᱟᱠᱟᱫᱟ ᱩᱱᱠᱩ ᱴᱷᱮᱱ ᱡᱮ ᱡᱩᱫᱤ ᱞᱮ ᱦᱤᱡᱩᱜᱼᱟ ᱟᱞᱮ, ᱟᱥᱥᱟᱥ ᱱᱚᱝᱠᱟ ᱠᱚ ᱧᱟᱢ ᱟᱠᱟᱫᱟ ᱡᱮ ᱟᱞᱮ ᱟᱯᱮ ᱡᱟᱦᱟᱸ ᱯᱮ ᱞᱟᱹᱭ ᱞᱟᱹᱜᱤᱫᱚᱜ ᱠᱟᱱᱟ, ᱟᱞᱮ ᱚᱱᱟ ᱞᱮ ᱮᱢᱟ ᱯᱮᱭᱟ᱾ ᱯᱷᱚᱞᱮ ᱩᱱᱠᱩ ᱚᱱᱟ ᱫᱷᱟᱨᱮ ᱠᱚ ᱪᱟᱞᱟᱣ ᱟᱠᱟᱱᱟ᱾ ᱟᱵᱚᱣᱟᱜ ᱢᱟ ᱚᱱᱠᱟᱱᱟᱜ ᱡᱩᱢᱤᱫ ᱵᱟᱹᱱᱩᱜ ᱛᱟᱵᱚᱱ᱾ ᱩᱠᱩᱨ ᱥᱟᱢᱟᱡᱤᱠ ᱜᱚᱛᱚ ᱢᱟᱱᱮ ᱵᱷᱟᱵᱛᱮ ᱡᱟᱦᱟᱸ ᱛᱤᱱᱟᱹᱜ ᱵᱤᱡᱮᱯᱤ ᱡᱩᱫᱤ ᱫᱟᱲᱮᱜᱼᱟ, ᱵᱤᱡᱮᱯᱤ ᱡᱩᱫᱤ ᱯᱟᱣᱟᱨ ᱨᱮ ᱦᱤᱡᱩᱜᱼᱟ, ᱛᱟᱦᱞᱮ ᱱᱚᱝᱠᱟᱱᱟᱜ ᱟᱥᱥᱟᱥ ᱠᱚ ᱧᱟᱢ ᱟᱠᱟᱫᱟ, ᱯᱩᱥᱴᱟᱹ ᱥᱟᱺᱦᱤᱡ ᱡᱩᱫᱤ ᱞᱟᱹᱭ ᱜᱟᱱᱚᱜᱼᱟ, ᱡᱮ ᱢᱟᱦᱟᱛᱚ ᱠᱚᱠᱚ ᱟᱹᱫᱤᱵᱟᱹᱥᱤ ᱠᱚᱣᱟ, ᱮᱥᱴᱤ ᱠᱚᱣᱟ ᱠᱚ᱾ ᱦᱮᱸ, ᱦᱳᱭ᱾ ᱦᱩᱭᱩᱜᱼᱟ, ᱦᱩᱭᱩᱜᱼᱟ᱾ ᱩᱱᱠᱩᱣᱟᱜ ᱡᱩᱢᱤᱫ ᱢᱮᱱᱟᱜᱼᱟ, ᱩᱱᱠᱩᱣᱟᱜ ᱫᱟᱲᱮ ᱢᱮᱱᱟᱜᱼᱟ, ᱩᱱᱠᱩ ᱟᱠᱚ ᱯᱷᱟᱱᱰᱤᱝ ᱠᱚ ᱵᱮᱱᱟᱣ ᱠᱟᱫᱟ, ᱞᱟᱹᱲᱦᱟᱹᱭ ᱨᱮᱱᱟᱜ ᱦᱚᱨᱟ ᱠᱚ ᱵᱮᱱᱟᱣ ᱠᱟᱫᱟ᱾ ᱟᱨ ᱟᱵᱚ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱵᱚᱱᱟ, ᱚᱠᱚᱭᱟᱜ ᱧᱩᱛᱩᱢ ᱦᱚᱸ ᱵᱟᱹᱧ ᱵᱟᱠᱷᱮᱲ ᱮᱫᱟ, ᱟᱯᱟᱱ ᱟᱹᱯᱤᱱ ᱡᱟᱭᱜᱟ ᱨᱮ ᱡᱚᱛᱚ ᱜᱮ ᱱᱤᱥᱟᱲ ᱵᱚᱱ ᱵᱟᱠᱷᱮᱲᱚᱜᱼᱟ, ᱠᱤᱱᱛᱩ ᱠᱟᱡᱮᱨ ᱠᱟᱡᱽ ᱵᱤᱪᱪᱷᱤᱱᱱᱚ ᱵᱷᱟᱵᱛᱮ ᱱᱤᱥᱟᱲ ᱛᱟᱦᱮᱸ ᱠᱟᱛᱮ ᱠᱳᱱᱳ ᱞᱟᱵᱷ ᱵᱟᱹᱱᱩᱜ᱾ ᱡᱚᱛᱚ ᱠᱷᱚᱱ ᱵᱟᱢ ᱢᱟᱱᱮ ᱞᱤᱵᱟᱨᱮᱞ ᱫᱟᱲᱮᱭᱟᱜᱼᱟ, ᱥᱮ ᱱᱤᱡᱮᱨᱟᱜ ᱥᱟᱹᱨᱤᱜᱮ ᱤᱧᱟᱹᱜ ᱥᱟᱶᱛᱟ ᱞᱟᱹᱜᱤᱫ ᱤᱧ ᱠᱟᱹᱢᱤᱭᱟ, ᱥᱚᱢᱟᱡᱽ ᱞᱟᱹᱜᱤᱫ ᱤᱧ ᱠᱟᱹᱢᱤᱭᱟ, ᱟᱹᱫᱤᱵᱟᱹᱥᱤ ᱞᱟᱹᱜᱤᱫ ᱤᱧ ᱠᱟᱹᱢᱤᱭᱟ, ᱚᱱᱟ ᱤᱜᱳ ᱠᱷᱚᱱ ᱩᱰᱩᱠ ᱠᱟᱛᱮ ᱱᱚᱣᱟ ᱵᱷᱟᱵᱽᱱᱟ ᱡᱚᱛᱚ ᱠᱷᱚᱱ ᱵᱟᱝ ᱦᱩᱭᱩᱜᱼᱟ, ᱛᱚᱛᱚ ᱠᱷᱚᱱ ᱥᱚᱢᱵᱷᱚᱵ ᱵᱟᱝ ᱠᱟᱱᱟ᱾ ᱱᱤᱛᱚᱜ ᱡᱩᱫᱤ ᱚᱱᱠᱟᱱ ᱟᱥᱥᱟᱥ ᱠᱚ ᱧᱟᱢ ᱟᱠᱟᱫᱟ, ᱡᱩᱫᱤ ᱥᱚᱨᱠᱟᱨᱮ ᱵᱚᱫᱚᱞᱚᱜᱼᱟ, ᱛᱟᱦᱚᱞᱮ ᱩᱱᱠᱩ ᱠᱚ ᱮᱥᱴᱤᱜᱼᱟ, ᱪᱮᱫ ᱮᱢ ᱪᱤᱠᱟᱹᱭᱟ? ᱢᱮᱱᱠᱷᱟᱱ ᱜᱚᱢᱠᱮ, ᱧᱮᱞᱚᱜ ᱠᱟᱱᱟ ᱯᱩᱨᱩᱞᱤᱭᱟᱹ, ᱵᱟᱸᱠᱩᱲᱟ, ᱡᱷᱟᱲᱜᱨᱟᱢ, ᱱᱚᱣᱟ ᱡᱚᱝᱜᱚᱞ ᱢᱚᱦᱚᱞ ᱠᱚᱨᱮ ᱧᱮᱞᱚᱜ ᱠᱟᱱᱟ ᱟᱵᱚ ᱟᱹᱫᱤᱵᱟᱹᱥᱤ ᱜᱟᱛᱟᱠ ᱨᱮᱱ ᱥᱟᱱᱛᱟᱲ ᱠᱚᱦᱚᱸ, ᱚᱱᱟᱨᱮ ᱵᱮᱥᱤᱨ ᱵᱷᱟᱜᱽ ᱥᱟᱱᱛᱟᱲ ᱜᱮ ᱵᱤᱡᱮᱯᱤ ᱥᱮᱫ ᱠᱚ ᱥᱟᱯᱳᱨᱴ ᱠᱟᱱᱟ᱾ ᱟᱫᱚ ᱩᱱᱠᱩ ᱫᱚ ᱩᱱᱟᱹᱜ ᱜᱟᱹᱦᱤᱨ ᱵᱷᱟᱵᱽ ᱫᱚ ᱵᱟᱠᱚ ᱵᱷᱟᱵᱽᱱᱟᱜ ᱠᱟᱱᱟ ᱡᱮ ᱩᱱᱤ ᱥᱚᱨᱠᱟᱨᱮ ᱦᱮᱡ ᱞᱮᱱᱠᱷᱟᱱ ᱩᱱᱠᱩ ᱠᱚ ᱮᱥᱴᱤᱜᱼᱟ, ᱮᱥᱴᱤ ᱞᱮᱱᱠᱷᱟᱱ ᱟᱞᱮ ᱵᱮᱸᱫᱟ ᱨᱮᱠᱚ ᱛᱷᱤᱭᱟᱹ ᱞᱮᱭᱟ, ᱱᱚᱣᱟ ᱫᱚ ᱵᱟᱠᱚ ᱠᱟᱛᱷᱟᱭᱟ᱾ ᱟᱢ ᱢᱤᱫᱴᱟᱝ, ᱢᱟᱱᱮ, ᱩᱱᱠᱩ ᱜᱟᱛᱟᱠ ᱨᱮᱱ ᱡᱟᱦᱟᱸᱭ ᱡᱚᱱᱚᱯᱨᱚᱛᱤᱱᱤᱫᱷᱤ ᱠᱚ, ᱩᱱᱠᱩ ᱟᱠᱚᱣᱟᱜ ᱱᱤᱭᱮ ᱵᱤᱫᱷᱟᱱ ᱥᱚᱵᱷᱟ ᱨᱮ, ᱞᱳᱠ ᱥᱚᱵᱷᱟ ᱨᱮ, ᱨᱟᱡᱽᱡᱚ ᱥᱚᱵᱷᱟ ᱨᱮ ᱨᱚᱲ ᱨᱮᱱᱟᱜ ᱫᱟᱲᱮ ᱢᱮᱱᱟᱜ ᱛᱟᱠᱚᱣᱟ᱾ ᱩᱱᱠᱩ ᱠᱤᱱᱛᱩ ᱚᱱᱟ ᱡᱟᱭᱜᱟ ᱠᱷᱚᱱ ᱩᱰᱩᱠ ᱠᱟᱛᱮ ᱚᱱᱟ ᱠᱚ ᱨᱚᱲ ᱫᱟᱲᱮᱭᱟᱜᱼᱟ᱾ ᱠᱤᱱᱛᱩ ᱟᱵᱚᱨᱮᱱ ᱡᱟᱦᱟᱸ ᱛᱤᱱᱟᱹᱜ ᱢᱮᱱᱟᱜ ᱠᱚ, ᱡᱟᱦᱟᱸ ᱫᱷᱟᱨᱮ ᱜᱮ ᱢᱮᱱᱟᱜ ᱠᱚ, ᱫᱟᱜ ᱨᱮ ᱢᱮᱱᱟᱜ ᱠᱚ, ᱜᱷᱩᱴᱩ ᱨᱮ ᱢᱮᱱᱟᱜ ᱠᱚ, ᱡᱟᱦᱟᱸ ᱠᱚᱨᱮ ᱜᱮ ᱢᱮᱱᱟᱜ ᱠᱚ, ᱩᱱᱠᱩ ᱢᱤᱫᱴᱟᱝ ᱦᱚᱸ ᱵᱟᱠᱚ ᱨᱚᱲ ᱫᱟᱲᱮᱭᱟᱜᱼᱟ᱾ ᱟᱨᱦᱚᱸ ᱧᱮᱞᱚᱜ ᱠᱟᱱᱟ, ᱡᱟᱦᱟᱸ ᱠᱚᱨᱮ ᱜᱮ ᱵᱤᱡᱮᱯᱤ ᱥᱟᱥᱤᱛᱚ ᱨᱟᱡᱽᱡᱚ ᱢᱮᱱᱟᱜᱼᱟ, ᱚᱱᱟ ᱫᱚ ᱥᱩᱨ ᱥᱩᱯᱩᱨ ᱨᱮᱱᱟᱜ ᱡᱩᱫᱤ ᱧᱮᱞ ᱜᱟᱱᱚᱜᱼᱟ, ᱩᱲᱤᱥᱥᱟ, ᱢᱚᱫᱽᱫᱷᱚᱯᱨᱚᱫᱮᱥ, ᱚᱱᱛᱮ ᱢᱚᱱᱤᱯᱩᱨ ᱢᱟ ᱡᱩᱞᱩᱜ ᱠᱟᱱ ᱜᱮ, ᱱᱤᱛ ᱦᱚᱸᱠᱚ ᱛᱟᱯᱟᱢ ᱠᱟᱱ ᱜᱮ᱾ ᱟᱥᱟᱢ ᱨᱮ ᱟᱨᱚ ᱦᱟᱞᱮ ᱜᱮ ᱛᱤᱦᱤᱧ ᱦᱚᱞᱟ ᱟᱱᱟᱜ ᱡᱟᱦᱟᱸ ᱠᱷᱚᱵᱚᱨ, ᱛᱤᱦᱤᱧ ᱜᱟᱯᱟᱣᱟᱜ ᱠᱷᱚᱵᱚᱨ, ᱚᱸᱰᱮ ᱦᱚᱸ ᱟᱨᱚ ᱥᱮᱸᱜᱮᱞ ᱡᱩᱞᱩᱜ ᱠᱟᱱᱟ᱾ ᱱᱚᱝᱠᱟ ᱯᱚᱨᱤᱥᱛᱷᱤᱛᱤ ᱵᱟᱝ ᱡᱩᱛᱩᱜᱼᱟ ᱛᱚ? ᱯᱚᱥᱪᱤᱢ ᱵᱟᱝᱞᱟ ᱨᱮ ᱵᱤᱡᱮᱯᱤ ᱥᱚᱨᱠᱟᱨᱮ ᱦᱮᱡ ᱞᱮᱱᱠᱷᱟᱱ ᱱᱚᱸᱰᱮ ᱦᱚᱸ ᱥᱮᱸᱜᱮᱞ ᱡᱩᱞᱩᱜᱼᱟ, ᱱᱚᱸᱰᱮ ᱦᱚᱸ ᱵᱩᱨᱩ ᱠᱚ ᱨᱮᱡ ᱵᱚᱱᱟ, ᱱᱚᱸᱰᱮ ᱦᱚᱸ ᱫᱟᱜ ᱫᱟᱨᱦᱟ ᱠᱚ ᱨᱮᱡ ᱵᱚᱱᱟ, ᱪᱮᱫᱟᱜ ᱵᱟᱝᱢᱟ ᱥᱮᱱᱴᱨᱟᱞ ᱨᱮᱢᱟ ᱟᱠᱚᱣᱟᱜ ᱜᱮ ᱥᱚᱨᱠᱟᱨ ᱢᱮᱱᱟᱜᱼᱟ᱾ ᱱᱚᱰᱮ ᱦᱚᱸ ᱥᱴᱮᱴ ᱨᱮ ᱡᱩᱫᱤ ᱟᱠᱚᱣᱟᱜ ᱥᱚᱨᱠᱟᱨ ᱵᱮᱱᱟᱜᱼᱟ, ᱛᱟᱦᱚᱞᱮ ᱠᱷᱟᱱ ᱫᱚ ᱱᱚᱰᱮ ᱟᱵᱚ ᱡᱟᱦᱟᱸ ᱠᱚ ᱱᱤᱛ ᱫᱷᱟᱹᱨᱤᱡ ᱛᱮ ᱥᱩᱡᱳᱜᱽ ᱥᱩᱵᱤᱫᱷᱟ ᱵᱚᱱ ᱧᱟᱢ ᱮᱫᱟ, ᱱᱤᱛ ᱫᱷᱟᱹᱨᱤᱡ ᱛᱮ ᱡᱟᱦᱟᱸ ᱵᱤᱨ ᱵᱩᱨᱩ ᱠᱚᱨᱮ ᱵᱚᱱ ᱵᱟᱥᱟᱜ ᱠᱟᱱᱟ, ᱱᱚᱣᱟ ᱠᱚᱦᱚᱸ ᱠᱚ ᱨᱮᱡ ᱵᱚᱱᱟ ᱥᱮᱠᱚ ᱮᱲᱮ ᱵᱷᱩᱲᱩᱡ ᱵᱚᱱᱟ᱾ ᱱᱚᱣᱟ ᱦᱚᱸᱠᱚ ᱵᱚᱛᱚᱨᱚᱜ ᱠᱟᱱᱟ ᱦᱚᱲ ᱠᱚ, ᱟᱹᱰᱤ ᱟᱭᱢᱟ ᱦᱚᱲ ᱠᱚ, ᱡᱟᱦᱟᱸᱭ ᱠᱚᱫᱚ ᱠᱚ ᱵᱩᱡᱟ, ᱨᱟᱡᱽᱱᱤᱛᱤ ᱠᱚ ᱵᱩᱡᱟ, ᱵᱷᱟᱨᱚᱛ ᱨᱮᱱᱟᱜ ᱚᱠᱟ ᱴᱚᱴᱷᱟ ᱨᱮ ᱪᱮᱫ ᱠᱚ ᱦᱩᱭᱩᱜ ᱠᱟᱱᱟ, ᱱᱚᱣᱟ ᱠᱚᱠᱚ ᱵᱩᱡᱟ ᱡᱮ ᱯᱚᱥᱪᱤᱢ ᱵᱟᱝᱞᱟ ᱨᱮ ᱥᱮᱪᱮᱫ ᱵᱤᱡᱮᱯᱤ ᱦᱮᱡ ᱞᱮᱱᱠᱷᱟᱱ ᱱᱚᱣᱟ ᱯᱚᱥᱪᱤᱢ ᱵᱟᱝᱞᱟ ᱨᱮᱦᱚᱸ ᱟᱵᱚ ᱟᱹᱫᱤᱵᱟᱹᱥᱤ ᱠᱚ ᱪᱮᱛᱟᱱ ᱨᱮ ᱥᱮ ᱵᱤᱨ ᱵᱩᱨᱩ ᱫᱟᱜ ᱫᱟᱨᱦᱟ ᱠᱚ ᱪᱮᱛᱟᱱ ᱨᱮ ᱚᱱᱠᱟᱱᱟᱜ ᱜᱮ ᱟᱠᱨᱚᱢᱚᱱ ᱦᱤᱡᱩᱜᱼᱟ᱾ ᱪᱮᱫ ᱮᱢ ᱢᱮᱱᱟ? 100% ᱥᱤᱭᱳᱨ᱾ ᱟᱨ ᱚᱸᱰᱮ ᱡᱟᱦᱟᱸ ᱦᱩᱭᱩᱜ ᱠᱟᱱᱟ, ᱱᱚᱰᱮ ᱫᱚ ᱚᱱᱟ ᱠᱷᱚᱱ ᱟᱨᱚ ᱵᱟᱹᱲᱛᱤ ᱦᱩᱭᱩᱜ ᱨᱮᱱᱟᱜ ᱢᱤᱫᱴᱟᱝ ᱵᱚᱛᱚᱨ ᱢᱮᱱᱟᱜᱼᱟ᱾ ᱠᱟᱨᱚᱱ ᱱᱚᱰᱮ ᱱᱤᱛᱚᱜ ᱯᱚᱨᱡᱚᱱᱛᱚ ᱡᱟᱦᱟᱸ ᱞᱮᱠᱟ ᱠᱚ ᱨᱤᱭᱮᱠᱥᱚᱱ ᱫᱟᱲᱮᱭᱟᱜ ᱠᱟᱱᱟ, ᱫᱷᱚᱨᱚ ᱦᱚᱞᱟ ᱜᱮ ᱢᱤᱫᱴᱟᱝ ᱵᱷᱤᱰᱤᱭᱳ ᱧᱮᱞᱮᱫ ᱛᱟᱦᱮᱱᱟ ᱱᱚᱰᱮ ᱡᱷᱟᱲᱜᱨᱟᱢ, ᱤᱭᱟᱹᱛᱮ, ᱨᱟᱸᱪᱤ ᱨᱮᱱᱟᱜ, ᱚᱸᱰᱮᱱᱟᱜ ᱥᱮ ᱪᱷᱚᱛᱨᱤᱥᱜᱚᱲ ᱨᱮᱱᱟᱜ ᱥᱮ ᱟᱥᱟᱢ ᱨᱮᱱᱟᱜ ᱡᱟᱦᱟᱸ ᱠᱚ ᱨᱤᱭᱮᱠᱴ ᱫᱟᱲᱮᱭᱟᱜ ᱠᱟᱱᱟ, ᱟᱵᱚ ᱱᱚᱰᱮ ᱵᱚᱱ ᱨᱤᱭᱮᱠᱴ ᱫᱟᱲᱮᱭᱟᱜᱼᱟ ᱢᱮᱱᱛᱮ ᱚᱱᱠᱟ ᱟᱵᱚᱣᱟᱜ ᱢᱟᱱᱮ ᱡᱩᱢᱤᱫ ᱱᱤᱛᱚᱜ ᱪᱷᱚᱛᱨᱚ ᱵᱷᱚᱝᱜᱚ ᱠᱟᱛᱮ ᱢᱮᱱᱟᱜᱼᱟ᱾ ᱟᱨ ᱱᱤᱭᱟᱹ ᱵᱟᱛᱟᱨ ᱨᱮ ᱡᱩᱫᱤ ᱩᱱᱠᱩ ᱠᱚ ᱦᱤᱡᱩᱜᱼᱟ, ᱩᱱᱠᱩ ᱡᱩᱫᱤ ᱥᱚᱨᱠᱟᱨ ᱨᱮᱠᱚ ᱦᱤᱡᱩᱜᱼᱟ, ᱱᱚᱣᱟ ᱠᱷᱚᱱᱟᱜ ᱟᱨᱚ ᱠᱷᱟᱨᱟᱯ ᱚᱵᱚᱥᱛᱷᱟ ᱦᱩᱭᱩᱜᱼᱟ ᱟᱵᱚ ᱱᱚᱰᱮ ᱯᱚᱪᱷᱤᱢ ᱵᱟᱝᱞᱟ ᱨᱮᱱᱟᱜ᱾ ᱮᱵᱚᱝ ᱱᱚᱣᱟ ᱛᱟᱞᱟᱨᱮ ᱞᱟᱹᱭ ᱫᱚᱦᱚ ᱠᱟᱜ ᱟᱹᱧ, ᱡᱚᱛᱚ ᱠᱷᱚᱱ ᱠᱷᱟᱨᱟᱯ ᱚᱵᱚᱥᱛᱷᱟ ᱫᱚ ᱦᱩᱭᱩᱜᱼᱟ ᱡᱟᱹᱱᱤᱡ ᱟᱞᱮ ᱯᱩᱨᱩᱞᱤᱭᱟᱹ ᱨᱮ᱾ ᱡᱩᱫᱤ ᱥᱚᱨᱠᱟᱨᱮ ᱵᱚᱫᱚᱞᱚᱜᱼᱟ ᱠᱷᱟᱱ, ᱚᱱᱟ ᱥᱴᱮᱴ ᱡᱟᱦᱟᱸ ᱠᱚᱵᱚᱱ ᱧᱮᱞ ᱧᱟᱢ ᱮᱫᱟ ᱥᱟᱺᱜᱤᱧ ᱠᱷᱚᱱ, ᱟᱥᱟᱢ ᱦᱩᱭᱩᱜ, ᱢᱚᱫᱽᱫᱷᱚ ᱯᱨᱚᱫᱮᱥ ᱦᱩᱭᱩᱜ, ᱪᱷᱚᱛᱨᱤᱥᱜᱚᱲ ᱦᱩᱭᱩᱜ, ᱩᱲᱤᱥᱥᱟ ᱦᱩᱭᱩᱜ, ᱚᱱᱟ ᱠᱷᱚᱱ ᱡᱚᱛᱚ ᱠᱷᱚᱱ ᱠᱷᱟᱨᱟᱯ ᱯᱚᱨᱤᱥᱛᱷᱤᱛᱤ ᱦᱩᱭᱩᱜᱼᱟ ᱟᱵᱚ ᱯᱚᱪᱷᱤᱢ ᱵᱟᱝᱞᱟ ᱨᱮ᱾ ᱟᱨ ᱯᱚᱪᱷᱤᱢ ᱵᱟᱝᱞᱟ ᱨᱮᱱᱟᱜ ᱡᱚᱛᱚ ᱠᱷᱚᱱ ᱠᱷᱟᱨᱟᱯ ᱚᱵᱚᱥᱛᱷᱟ ᱦᱩᱭᱩᱜᱼᱟ ᱯᱩᱨᱩᱞᱤᱭᱟᱹ ᱨᱮᱱᱟᱜ᱾ ᱚᱱᱟ ᱫᱚ ᱚᱠᱟ ᱞᱮᱠᱟ ᱜᱚᱝᱠᱮ? ᱡᱩᱫᱤᱢ ᱧᱮᱞᱟ, ᱟᱵᱚ ᱯᱩᱨᱩᱞᱤᱭᱟᱹ ᱨᱮᱜᱮ ᱵᱟᱨᱭᱟ ᱯᱮᱭᱟ ᱞᱟᱹᱲᱦᱟᱹᱭ ᱮᱦᱚᱵ ᱠᱟᱛᱮ ᱛᱷᱤᱨ ᱠᱟᱛᱮ ᱢᱮᱱᱟᱜᱼᱟ᱾ ᱢᱤᱫᱴᱟᱝ ᱦᱩᱭᱩᱜ ᱠᱟᱱᱟ ᱟᱡᱚᱫᱤᱭᱟᱹ ᱵᱩᱨᱩ, ᱢᱤᱫᱴᱟᱝ ᱦᱩᱭᱩᱜ ᱠᱟᱱᱟ ᱯᱟᱧᱪᱮᱛ᱾ ᱟᱨᱚ ᱪᱷᱳᱴᱳᱱᱟᱜᱽᱯᱩᱨ ᱢᱟᱞᱵᱷᱩᱢᱤ ᱨᱮᱱᱟᱜ ᱢᱩᱪᱟᱹᱫ ᱚᱝᱥᱚ ᱡᱟᱦᱟᱸ ᱪᱩᱯᱤ ᱛᱮᱫ ᱢᱮᱱᱟᱜᱼᱟ ᱯᱩᱨᱩᱞᱤᱭᱟᱹ ᱨᱮ, ᱚᱱᱟ ᱠᱚ ᱞᱳᱠᱮᱥᱚᱱ ᱡᱩᱫᱤᱢ ᱧᱮᱞᱟ, ᱵᱤᱥᱮᱥ ᱠᱚᱨᱮ ᱵᱚᱞᱨᱟᱢᱯᱩᱨ, ᱵᱚᱨᱟᱵᱟᱡᱟᱨ, ᱵᱟᱱᱣᱟᱱ, ᱢᱟᱱᱵᱟᱡᱟᱨ 2, ᱯᱩᱧᱪᱟ, ᱦᱟᱱᱛᱮ ᱵᱚᱞᱚᱭᱮᱱᱟ ᱨᱟᱱᱤᱵᱟᱸᱫᱷ, ᱵᱟᱨᱤᱠᱩᱞ, ᱮᱠᱫᱚᱢ ᱡᱷᱟᱲᱜᱨᱟᱢ, ᱵᱮᱞᱯᱟᱦᱟᱲᱤ ᱥᱮᱫ, ᱚᱱᱟ ᱨᱮᱧᱡᱽ ᱨᱮ ᱟᱹᱰᱤ ᱩᱛᱟᱹᱨ ᱠᱷᱚᱱᱤᱡᱽ ᱥᱚᱢᱯᱚᱫ ᱯᱟᱸᱡᱟ ᱧᱟᱢ ᱠᱟᱛᱮ ᱠᱚ ᱫᱚᱦᱚ ᱟᱠᱟᱫᱟ, ᱛᱷᱤᱨ ᱠᱟᱛᱮ ᱢᱮᱱᱟᱜ ᱠᱚᱣᱟ᱾ ᱡᱩᱫᱤ ᱩᱱᱠᱩ ᱠᱚ ᱦᱤᱡᱩᱜᱼᱟ, ᱦᱟᱸᱰᱮ ᱠᱷᱚᱱ ᱱᱚᱰᱮ ᱦᱟᱹᱨᱤᱡ ᱡᱩᱫᱤ ᱟᱠᱚᱣᱟᱜ ᱥᱚᱨᱠᱟᱨ ᱦᱤᱡᱩᱜᱼᱟ, ᱟᱨ ᱮᱢᱚᱱ ᱠᱤᱪᱷᱩ ᱨᱮᱭᱟᱨ ᱢᱤᱱᱟᱨᱮᱞ ᱟᱨᱛᱷ ᱯᱟᱸᱡᱟ ᱧᱟᱢ ᱠᱟᱛᱮ ᱢᱮᱱᱟᱜᱼᱟ, ᱛᱟᱨ ᱢᱚᱫᱽᱫᱷᱮ ᱢᱤᱫᱴᱟᱝ ᱫᱚ ᱦᱩᱭᱩᱜ ᱠᱟᱱᱟ ᱤᱭᱩᱨᱮᱱᱤᱭᱟᱢ᱾ ᱱᱚᱜᱼᱚᱭ ᱡᱮ ᱵᱚᱨᱚ ᱯᱟᱛᱟ, ᱟᱫᱚ ᱦᱟᱸᱜ ᱵᱚᱨᱚ ᱯᱟᱛᱟ ᱫᱚ ᱫᱤᱱ ᱠᱟᱞᱚᱢ ᱨᱮ ᱢᱩᱪᱟᱹᱫ ᱫᱷᱟᱣ ᱞᱮᱠᱟ ᱦᱩᱭᱮᱱᱟ ᱥᱮ ᱪᱮᱫ, ᱚᱱᱟ ᱜᱮ ᱟᱞᱚ ᱥᱟᱹᱨᱤᱜ᱾ ᱚᱱᱠᱟᱛᱮ ᱱᱚᱣᱟ ᱤᱭᱩᱨᱮᱱᱤᱭᱟᱢ ᱨᱮᱱᱟᱜ ᱵᱮᱞᱴ ᱫᱚ ᱠᱤᱱᱛᱩ ᱵᱚᱨᱚ ᱯᱟᱛᱟ ᱮᱨᱤᱭᱟ ᱨᱮ ᱠᱟᱱ ᱜᱮᱭᱟ᱾ ᱵᱟᱹᱧ ᱤᱱᱰᱤᱠᱮᱴ ᱫᱚᱦᱚ ᱠᱟᱜ ᱠᱟᱱᱟ, ᱛᱚᱵᱮ ᱚᱱᱟ ᱮᱨᱤᱭᱟ ᱨᱮ᱾ ᱟᱫᱚ ᱚᱱᱟ ᱠᱚ ᱦᱟᱸᱜ, ᱦᱟᱸᱰᱮ ᱦᱚᱸ ᱡᱩᱫᱤ ᱩᱱᱤᱭᱟᱜ ᱥᱚᱨᱠᱟᱨ, ᱱᱚᱰᱮ ᱦᱚᱸ ᱡᱩᱫᱤ ᱩᱱᱤᱭᱟᱜ ᱥᱚᱨᱠᱟᱨ, ᱟᱨ ᱱᱤᱛᱚᱜ ᱫᱤᱥᱚᱢ ᱨᱮ ᱠᱚᱭᱞᱟ, ᱤᱭᱩᱨᱮᱱᱤᱭᱟᱢ ᱨᱮᱱᱟᱜ ᱡᱟᱦᱟᱸ ᱞᱮᱠᱟ ᱚᱵᱷᱟᱵ ᱪᱟᱞᱟᱜ ᱠᱟᱱᱟ, ᱟᱵᱚᱣᱟᱜ ᱨᱤᱭᱮᱠᱴᱟᱨ ᱡᱟᱦᱟᱸ ᱠᱚᱨᱮ ᱢᱮᱱᱟᱜᱼᱟ, ᱯᱟᱨᱚᱢᱟᱱᱚᱵᱤᱠ ᱵᱤᱫᱽᱭᱩᱛ ᱠᱮᱱᱫᱨᱚ ᱠᱚ ᱢᱮᱱᱟᱜᱼᱟ, ᱮᱴᱟᱜ ᱫᱤᱥᱚᱢ ᱠᱷᱚᱱ ᱠᱤᱨᱤᱧ ᱟᱹᱜᱩ ᱞᱟᱜᱟᱣᱮᱫ ᱵᱚᱱᱟ ᱟᱹᱰᱤ ᱫᱟᱢ ᱛᱮ᱾ ᱩᱱᱤ ᱥᱚᱨᱠᱟᱨ ᱛᱮ ᱠᱷᱚᱡᱚᱜᱼᱟ ᱚᱱᱟ ᱠᱚ ᱛᱟᱲᱟᱣ ᱞᱟᱹᱜᱤᱫ, ᱡᱟᱦᱟᱸ ᱫᱚ ᱟᱵᱚ ᱡᱟᱹᱫᱩᱜᱚᱰᱟ ᱨᱮᱠᱚ ᱛᱟᱲᱟᱣᱮᱫ᱾ ᱛᱚ ᱱᱚᱰᱮ ᱦᱚᱸ ᱡᱩᱫᱤ ᱧᱟᱢᱟ, ᱱᱚᱰᱮ ᱦᱚᱸᱭ ᱛᱟᱲᱟᱣᱟ᱾ ᱟᱨ ᱛᱟᱲᱟᱣ ᱞᱮᱠᱷᱟᱱ ᱠᱚ ᱟᱹᱰᱤ ᱩᱛᱟᱹᱨ ᱟᱹᱛᱩ, ᱢᱟᱱᱮ ᱢᱩᱫᱷᱩᱱ ᱠᱚ ᱜᱚᱜ ᱠᱟᱛᱮ ᱚᱠᱟ ᱥᱮᱫ ᱪᱚᱠᱚ ᱞᱟᱜᱟ ᱰᱤᱜᱽᱞᱟᱹᱣ ᱵᱚᱱᱟ᱾ ᱟᱨ ᱦᱟᱸᱰᱮ ᱠᱷᱚᱡ ᱱᱚᱰᱮ ᱢᱮᱱᱟᱭᱟ, ᱢᱟᱱᱮ ᱩᱱ ᱫᱚ ᱯᱤᱴᱟᱹᱣ ᱠᱟᱛᱮ ᱰᱤᱜᱽᱞᱟᱹᱣ ᱵᱚᱱᱟ᱾ ᱵᱟᱢ ᱪᱟᱞᱟᱜᱼᱟ ᱢᱟᱱᱮ ᱠᱟᱰᱟ ᱰᱟᱹᱝᱨᱤ ᱞᱮᱠᱟ ᱠᱚ ᱫᱟᱞ ᱵᱚᱱᱟ᱾ ᱛᱟᱨ ᱢᱟᱱᱮ ᱰᱤᱯᱷᱮᱱᱥ ᱫᱟᱲᱮᱭᱟᱜᱼᱟ ᱵᱚᱱ ᱛᱚ? ᱛᱟᱨ ᱢᱟᱱᱮ ᱢᱮᱱ ᱦᱚᱪᱚᱭᱮᱫᱟ ᱛᱚ ᱚᱱᱟ ᱡᱟᱦᱟᱸ ᱛᱤᱱᱟᱹᱜ ᱵᱚᱱ ᱱᱮᱥᱟᱜ ᱵᱚᱨᱚ ᱯᱟᱛᱟ ᱫᱚ ᱛᱟᱦᱞᱮ ᱠᱷᱟᱱ ᱫᱚ ᱚᱱᱟ ᱵᱷᱳᱴ ᱦᱚᱛᱮᱡ ᱛᱮᱫᱚ ᱵᱟᱝ ᱵᱚᱱᱫᱚ ᱢᱮᱱᱟᱜᱼᱟ᱾ ᱚᱱᱮ ᱚᱱᱟ ᱠᱚ ᱠᱟᱨᱚᱱ ᱵᱷᱤᱛᱤᱨ ᱨᱮ ᱟᱨᱚ ᱟᱭᱢᱟ ᱠᱤᱪᱷᱩ ᱠᱟᱨᱚᱱ ᱢᱮᱱᱟᱜᱼᱟ, ᱚᱱᱟ ᱦᱚᱛᱮᱡ ᱛᱮ ᱵᱚᱱᱫᱚ ᱢᱮᱱᱟᱜᱼᱟ᱾ ᱛᱟᱣ ᱦᱚᱛᱮ ᱯᱟᱨᱮ, ᱦᱚᱛᱮ ᱯᱟᱨᱮ᱾ ᱮᱵᱚᱝ ᱤᱵᱷᱮᱱ ᱚᱱᱟ ᱤᱭᱩᱨᱮᱱᱤᱭᱟᱢ ᱡᱟᱦᱟᱸ ᱠᱚᱨᱮ ᱧᱟᱢᱚᱜᱼᱟ, ᱚᱱᱟ ᱠᱷᱚᱱ 10-15 ᱠᱤᱞᱳᱢᱤᱴᱟᱨ ᱦᱟᱹᱨᱤᱡ ᱨᱮᱱ ᱦᱚᱲ ᱮᱢᱱᱤ ᱨᱮᱜᱮ ᱩᱱᱠᱩ ᱫᱟᱹᱲ ᱞᱟᱜᱟᱣ ᱠᱚᱣᱟ᱾ ᱩᱱᱠᱩ ᱯᱚᱭᱥᱟ ᱠᱚ ᱧᱟᱢ ᱟᱨ ᱵᱟᱠᱚ ᱧᱟᱢ, ᱚᱱᱟ ᱟᱠᱚᱣᱟᱜ ᱢᱟᱱᱮ ᱦᱚᱭᱛᱳ 5 ᱠᱤᱞᱳᱢᱤᱴᱟᱨ ᱥᱟᱨᱟᱣᱩᱱᱰᱤᱝ ᱵᱷᱤᱛᱨᱤ ᱨᱮᱱ ᱫᱚ ᱯᱚᱭᱥᱟ ᱠᱚ ᱧᱟᱢ ᱠᱮᱫᱟ᱾ ᱮᱵᱟᱨᱮ ᱚᱱᱟ ᱨᱮᱱᱟᱜ ᱨᱤᱭᱮᱠᱥᱚᱱ ᱫᱟᱜ ᱛᱮᱦᱚᱸ ᱟᱨ ᱦᱟᱣᱟ ᱛᱮ ᱡᱚᱛᱚ ᱛᱮ ᱚᱴᱟᱝᱚᱜᱼᱟ, ᱚᱱᱟ ᱨᱮᱱᱟᱜ ᱨᱮᱰᱤᱭᱮᱥᱚᱱ᱾ ᱵᱚᱞᱮ ᱩᱱᱤ ᱫᱚ ᱟᱢ ᱫᱚ ᱟᱢ ᱛᱮᱜᱮ ᱫᱟᱹᱲ ᱞᱟᱜᱟᱣ ᱢᱮᱭᱟ, ᱵᱟᱝ ᱠᱚ ᱮᱢ ᱠᱟᱜ ᱢᱮᱭᱟ, ᱟᱢ ᱛᱚ ᱪᱟᱢᱲᱟ ᱨᱮᱱᱟᱜ ᱨᱳᱜᱽ ᱦᱩᱭᱩᱜᱼᱟ, ᱠᱮᱱᱥᱟᱨ ᱦᱩᱭᱩᱜᱼᱟ, ᱦᱟᱱᱟ ᱦᱩᱭᱩᱜᱼᱟ, ᱱᱚᱣᱟ ᱦᱩᱭᱩᱜᱼᱟ᱾ ᱟᱫᱚᱢ ᱪᱤᱠᱟᱹᱭᱟ? ᱟᱫᱚ ᱵᱟᱧᱪᱟᱜ ᱛᱟᱦᱮᱱ ᱠᱚᱨᱛᱮ ᱜᱮᱞᱮ ᱡᱟᱦᱟᱸᱭ ᱜᱮ ᱮᱴᱟᱜ ᱨᱮ ᱛᱟᱦᱮᱱ ᱠᱷᱟᱱ ᱫᱚ ᱜᱟᱰᱟ ᱫᱷᱟᱨᱮ, ᱱᱟᱹᱭ ᱫᱷᱟᱨᱮ, ᱨᱮᱞ ᱞᱟᱭᱤᱱ ᱫᱷᱟᱨᱮ ᱨᱮ ᱵᱟᱧᱪᱟᱣ ᱠᱟᱛᱮ ᱠᱚ ᱛᱟᱦᱮᱱᱟ᱾ ᱟᱢ ᱵᱟᱫᱽᱫᱷᱚᱜ ᱟᱢ ᱩᱱ ᱡᱚᱠᱷᱚᱱ ᱵᱟᱹᱜᱤ ᱠᱟᱛᱮ, ᱡᱟᱦᱟᱸ ᱫᱚ ᱡᱟᱹᱫᱩᱜᱚᱰᱟ ᱨᱮᱱᱟᱜ ᱚᱵᱚᱥᱛᱷᱟ ᱦᱩᱭᱩᱜ᱾ ᱮᱠᱟᱞ, ᱮᱠᱟᱞ, ᱮᱠᱟᱞ᱾ ᱦᱚᱲ ᱡᱟᱹᱫᱩᱜᱚᱰᱟ᱾ ᱮᱠᱟᱞ, ᱮᱠᱟᱞ᱾ ᱮᱵᱟᱨᱮ ᱟᱨᱚ ᱡᱟᱦᱟᱸ ᱠᱚ ᱢᱮᱱᱟᱜᱼᱟ, ᱚᱱᱟ ᱨᱮᱭᱟᱨ ᱢᱤᱱᱟᱨᱮᱞ ᱟᱨᱛᱷ, ᱢᱟᱱᱮ ᱡᱟᱦᱟᱸ ᱠᱚᱠᱚ ᱵᱟᱠᱷᱮᱬ ᱫᱚᱦᱚ ᱟᱠᱟᱫᱟ, ᱚᱱᱟ ᱨᱮᱭᱟᱨ ᱫᱚ ᱪᱮᱫ ᱠᱟᱱᱟ, ᱚᱱᱟ ᱫᱚ ᱵᱟᱠᱚ ᱞᱟᱹᱭᱟ᱾ ᱡᱚᱛᱚ ᱠᱷᱚᱱ ᱵᱮᱥᱤ ᱠᱷᱚᱛᱤᱜᱨᱚᱥᱛᱚ ᱨᱮᱱᱟᱜ ᱥᱚᱢᱵᱷᱚᱵᱚᱱᱟ ᱢᱮᱱᱟᱜᱼᱟ ᱵᱚᱨᱟ ᱵᱟᱡᱟᱨ, ᱢᱟᱱᱵᱟᱡᱟᱨ 2 ᱟᱨ ᱵᱟᱱᱫᱣᱟᱱ᱾ ᱢᱟᱱᱵᱟᱡᱟᱨ 1 ᱠᱤᱪᱷᱩᱴᱟ᱾ ᱮᱠᱟᱞ, ᱮᱠᱟᱞ᱾ ᱤᱵᱷᱮᱱ ᱞᱟᱹᱭ ᱛᱚᱨᱟ ᱜᱟᱱᱚᱜᱼᱟ, ᱤᱵᱷᱮᱱ ᱞᱟᱹᱭ ᱛᱚᱨᱟ ᱜᱟᱱᱚᱜᱼᱟ, ᱤᱧᱟᱹᱜ ᱚᱧᱪᱚᱞ ᱞᱟᱛᱟᱨ ᱨᱮᱦᱚᱸ ᱞᱟᱹᱭ ᱫᱟᱠᱚ ᱠᱚᱭᱞᱟ ᱢᱮᱱᱟᱜᱼᱟ᱾ ᱡᱟᱦᱟᱸ 2006 ᱵᱚᱱᱟᱫᱷᱤᱠᱟᱨ ᱟᱭᱤᱱ ᱞᱮᱠᱟᱛᱮ ᱜᱨᱟᱢ ᱥᱚᱵᱷᱟ ᱵᱮᱱᱟᱣ ᱠᱟᱛᱮ ᱚᱱᱟ ᱠᱚ ᱰᱤᱯᱷᱮᱱᱥ ᱥᱮ ᱞᱟᱹᱲᱦᱟᱹᱭ ᱜᱟᱱ ᱠᱚᱜᱼᱟ, ᱡᱩᱢᱤᱫ ᱜᱟᱱ ᱠᱚᱜᱼᱟ, ᱞᱟᱹᱭ ᱞᱟᱹᱭᱛᱮ ᱞᱟᱹᱭ ᱞᱟᱸᱜᱟ ᱧᱚᱜ ᱠᱟᱹᱱᱟᱹᱧ ᱦᱟᱸᱜ, ᱵᱚᱨᱚᱝ ᱢᱮᱱ ᱜᱟᱱᱚᱜᱼᱟ, ᱚᱠᱚᱭ ᱦᱚᱸ ᱵᱟᱠᱚ ᱟᱸᱡᱚᱢᱮᱜᱼᱟ᱾ ᱟᱨ ᱴᱷᱤᱠ ᱜᱮᱭᱟ, ᱵᱟᱝ ᱡᱩᱫᱤ ᱯᱮ ᱟᱸᱡᱚᱢ, ᱞᱟᱹᱭ ᱜᱮᱢ ᱞᱟᱹᱭ ᱫᱟᱲᱮᱭᱟᱜᱼᱟ, ᱡᱳᱨ ᱠᱟᱛᱮ ᱫᱚ ᱠᱳᱱᱳ ᱠᱤᱪᱷᱩ ᱵᱟᱢ ᱠᱚᱨᱟᱣ ᱦᱚᱪᱚ ᱫᱟᱲᱮᱭᱟᱠᱚᱣᱟ ᱥᱮ᱾ ᱮᱠᱟᱞ, ᱧᱮᱧᱮᱞᱤᱭᱟᱹ ᱠᱚᱴᱷᱮᱱ ᱢᱤᱫᱴᱮᱱ ᱟᱨᱫᱟᱥ ᱛᱟᱦᱮᱱ ᱠᱟᱱᱟ, ᱟᱯᱮ ᱡᱷᱟᱲᱠᱷᱚᱸᱰ ᱨᱮᱱᱟᱜ, ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱡᱟᱫᱩᱜᱚᱲᱟ ᱨᱮᱱᱟᱜ ᱠᱟᱛᱷᱟ ᱜᱚᱢᱠᱮᱭ ᱞᱟᱹᱭ ᱠᱮᱫᱟ, ᱱᱚᱣᱟ ᱠᱟᱹᱴᱤᱡ ᱥᱟᱨᱪ ᱛᱟᱵᱚᱱ ᱯᱮ᱾ ᱱᱚᱰᱮ ᱤᱭᱩᱨᱮᱱᱤᱭᱟᱢ, ᱱᱚᱰᱮ ᱠᱷᱚᱱᱤ ᱢᱮᱱᱟᱜᱼᱟ ᱟᱨ ᱩᱛᱛᱳᱞᱚᱱ ᱦᱩᱭᱩᱜᱼᱟ᱾ ᱱᱚᱰᱮᱱ ᱠᱚ ᱦᱚᱲ ᱚᱠᱟ ᱞᱮᱠᱟ ᱢᱮᱱᱟᱜ ᱠᱚᱣᱟ, ᱱᱚᱣᱟ ᱤᱭᱩᱴᱤᱭᱩᱵ ᱠᱚᱨᱮ ᱦᱚᱸ ᱟᱭᱢᱟ ᱵᱷᱤᱰᱤᱭᱳ ᱢᱮᱱᱟᱜᱼᱟ, ᱤᱱᱴᱟᱨᱱᱮᱴ ᱨᱮᱦᱚᱸ ᱟᱯᱮ ᱱᱚᱣᱟ ᱨᱮᱱᱟᱜ ᱥᱟᱨᱪ ᱠᱟᱛᱮ ᱯᱮ ᱧᱮᱞ ᱫᱟᱲᱮᱭᱟᱜᱼᱟ᱾ ᱤᱭᱩᱨᱮᱱᱤᱭᱟᱢ ᱨᱮᱱᱟᱜ ᱚᱠᱟ ᱞᱮᱠᱟ ᱤᱯᱷᱮᱠᱴ ᱠᱟᱱᱟ᱾ ᱦᱮᱸ ᱜᱚᱢᱠᱮ, ᱢᱟ ᱞᱟᱹᱭ ᱢᱮ᱾ ᱱᱚᱰᱮ ᱯᱚᱪᱷᱤᱢ ᱵᱟᱝᱞᱟ ᱨᱮᱱᱟᱜ ᱚᱠᱟ ᱡᱮᱞᱟ ᱨᱮᱱᱟᱜ ᱚᱠᱟ ᱡᱟᱭᱜᱟ ᱨᱮ ᱢᱮᱱᱟᱜᱼᱟ, ᱥᱟᱨᱪ ᱞᱮᱠᱷᱟᱱ ᱱᱤᱛᱚᱜ ᱧᱟᱢᱚᱜ ᱠᱟᱱᱟ᱾ ᱚᱱᱟ ᱫᱚ ᱩᱠᱩ ᱪᱩᱠᱩ ᱨᱮᱱᱟᱜ ᱡᱤᱱᱤᱥ ᱫᱚ ᱵᱟᱝ ᱠᱟᱱᱟ, ᱤᱧ ᱛᱮᱫ ᱵᱟᱹᱧ ᱞᱟᱹᱭ ᱮᱫᱟ᱾ ᱥᱟᱨᱪ ᱞᱮᱠᱷᱟᱱ ᱧᱟᱢᱚᱜᱼᱟ ᱚᱠᱟᱨᱮ ᱢᱮᱱᱟᱜᱼᱟ᱾ ᱮᱠᱟᱞ, ᱮᱠᱟᱞ, ᱮᱠᱟᱞ᱾ ᱱᱟᱣᱟ ᱟᱹᱫᱤᱵᱟᱹᱥᱤ ᱚᱱᱟ ᱨᱟᱡᱽᱱᱳᱭᱛᱤᱠ, ᱱᱟᱣᱟ ᱟᱹᱫᱤᱵᱟᱹᱥᱤ ᱨᱟᱡᱽᱱᱳᱭᱛᱤᱠ ᱫᱚᱞ, ᱱᱚᱣᱟ ᱨᱮᱱᱟᱜ ᱵᱷᱚᱵᱤᱥᱥᱚᱛ ᱚᱠᱟ ᱞᱮᱠᱟᱢ ᱧᱮᱞᱮᱜᱼᱟ? ᱱᱚᱣᱟ ᱨᱮᱱᱟᱜ ᱵᱷᱚᱵᱤᱥᱥᱚᱛ ᱫᱚ ᱢᱮᱱᱟᱜᱼᱟ, ᱦᱚᱲ ᱡᱚᱠᱷᱚᱱ ᱠᱚ ᱵᱩᱡᱟ ᱩᱱ ᱡᱚᱠᱷᱚᱱ ᱱᱚᱣᱟ ᱨᱮᱱᱟᱜ ᱵᱷᱚᱵᱤᱥᱥᱚᱛ ᱢᱮᱱᱟᱜᱼᱟ᱾ ᱡᱚᱛᱚᱠᱷᱚᱱ ᱵᱟᱠᱚ ᱵᱩᱡᱟ ᱩᱱ ᱡᱚᱠᱷᱚᱱ ᱫᱚ ᱫᱚᱢᱮ ᱮᱠᱴᱟ ᱵᱷᱚᱵᱤᱥᱥᱚᱛ ᱢᱮᱱᱟᱜᱼᱟ ᱢᱮᱱᱛᱮ ᱫᱚ ᱵᱟᱹᱧ ᱢᱚᱱᱮᱭᱮᱫᱟ᱾ ᱛᱚ ᱡᱟᱦᱟᱸ ᱵᱷᱟᱵᱽᱱᱟ ᱟᱛᱮ ᱱᱚᱣᱟ ᱵᱷᱟᱵᱽᱱᱟ ᱦᱩᱭ ᱟᱠᱟᱱᱟ, ᱟᱨ ᱱᱚᱣᱟ ᱵᱷᱟᱵᱽᱱᱟ ᱨᱮᱫᱚ ᱤᱧ ᱥᱚᱦᱢᱚᱛ ᱢᱤᱱᱟᱹᱧᱟ, ᱥᱚᱦᱢᱚᱛ ᱢᱟᱱᱮ ᱥᱟᱫᱷᱩᱵᱟᱫ ᱤᱧ ᱡᱟᱱᱟᱣ ᱮᱫᱟ, ᱱᱚᱝᱠᱟᱱᱟᱜ ᱵᱷᱟᱵᱽᱱᱟ ᱢᱤᱫᱴᱟᱝ ᱫᱚᱨᱠᱟᱨ ᱛᱟᱦᱮᱸ ᱠᱟᱱᱟ᱾ ᱮᱱᱟ ᱨᱮ ᱡᱟᱦᱟᱸ ᱠᱟᱛᱷᱟ ᱨᱟᱠᱟᱵ ᱞᱮᱱᱟ ᱡᱮ ᱠᱩᱲᱵᱤ ᱠᱚ ᱱᱩᱠᱩ ᱵᱤᱡᱮᱯᱤ ᱥᱮᱫ ᱠᱷᱚᱱ ᱥᱟᱯᱳᱨᱴ ᱠᱚ ᱧᱟᱢ ᱟᱠᱟᱫᱟ, ᱥᱮ ᱚᱱᱛᱮ ᱠᱚ ᱪᱟᱞᱟᱜ ᱠᱟᱱᱟ, ᱟᱞᱮ ᱞᱮ ᱦᱮᱡ ᱞᱮᱱᱠᱷᱟᱱ ᱥᱚᱨᱠᱟᱨ ᱞᱮ ᱤᱫᱤ ᱠᱟᱯᱮᱭᱟ᱾ ᱱᱩᱠᱩ ᱠᱤᱱᱛᱩ ᱯᱨᱚᱛᱷᱚᱢ ᱨᱮᱫᱚ ᱱᱤᱨᱫᱚᱞ ᱞᱮᱠᱟᱛᱮ ᱟᱠᱚᱣᱟᱜ ᱠᱷᱚᱢᱚᱛᱟ ᱫᱤᱱ ᱠᱟᱞᱚᱢ ᱯᱚᱧᱪᱟᱭᱮᱛ ᱨᱮᱠᱚ ᱩᱫᱩᱜ ᱟᱠᱟᱫᱟ ᱱᱤᱨᱫᱚᱞ ᱨᱮ ᱛᱤᱸᱜᱩ ᱠᱟᱛᱮ᱾ ᱛᱚᱵᱮ ᱟᱹᱱᱤᱡ ᱛᱚ ᱩᱱᱠᱩ ᱩᱱᱫᱤᱱ ᱫᱚ ᱞᱟᱹᱲᱦᱟᱹᱭ ᱞᱮᱫᱼᱟ ᱠᱚ ᱥᱟᱢᱟᱡᱤᱠᱜᱚᱛᱚ ᱵᱷᱟᱵᱽᱛᱮ᱾ ᱥᱟᱢᱟᱡᱤᱠᱜᱚᱛᱚ ᱵᱷᱟᱵᱽᱛᱮ ᱥᱟᱢᱟᱡᱤᱠ ᱠᱷᱚᱱ ᱜᱮ ᱩᱱᱠᱩ ᱨᱟᱡᱽᱱᱤᱛᱤ ᱨᱮᱠᱚ ᱪᱟᱞᱟᱣ ᱮᱱᱟ ᱱᱤᱨᱫᱚᱞ ᱞᱮᱠᱟᱛᱮ᱾ ᱟᱠᱚ ᱠᱷᱚᱢᱚᱛᱟ ᱯᱚᱧᱪᱟᱭᱮᱛ ᱠᱚ ᱫᱚᱠᱷᱚᱞ ᱠᱮᱫᱟ, ᱢᱟᱱᱮ ᱚᱠᱟᱴᱷᱮᱡ ᱯᱚᱧᱪᱟᱭᱮᱛ ᱨᱮ ᱡᱟᱦᱟᱸᱭ ᱢᱟᱱ ᱛᱟᱦᱟᱸ ᱠᱚ ᱥᱟᱯᱳᱨᱴ ᱠᱮᱫ ᱠᱚᱣᱟ, ᱟᱠᱚᱣᱟᱜ ᱠᱷᱚᱢᱚᱛᱟ ᱠᱚ ᱡᱟᱹᱦᱤᱨ ᱠᱮᱫᱟ, ᱛᱟᱨᱯᱚᱨᱮ ᱛᱚ ᱩᱱᱠᱩ ᱰᱟᱠ ᱠᱚ ᱧᱟᱢ ᱠᱮᱫᱟ ᱦᱟᱸᱰᱮ ᱢᱟᱨᱟᱝ ᱱᱟᱜᱟᱨ᱾ ᱛᱟᱨᱯᱚᱨᱮ ᱛᱚ ᱚᱸᱰᱮ ᱡᱟ ᱜᱚᱞᱯᱚ ᱜᱟᱞ ᱜᱚᱞᱯᱚ ᱦᱩᱭᱱᱟ ᱡᱮ ᱟᱞᱮ ᱞᱮ ᱦᱮᱡ ᱞᱮᱱᱠᱷᱟᱱ ᱞᱮ ᱮᱢᱟ ᱯᱮᱭᱟ, ᱛᱟᱨᱯᱚᱨᱮ ᱛᱚ ᱩᱱᱠᱩ ᱚᱱᱛᱮ ᱠᱚ ᱥᱟᱯᱳᱨᱴ ᱟᱠᱟᱫᱟ᱾ ᱟᱫᱚ ᱚᱱᱠᱟ ᱜᱮ ᱡᱩᱫᱤ ᱟᱵᱚᱣᱟᱜ ᱠᱟᱹᱢᱤ ᱦᱚᱨᱟ ᱦᱚᱸ ᱴᱷᱤᱠ ᱥᱟᱺᱦᱤᱡ ᱵᱚᱱ ᱛᱚᱸᱜᱮ ᱫᱚᱦᱚ ᱫᱟᱲᱮᱭᱟᱜ ᱠᱮᱭᱟ ᱥᱮ ᱡᱩᱢᱤᱫ ᱵᱚᱱ ᱫᱚᱦᱚ ᱫᱟᱲᱮᱭᱟᱜ ᱠᱮᱭᱟ, ᱚᱱᱠᱟ ᱠᱷᱚᱢᱚᱛᱟ ᱵᱚᱱ ᱩᱫᱩᱜ ᱫᱟᱲᱮᱭᱟᱜ ᱠᱮᱭᱟ᱾ ᱱᱤᱛᱚᱜ ᱩᱠᱩᱨ, ᱨᱟᱡᱽᱱᱤᱛᱤᱜᱚᱛᱚ ᱵᱷᱟᱵᱽᱛᱮ ᱩᱱᱟᱹᱜ ᱜᱟᱱ ᱥᱟᱸᱜᱮ ᱥᱚᱝᱜᱚᱴᱷᱚᱱ ᱢᱮᱱᱟᱜ ᱵᱚᱱᱟ, ᱥᱟᱸᱜᱮ ᱥᱚᱝᱜᱚᱴᱷᱚᱱ ᱴᱷᱮᱱ ᱚᱠᱚᱭᱴᱟᱜ ᱥᱚᱝᱜᱚᱴᱷᱚᱱ ᱴᱷᱮᱱ ᱱᱚᱝᱠᱟᱱᱟᱜ ᱠᱳᱱᱳ ᱢᱮᱥᱮᱡᱽ ᱪᱟᱞᱟᱣ ᱠᱟᱱᱟ ᱡᱮ ᱟᱯᱮᱭᱟᱜ ᱱᱚᱣᱟ ᱠᱚ ᱰᱤᱢᱟᱱᱰ ᱢᱮᱱᱟᱜᱼᱟ, ᱟᱞᱮ ᱡᱩᱫᱤ ᱥᱚᱨᱠᱟᱨ ᱨᱮᱞᱮ ᱦᱤᱡᱩᱜᱼᱟ, ᱟᱯᱮᱭᱟᱜ ᱰᱤᱢᱟᱱᱰ ᱞᱮ ᱯᱩᱨᱩᱱ ᱛᱟᱯᱮᱭᱟ, ᱤᱥᱛᱤᱦᱟᱨ ᱞᱮ ᱫᱚᱦᱚᱭᱮᱫᱟ? ᱵᱟᱝ, ᱮᱠᱮᱵᱟᱨᱮ ᱵᱟᱝ᱾ ᱟᱨ ᱯᱟᱛᱛᱟ ᱜᱮ ᱵᱟᱠᱚ ᱮᱢᱟᱫ ᱵᱚᱱ᱾ ᱟᱹᱫᱤᱵᱟᱹᱥᱤ ᱠᱚ ᱯᱟᱛᱛᱟ ᱜᱮ ᱵᱟᱝ ᱠᱚ ᱧᱟᱢ ᱞᱮᱫᱟ᱾ ᱛᱟᱦᱞᱮ ᱟᱢᱟᱜ ᱯᱟᱛᱛᱟ ᱩᱱ ᱜᱮᱠᱚ ᱮᱢᱟᱢᱟ ᱡᱚᱠᱷᱚᱱ ᱟᱢᱟᱜ ᱫᱟᱲᱮ ᱛᱟᱦᱮᱱ ᱛᱟᱢᱟ᱾ ᱵᱚᱞ ᱠᱷᱮᱞ ᱨᱮ ᱩᱱ ᱜᱮᱠᱚ ᱦᱟᱭᱟᱨ ᱢᱮᱭᱟ, ᱩᱱ ᱜᱮᱠᱚ ᱵᱳᱨᱳ ᱢᱮᱭᱟ ᱡᱚᱠᱷᱚᱱ ᱵᱷᱟᱜᱮᱢ ᱠᱷᱮᱞᱟ, ᱡᱚᱠᱷᱚᱱ ᱜᱟᱱᱟ᱾ ᱜᱟᱱ ᱜᱮ ᱵᱟᱢ ᱜᱟᱱᱟ, ᱫᱟᱲᱮ ᱜᱮ ᱵᱟᱹᱱᱩᱜ ᱛᱟᱢᱟ, ᱟᱫᱚ ᱪᱮᱫᱟᱜ ᱮ ᱦᱚᱦᱚ ᱟᱢᱟ ᱟᱭᱟᱜ ᱴᱤᱢ ᱨᱮ ᱠᱷᱮᱞ? ᱥᱚᱡᱷᱮ ᱠᱟᱛᱷᱟ᱾ ᱟᱵᱚ ᱚᱱᱟ ᱫᱟᱲᱮ ᱵᱟᱹᱱᱩᱜᱼᱟ, ᱚᱱᱟ ᱡᱩᱢᱤᱫ ᱵᱟᱹᱱᱩᱜᱼᱟ᱾ ᱟᱵᱚᱣᱟᱜ ᱵᱷᱚᱝᱜᱩᱨ ᱚᱵᱚᱥᱛᱷᱟ, ᱩᱱᱠᱩ ᱡᱟᱦᱟᱸ ᱛᱤᱱᱟᱹᱜ ᱵᱷᱟᱵᱽ ᱛᱮᱠᱚ ᱨᱤᱰ ᱮᱫ ᱵᱚᱱᱟ, ᱟᱵᱚ ᱵᱟᱵᱚᱱ ᱵᱩᱡᱮᱜᱼᱟ, ᱠᱤᱱᱛᱩ ᱩᱱᱠᱩ ᱫᱚ ᱵᱷᱟᱞᱮ ᱠᱚ ᱵᱩᱡᱮᱜᱼᱟ᱾ ᱟᱹᱰᱤ ᱨᱚᱠᱚᱢ ᱥᱚᱝᱥᱛᱷᱟ ᱢᱮᱱᱟᱜ ᱠᱚ ᱛᱟᱠᱚᱣᱟ, ᱟᱵᱚ ᱵᱷᱤᱛᱨᱤ ᱨᱮᱜᱮ ᱢᱮᱱᱟᱜ ᱠᱚᱣᱟ᱾ ᱩᱱᱠᱩ ᱥᱚᱝᱜᱚᱴᱷᱚᱱ ᱪᱮᱫ ᱞᱮᱠᱟ ᱚᱵᱚᱥᱛᱷᱟ ᱛᱟᱠᱚ, ᱪᱮᱫ ᱞᱮᱠᱟ, ᱚᱠᱚᱭ ᱪᱮᱫ ᱠᱚ ᱠᱟᱹᱢᱤᱭᱮᱫᱟ, ᱚᱠᱟ ᱨᱮᱠᱚ ᱠᱟᱹᱢᱤᱭᱮᱫᱟ, ᱪᱮᱫ ᱞᱮᱠᱟ ᱠᱟᱛᱮ ᱠᱚ ᱠᱟᱹᱢᱤᱭᱮᱫᱟ, ᱟᱵᱚ ᱡᱟᱦᱟᱸ ᱛᱤᱱᱟᱹᱜ ᱵᱟᱵᱚᱱ ᱵᱟᱲᱟᱭᱟ, ᱚᱱᱟ ᱠᱷᱚᱱ ᱩᱱᱠᱩ ᱰᱷᱮᱨ ᱠᱚ ᱵᱟᱲᱟᱭᱟ᱾ ᱮᱠᱟᱞ᱾ ᱟᱵᱚᱣᱟᱜ ᱱᱚᱣᱟ ᱵᱷᱚᱫᱚᱨ ᱵᱷᱚᱝ ᱚᱵᱚᱥᱛᱷᱟ ᱩᱱᱠᱩ ᱴᱷᱮᱱ ᱯᱚᱨᱤᱥᱠᱟᱨ ᱠᱷᱚᱵᱚᱨ ᱢᱮᱱᱟᱜᱼᱟ᱾ ᱟᱨ ᱵᱟᱠᱷᱟᱱ ᱩᱱᱠᱩ ᱡᱚᱠᱷᱚᱱ ᱥᱩᱡᱳᱜᱽ ᱠᱚ ᱧᱟᱢ ᱞᱮᱜᱼᱟ ᱚᱱᱟ ᱫᱷᱟᱨᱮ ᱠᱷᱚᱱ, ᱛᱟᱦᱚᱞᱮ ᱛᱚ ᱩᱱᱤ ᱡᱩᱫᱤ ᱵᱤᱡᱮᱯᱤ ᱚᱯᱷᱟᱨ ᱮ ᱮᱢᱟᱭ ᱠᱟᱱᱟ, ᱛᱟᱦᱚᱞᱮ ᱩᱠᱩᱨ ᱚᱱᱠᱟ ᱚᱯᱷᱟᱨ ᱴᱤᱮᱢᱥᱤ ᱠᱷᱚᱱ ᱟᱵᱚ ᱴᱷᱮᱱ ᱦᱮᱡ? ᱛᱟᱦᱚᱞᱮ ᱡᱚᱠᱷᱚᱱ ᱜᱮ ᱚᱸᱰᱮ ᱡᱚᱝᱜᱚᱞ ᱢᱚᱦᱚᱞ ᱨᱮᱱᱟᱜ ᱵᱷᱳᱴ ᱨᱮᱱᱟᱜ ᱚᱝᱠᱚ ᱡᱚᱠᱷᱚᱱ ᱦᱩᱭᱩᱜ ᱠᱟᱱᱟ, ᱡᱚᱠᱷᱚᱱ ᱠᱩᱲᱢᱤ ᱵᱷᱳᱴ ᱫᱟᱵᱟ ᱫᱷᱟᱨᱮ ᱪᱟᱞᱟᱜᱼᱟ, ᱛᱟᱦᱚᱞᱮ ᱟᱹᱫᱤᱵᱟᱹᱥᱤ ᱵᱷᱳᱴ ᱜᱷᱟᱥᱵᱟᱦᱟ ᱫᱷᱟᱨᱮ ᱦᱮᱡ ᱦᱚᱪᱚ, ᱱᱚᱝᱠᱟᱱᱟᱜ ᱚᱯᱷᱟᱨ ᱩᱠᱩᱨ ᱦᱮᱡ ᱟᱠᱟᱱᱟ? ᱠᱟᱨᱚᱱ ᱚᱯᱷᱟᱨ ᱵᱟᱝ ᱦᱮᱡ ᱟᱠᱟᱱᱟ᱾ ᱚᱯᱷᱟᱨ ᱦᱤᱡᱩᱜ ᱨᱮᱦᱚᱸ ᱠᱚ ᱵᱷᱳᱴ ᱠᱚ ᱮᱢᱚᱜᱼᱟ, ᱟᱨ ᱚᱯᱷᱟᱨ ᱵᱟᱢ ᱮᱢᱟ ᱠᱚ ᱨᱮᱦᱚᱸ ᱵᱷᱳᱴ ᱠᱚ ᱮᱢᱚᱜᱼᱟ᱾ ᱮᱸᱜᱟᱛᱮ, ᱪᱮᱫᱟᱜ ᱮᱢ ᱜᱟᱪᱩᱣᱟᱹᱭ? ᱯᱚᱨᱤᱥᱠᱟᱨ ᱜᱚᱞᱯᱚ᱾ ᱮᱠᱟᱞ᱾ ᱜᱚᱢᱠᱮ, ᱢᱩᱪᱟᱹᱫ ᱥᱮᱫ ᱞᱟᱝ ᱤᱫᱤᱭᱟ ᱦᱟᱸᱜ᱾ ᱱᱚᱰᱮ ᱧᱮᱞᱚᱜ ᱠᱟᱱᱟ, ᱢᱤᱫᱴᱮᱱ ᱦᱚᱲ ᱠᱚᱣᱟᱜ ᱢᱚᱱᱮ ᱨᱮ ᱟᱥᱟ ᱨᱟᱠᱟᱵ ᱞᱮᱱᱟ ᱯᱟᱨᱜᱟᱱᱟ ᱢᱚᱦᱚᱞ ᱤᱫᱤ ᱠᱟᱛᱮ᱾ ᱟᱨ ᱯᱟᱨᱜᱟᱱᱟ ᱢᱚᱦᱚᱞ ᱱᱤᱛ ᱧᱮᱞᱚᱜ ᱠᱟᱱᱟ, ᱟᱵᱚ ᱵᱚᱱ ᱵᱟᱲᱟᱭᱟ, ᱨᱮᱡᱤᱥᱴᱟᱨ ᱵᱟᱝ ᱨᱮᱡᱤᱥᱴᱟᱨ, ᱱᱚᱣᱟ ᱢᱟ ᱦᱟᱹᱴᱤᱧ ᱟᱠᱟᱱ ᱜᱮ᱾ ᱟᱨᱦᱚᱸ ᱫᱚᱢᱮ ᱯᱟᱨᱜᱟᱱᱟ ᱠᱚ ᱩᱰᱩᱝᱚᱜ ᱠᱟᱱᱟ, ᱥᱚᱜᱷᱳᱥᱤᱛᱚ ᱯᱟᱨᱜᱟᱱᱟ ᱠᱚᱠᱚ ᱩᱰᱩᱝᱚᱜ ᱠᱟᱱᱟ᱾ ᱱᱚᱣᱟ ᱦᱚᱛᱮᱡ ᱛᱮ ᱥᱳᱥᱟᱞ ᱢᱤᱰᱤᱭᱟ ᱨᱮ ᱟᱵᱚ ᱵᱚᱱ ᱧᱮᱞ ᱠᱟᱫᱟ, ᱠᱟᱹᱣᱡᱟᱹ ᱠᱷᱟᱹᱯᱟᱹᱨᱤ ᱦᱚᱸ ᱟᱭᱢᱟ ᱪᱟᱞᱟᱜ ᱠᱟᱱᱟ᱾ ᱟᱨ ᱯᱟᱨᱜᱟᱱᱟ ᱢᱚᱦᱚᱞ ᱠᱷᱚᱱ ᱦᱚᱸᱯᱮ ᱫᱟᱹᱲ ᱯᱩᱪᱩᱡᱚᱜ ᱠᱟᱱᱟ᱾ ᱟᱢ ᱦᱚᱸᱢ ᱫᱟᱹᱲ ᱯᱩᱪᱩᱡ ᱮᱱᱟ, ᱱᱚᱣᱟ ᱢᱤᱫᱴᱮᱱ ᱵᱷᱤᱰᱤᱭᱳ ᱵᱟᱨᱛᱟ ᱛᱮᱢ ᱞᱟᱹᱭ ᱠᱮᱜᱼᱟ᱾ ᱪᱮᱫ ᱮᱢ ᱢᱮᱱᱟ? ᱫᱟᱹᱲ ᱯᱩᱪᱩᱡ ᱢᱮᱱᱛᱮ ᱫᱚ ᱠᱤᱪᱷᱩᱴᱟ ᱯᱟᱨᱤᱵᱟᱨᱤᱠ ᱦᱚᱸ, ᱠᱤᱪᱷᱩᱴᱟ ᱵᱮᱠᱛᱤᱜᱚᱛᱚ ᱵᱷᱟᱵᱽ ᱛᱮᱦᱚᱸ ᱫᱟᱹᱲ ᱯᱩᱪᱩᱡ ᱫᱚ ᱵᱟᱝ, ᱱᱚᱣᱟ ᱫᱚ ᱤᱧ ᱫᱚ ᱟᱯᱟᱛᱚᱛᱚ ᱡᱤᱨᱟᱹ ᱟᱠᱟᱱᱟ᱾ ᱡᱤᱨᱟᱹ ᱨᱮᱱᱟᱜ ᱠᱟᱨᱚᱱ ᱫᱚ ᱦᱩᱭᱩᱜ ᱠᱟᱱᱟ, ᱤᱧᱟᱹᱜ ᱢᱚᱱᱮ ᱛᱮ ᱡᱟᱦᱟᱸ ᱛᱤᱱᱟᱹᱜ ᱜᱟᱱᱤᱧ ᱠᱟᱹᱢᱤ ᱞᱟᱹᱜᱤᱫᱚᱜ ᱠᱟᱱᱟ, ᱡᱟᱦᱟᱸ ᱛᱤᱱᱟᱹᱜ ᱜᱟᱱ ᱤᱪᱪᱷᱟᱹ ᱦᱩᱭᱩᱜ ᱠᱟᱱᱟ, ᱩᱱᱟᱹᱜ ᱜᱟᱱ ᱡᱟᱭᱜᱟ ᱨᱮ ᱤᱧ ᱵᱟᱹᱧ ᱥᱮᱴᱮᱨ ᱫᱟᱲᱮᱭᱟᱜ ᱠᱟᱱᱟ, ᱚᱱᱟ ᱵᱟᱹᱧ ᱠᱟᱹᱢᱤ ᱫᱟᱲᱮᱭᱟᱜ ᱠᱟᱱᱟ᱾ ᱚᱨᱛᱷᱟᱛ ᱱᱤᱡᱮᱨᱟᱜ ᱠᱟᱹᱢᱤ ᱨᱮ ᱤᱧ ᱥᱮᱴᱤᱥᱯᱷᱮᱠᱥᱚᱱ ᱵᱟᱹᱱᱩᱧᱟ᱾ ᱟᱨ ᱡᱟᱦᱟᱸ ᱛᱤᱱᱟᱹᱜ ᱠᱟᱹᱢᱤ ᱯᱚᱨᱮ ᱥᱮ ᱡᱟᱦᱟᱸ ᱨᱮ ᱵᱟᱹᱧ ᱪᱟᱞᱟᱣ ᱫᱟᱲᱮᱭᱟᱜ ᱠᱷᱟᱱ ᱫᱚ ᱤᱧ ᱚᱱᱟ ᱛᱟᱞᱟᱨᱮᱧ ᱠᱩᱠᱞᱤ, ᱤᱧ ᱢᱚᱱᱮ ᱨᱮ ᱧᱤᱫᱟᱹ ᱵᱮᱲᱟᱧ ᱠᱩᱠᱞᱤᱜᱼᱟ ᱡᱮ ᱡᱟᱦᱟᱸ ᱟᱸᱜᱤᱵᱷᱟᱨ ᱥᱮ ᱥᱟᱥᱟᱝ ᱫᱟᱲᱤ, ᱚᱱᱟ ᱥᱟᱥᱟᱝ ᱫᱟᱲᱤ ᱨᱮᱱᱟᱜ ᱢᱟᱹᱱᱤᱧ ᱫᱚᱦᱚ ᱫᱟᱲᱮᱭᱟᱜ ᱠᱟᱱᱟ ᱛᱚ? ᱡᱩᱫᱤ ᱵᱟᱹᱧ ᱫᱚᱦᱚ ᱫᱟᱲᱮᱭᱟᱜ ᱠᱟᱱᱟ, ᱱᱤᱡᱮᱨᱟᱜ ᱠᱟᱹᱢᱤ ᱨᱮ ᱡᱩᱫᱤ ᱥᱮᱴᱤᱥᱯᱷᱮᱠᱥᱚᱱ ᱵᱟᱹᱧ ᱛᱟᱦᱮᱱᱟ, ᱛᱟᱦᱚᱞᱮ ᱚᱸᱰᱮ ᱛᱟᱦᱮᱸ ᱠᱟᱛᱮ ᱞᱟᱵᱷ ᱵᱟᱹᱱᱩᱜᱼᱟ᱾ ᱚᱱᱟ ᱫᱚ ᱩᱫᱟᱦᱚᱨᱚᱱ ᱞᱮᱠᱟᱛᱮᱧ ᱞᱮᱠᱷᱟᱭᱟ, ᱦᱩᱰᱤᱧ ᱵᱮᱲᱟ ᱨᱮ ᱡᱚᱠᱷᱚᱱ ᱥᱠᱩᱞ ᱨᱮ ᱯᱟᱲᱦᱟᱜ ᱵᱤᱫᱟᱹᱞ ᱨᱮ ᱢᱤᱫᱴᱟᱝ ᱜᱮᱢ ᱴᱤᱪᱟᱨ ᱮ ᱛᱟᱦᱮᱸ, ᱥᱚᱨᱤ, ᱠᱳᱪ ᱮ ᱛᱟᱦᱮᱸ ᱠᱟᱱᱟ ᱯᱷᱩᱴᱵᱚᱞ ᱨᱮᱱ, ᱩᱱᱤ ᱞᱟᱹᱭ ᱞᱮᱜᱼᱟ ᱡᱮ ᱩᱱ ᱜᱷᱟᱹᱲᱤᱡ ᱜᱮ ᱢᱟᱴᱷ ᱨᱮ ᱛᱟᱦᱮᱱ ᱢᱮ, ᱡᱚᱛᱚ ᱠᱷᱚᱱ ᱟᱢᱟᱜ ᱠᱷᱮᱞ ᱨᱮᱱᱟᱜ ᱠᱷᱚᱢᱚᱛᱟ ᱛᱟᱦᱮᱱ ᱛᱟᱢᱟ, ᱟᱨ ᱵᱟᱠᱷᱟᱱ ᱫᱚ ᱡᱟᱹᱨᱥᱤ ᱵᱟᱹᱲ ᱠᱟᱛᱮ ᱨᱟᱠᱟᱵ ᱪᱟᱞᱟᱜ᱾ ᱠᱟᱨᱚᱱ ᱟᱢ ᱵᱚᱫᱚᱞ ᱛᱮ ᱡᱟᱦᱟᱸᱭ ᱦᱤᱡᱩᱜᱼᱟ, ᱟᱢ ᱠᱷᱚᱱ ᱛᱚ ᱩᱱᱤ ᱵᱷᱟᱞᱮ ᱠᱷᱮᱞ ᱫᱟᱲᱮᱭᱟᱜᱼᱟ, ᱦᱚᱛᱮ ᱦᱚᱛᱮ ᱯᱟᱨᱮ᱾ ᱟᱢ ᱵᱷᱟᱹᱞᱤᱢ ᱠᱷᱮᱞ ᱫᱟᱲᱮᱭᱟᱜ ᱠᱟᱱ ᱛᱟᱦᱮᱱᱟ, ᱴᱷᱤᱠ ᱜᱮᱭᱟ, ᱠᱤᱱᱛᱩ ᱱᱤᱛ ᱫᱚᱢ ᱞᱟᱸᱜᱟᱣ ᱟᱠᱟᱱ ᱯᱟᱞᱮᱱ᱾ ᱤᱧ ᱫᱚ ᱱᱟ ᱦᱚᱭ ᱞᱟᱹᱭ ᱠᱮᱫᱟ ᱥᱳᱥᱟᱞ ᱢᱤᱰᱤᱭᱟ ᱛᱮ ᱡᱮ ᱦᱮᱸ, ᱤᱧ ᱫᱚᱧ ᱡᱤᱨᱟᱹᱜ ᱠᱟᱱᱟ ᱟᱯᱟᱛᱚᱛᱚ᱾ ᱥᱟᱹᱨᱤ ᱠᱟᱛᱷᱟ, ᱟᱹᱰᱤ ᱦᱚᱲ ᱛᱚ ᱢᱮᱱᱟᱜ ᱠᱚᱣᱟ ᱡᱟᱦᱟᱸᱭ ᱫᱚ ᱵᱟᱠᱚ ᱞᱟᱹᱭ ᱮᱫᱟ, ᱠᱤᱱᱛᱩ ᱯᱩᱨᱟᱹᱯᱩᱨᱤ ᱠᱚ ᱡᱤᱨᱟᱹᱣ ᱟᱠᱟᱱᱟ᱾ ᱟᱨ ᱥᱟᱥᱟᱝ ᱫᱟᱲᱤ ᱫᱚ ᱩᱱᱤ ᱫᱚ ᱫᱚᱠᱷᱚᱞ ᱠᱟᱛᱮ ᱫᱚᱦᱚ ᱟᱠᱟᱫᱟ᱾ ᱚᱱᱟ ᱫᱚ ᱟᱨᱚ ᱟᱹᱰᱤ ᱢᱟᱨᱟᱝ ᱚᱯᱚᱨᱟᱫᱷ᱾ ᱚᱱᱟ ᱡᱟᱭᱜᱟ ᱨᱮ ᱮᱴᱟᱜ ᱡᱟᱦᱟᱸᱭ ᱟᱨᱚ ᱢᱤᱫᱴᱟᱝ ᱫᱟᱲ ᱢᱟᱠᱟᱲ ᱛᱟᱜᱽᱲᱟ ᱠᱚᱲᱟᱭ ᱦᱮᱡ ᱞᱮᱱᱠᱷᱟᱱ ᱡᱩᱫᱤ ᱵᱷᱟᱹᱞᱤ ᱠᱟᱹᱢᱤ ᱠᱮᱭᱟ᱾ ᱫᱟᱦᱲᱤ ᱫᱚᱠᱷᱚᱞ ᱠᱟᱛᱮ ᱵᱟᱝ ᱠᱟᱹᱢᱤ, ᱚᱱᱟ ᱵᱚᱫᱚᱞ ᱫᱚ ᱡᱟᱭᱜᱟ ᱟᱲᱟᱜ ᱦᱚᱴᱚ ᱠᱟᱜ ᱵᱮᱥ᱾ ᱟᱨ ᱚᱱᱟ ᱠᱚ ᱩᱭᱦᱟᱹᱨ ᱵᱷᱟᱵᱽᱱᱟ ᱠᱟᱛᱮ ᱜᱮ ᱟᱯᱟᱛᱚᱛᱚ ᱫᱚ ᱤᱧ ᱫᱚᱧ ᱡᱤᱨᱟᱹᱣ ᱟᱠᱟᱱᱟ᱾ ᱮᱴᱟᱜ ᱠᱳᱱᱳ ᱠᱟᱨᱚᱱ ᱫᱚ ᱵᱟᱹᱱᱩᱜᱼᱟ᱾ ᱯᱨᱚᱭᱳᱡᱚᱱ ᱨᱮ ᱛᱟᱭᱚᱢ ᱫᱟᱨᱟᱢ ᱯᱟᱨᱜᱟᱱᱟ ᱢᱚᱦᱚᱞ ᱨᱮᱱᱟᱜ ᱡᱟᱦᱟᱸ ᱠᱚ ᱠᱟᱹᱢᱤ ᱢᱮᱱᱟᱜᱼᱟ, ᱟᱹᱰᱤ ᱩᱛᱟᱹᱨ ᱠᱟᱹᱢᱤ, ᱢᱟᱱᱮ, ᱦᱚᱭᱛᱳ ᱮᱠᱷᱚᱱᱳ ᱟᱹᱣᱨᱤᱧ ᱥᱮᱬᱟ ᱫᱟᱲᱮᱭᱟᱜᱼᱟ᱾ ᱵᱟᱹᱜᱤ ᱠᱟᱹᱫᱟᱹᱧ ᱢᱮᱱᱛᱮ ᱡᱮ ᱤᱧ ᱮᱠᱫᱚᱢ ᱫᱚ ᱯᱟᱹᱱᱰᱤᱡ ᱮᱱᱟ, ᱚᱱᱠᱟ ᱫᱚ ᱵᱟᱝ ᱠᱟᱱᱟ᱾ ᱢᱤᱱᱟᱹᱧ ᱜᱮᱭᱟ ᱢᱟᱹᱡᱷᱤ ᱦᱚᱯᱚᱱ ᱞᱮᱠᱟᱛᱮ ᱥᱚᱵ ᱥᱚᱢᱚᱭ ᱜᱮ, ᱥᱟᱱᱟᱢ ᱠᱟᱹᱢᱤ ᱨᱮᱜᱮ, ᱥᱩᱫᱷᱩ ᱥᱟᱥᱟᱝ ᱫᱟᱹᱦᱲᱤ ᱟᱛᱮ ᱫᱚ ᱵᱟᱝ, ᱮᱢᱱᱤ ᱢᱟᱹᱡᱷᱤ ᱦᱚᱯᱚᱱ ᱞᱮᱠᱟᱛᱮ᱾ 2026 ᱥᱟᱞ ᱨᱮᱱᱟᱜ ᱡᱟᱦᱟᱸ ᱤᱞᱮᱠᱥᱚᱱ, ᱱᱚᱣᱟ ᱨᱮ ᱥᱳᱥᱟᱞ ᱢᱤᱰᱤᱭᱟ ᱠᱚᱨᱮ ᱦᱚᱸ ᱪᱟᱨᱪᱟᱜ ᱠᱟᱱ ᱛᱟᱦᱮᱸᱫ ᱟᱨ ᱦᱚᱲᱟᱜ ᱢᱚᱱᱮ ᱨᱮᱦᱚᱸ ᱜᱩᱨᱞᱟᱹᱜ ᱠᱟᱱ ᱛᱟᱦᱮᱸᱫ, ᱨᱟᱡᱮᱥᱣᱚᱨ ᱴᱩᱰᱩ ᱫᱚ ᱱᱤᱭᱟᱹ ᱵᱟᱨ ᱫᱚ ᱦᱟᱸᱜ ᱴᱤᱠᱤᱴ ᱮ ᱧᱟᱢᱟ᱾ ᱦᱚᱭᱛᱚ ᱡᱟᱦᱟᱸᱭ ᱠᱚ ᱨᱟᱡᱽᱱᱳᱭᱛᱤᱠ ᱫᱚᱞ ᱱᱤᱛ ᱦᱟᱸᱜ ᱵᱚᱱ ᱩᱨᱩᱢ ᱠᱚᱣᱟ, ᱱᱩᱠᱩ ᱴᱷᱮᱱ ᱠᱷᱚᱱ ᱴᱤᱠᱤᱴ ᱮ ᱧᱟᱢᱟ, ᱟᱨ ᱵᱟᱝᱠᱷᱟᱱ ᱫᱚ ᱱᱤᱨᱫᱚᱞ ᱦᱤᱥᱟᱹᱵ ᱛᱮᱦᱚᱸᱭ ᱛᱤᱸᱜᱩᱱᱟ, ᱥᱮ ᱡᱟᱦᱟᱸ ᱟᱹᱫᱤᱵᱟᱹᱥᱤ ᱠᱚ ᱱᱤᱨᱫᱚᱞ ᱦᱤᱥᱟᱹᱵ ᱛᱮ ᱱᱤᱛ ᱠᱚ ᱛᱤᱸᱜᱩ ᱟᱠᱟᱱᱟ, ᱱᱩᱠᱩ ᱠᱚ ᱦᱟᱸᱜ ᱠᱚ ᱛᱤᱸᱜᱩᱭᱮᱭᱟ ᱢᱟᱱᱵᱟᱡᱟᱨ ᱵᱤᱫᱷᱟᱱ ᱥᱚᱵᱷᱟ ᱨᱮ᱾ ᱨᱟᱡᱮᱥᱣᱚᱨ ᱴᱩᱰᱩ ᱚᱠᱟ ᱥᱮᱫ ᱨᱮᱦᱚᱸ ᱵᱟᱭ ᱛᱤᱸᱜᱩ ᱞᱮᱱᱟ᱾ ᱪᱮᱫ ᱮᱢ ᱢᱮᱱᱟ? ᱵᱟᱝ, ᱡᱚᱠᱷᱚᱱ ᱢᱚᱦᱚᱞ ᱨᱮ ᱠᱟᱹᱢᱤ ᱨᱮᱱᱟᱜ ᱥᱚᱢᱚᱭ ᱵᱟᱹᱧ ᱮᱢ ᱫᱟᱲᱮᱭᱟᱜ ᱠᱟᱱᱟ, ᱛᱟᱦᱞᱮ ᱨᱟᱡᱽᱱᱤᱛᱤ ᱨᱮᱫᱚ ᱥᱚᱢᱚᱭ ᱫᱚ ᱚᱠᱟᱨᱮ ᱧᱟᱢᱟ? ᱥᱚᱢᱚᱭ ᱫᱚ ᱤᱱᱟᱹ ᱜᱮᱥᱮ᱾ ᱢᱤᱫᱴᱟᱝ 24 ᱜᱷᱚᱱᱴᱟ ᱨᱮ ᱱᱚᱜᱼᱚᱭ 18 ᱛᱟᱹᱨᱤᱠᱷ ᱨᱮ ᱡᱟᱦᱟᱸ 18 ᱛᱟᱹᱨᱤᱠᱷ ᱦᱩᱭᱩᱜᱼᱟ ᱜᱟᱯᱟᱱᱟᱜ ᱟᱨᱠᱤ, ᱵᱟᱹᱭᱥᱟᱹᱠᱷ ᱨᱮᱱᱟᱜ 4 ᱫᱤᱱ, ᱚᱱᱟ ᱫᱚ ᱤᱱᱟᱹ ᱥᱚᱢᱚᱭ ᱜᱮᱥᱮ᱾ ᱡᱩᱫᱤ ᱚᱱᱟ ᱜᱟᱯᱟᱱᱟᱜ, ᱛᱮᱦᱮᱧᱟᱜ ᱥᱮ ᱜᱟᱯᱟᱱᱟᱜ ᱠᱟᱹᱢᱤ ᱦᱚᱨᱟ ᱨᱮ ᱢᱚᱦᱚᱞ ᱨᱮ ᱥᱚᱢᱚᱭ ᱵᱟᱹᱧ ᱮᱢ ᱫᱟᱲᱮᱭᱟᱜᱼᱟ, ᱛᱟᱦᱞᱮ ᱨᱟᱡᱽᱱᱤᱛᱤ ᱨᱮ ᱞᱟᱹᱜᱤᱫ ᱫᱚ ᱚᱠᱟᱨᱮ ᱥᱚᱢᱚᱭ ᱫᱚᱧ ᱧᱟᱢᱟ? ᱥᱚᱢᱚᱭ ᱫᱚ ᱤᱱᱟᱹ ᱠᱟᱱ ᱜᱮᱭᱟ ᱥᱮ᱾ ᱤᱧ ᱥᱚᱢᱚᱭ ᱡᱚᱛᱚ ᱠᱷᱚᱱ ᱞᱟᱹᱴᱩ ᱯᱷᱮᱠᱴ ᱦᱩᱭ ᱠᱟᱱ ᱛᱮᱜᱮ ᱛᱚ ᱵᱟᱹᱧ ᱮᱴᱮᱱ ᱫᱟᱲᱮᱭᱟᱜ ᱠᱟᱱᱟ, ᱵᱟᱹᱧ ᱪᱟᱞᱟᱣ ᱫᱟᱲᱮᱭᱟᱜ ᱠᱟᱱᱟ᱾ ᱟᱹᱰᱤ ᱩᱛᱟᱹᱨ ᱡᱟᱭᱜᱟ ᱨᱮᱜᱮ ᱢᱚᱱᱮ ᱦᱩᱭᱩᱜ ᱠᱟᱱᱟ ᱛᱟᱭᱚᱢ ᱫᱟᱨᱟᱢ ᱡᱮ ᱠᱷᱩᱵ ᱠᱚᱥᱴᱚᱧ ᱧᱟᱢ ᱠᱟᱫᱟ ᱟᱨᱠᱤ, ᱧᱤᱫᱟᱹ ᱵᱟᱝ ᱦᱚᱸ ᱡᱟᱹᱯᱤᱫ ᱟᱠᱟᱱᱟ, ᱱᱚᱝᱠᱟᱱᱟᱜ ᱫᱤᱱ ᱦᱚᱸ ᱯᱟᱨᱚᱢ ᱟᱠᱟᱱᱟ᱾ ᱩᱫᱟᱦᱚᱨᱚᱱ ᱥᱚᱨᱩᱯ, ᱦᱚᱞᱟ ᱢᱟᱦᱫᱮᱨ ᱜᱮ ᱱᱚᱜᱼᱚᱭ ᱯᱟᱧᱪᱮᱛ ᱨᱮᱱᱟᱜ ᱨᱚᱜᱷᱩᱱᱟᱛᱷᱯᱩᱨ ᱨᱮ ᱡᱟᱦᱟᱸ ᱫᱩᱥᱚᱱ ᱵᱤᱨᱳᱫᱷᱤ ᱡᱟᱦᱟᱸ ᱢᱤᱫᱴᱟᱝ ᱞᱟᱹᱲᱦᱟᱹᱭ ᱛᱟᱦᱮᱸ ᱠᱟᱱᱟ, ᱚᱱᱟ ᱞᱟᱹᱲᱦᱟᱹᱭ ᱨᱮ ᱤᱧ ᱵᱟᱹᱧ ᱪᱟᱞᱟᱣ ᱫᱟᱲᱮᱭᱟᱫᱟ ᱥᱮᱥ ᱢᱩᱦᱩᱨᱛᱚ ᱦᱟᱹᱨᱤᱡ ᱛᱮ᱾ ᱠᱤᱪᱷᱩ ᱫᱤᱱ ᱢᱟᱲᱟᱝ ᱡᱷᱟᱞᱫᱟ ᱨᱮ ᱢᱩᱞᱩᱠ ᱠᱚ ᱵᱮᱨᱮᱫ ᱛᱟᱦᱮᱸ ᱠᱟᱱᱟ ᱟᱨᱠᱤ, ᱛᱟᱹᱨᱤᱠᱷ ᱫᱚ ᱵᱟᱹᱧ ᱫᱤᱥᱟᱹᱭᱮᱫᱟ, ᱚᱸᱰᱮ ᱦᱚᱸ ᱵᱟᱹᱧ ᱪᱟᱞᱟᱣ ᱫᱟᱲᱮᱭᱟᱫᱟ᱾ ᱟᱫᱚ ᱤᱧ ᱢᱮᱱᱫᱟ, ᱵᱟᱝ, ᱱᱚᱣᱟ ᱫᱚ ᱢᱚᱱᱮ ᱦᱚᱭ ᱵᱟᱝ ᱴᱷᱤᱠ ᱦᱩᱭᱩᱜ ᱠᱟᱱᱟ ᱡᱮ ᱡᱟᱭᱜᱟ ᱫᱚᱠᱷᱚᱞ ᱠᱟᱛᱮ ᱛᱟᱦᱮᱸ᱾ ᱚᱱᱟ ᱵᱚᱫᱚᱞ ᱫᱚ ᱵᱚᱨᱚᱝ ᱟᱯᱟᱛᱚᱛᱚ ᱡᱤᱨᱟᱹᱣ ᱠᱚᱜ ᱜᱮ ᱵᱮᱥᱟ᱾ ᱟᱨ ᱚᱱᱟ ᱴᱤᱠᱤᱴ ᱠᱚᱨᱮᱱᱟᱜ ᱠᱟᱛᱷᱟ ᱫᱚ ᱢᱳᱴ ᱠᱟᱛᱷᱟ ᱦᱩᱭᱩᱜ ᱠᱟᱱᱟ, ᱯᱨᱚᱛᱷᱟᱜᱚᱛᱚ ᱡᱟᱦᱟᱸ ᱠᱚ ᱫᱚᱞ ᱢᱮᱱᱟᱜ ᱠᱚᱣᱟ, ᱩᱱᱠᱩᱣᱟᱜ ᱫᱚᱞ ᱨᱮ ᱪᱟᱞᱟᱣ ᱠᱟᱛᱮ ᱨᱟᱡᱽᱱᱤᱛᱤ ᱠᱚᱨᱛᱮ ᱜᱮᱞᱮ ᱟᱹᱰᱤ ᱩᱛᱟᱹᱨ ᱫᱟᱹᱨᱭᱟᱹ ᱪᱟᱢᱲᱟ ᱦᱚᱲ ᱞᱟᱜᱟᱜᱼᱟ᱾ ᱥᱚᱵ ᱥᱚᱢᱚᱭ ᱦᱮᱸᱫᱮᱭᱟᱜ ᱢᱟᱱᱮ ᱡᱮ ᱦᱮᱸᱫᱮ ᱠᱟᱱᱟ ᱥᱮ ᱯᱩᱸᱰᱟᱜ ᱢᱟᱱᱮ ᱡᱮ ᱯᱩᱸᱰ ᱠᱟᱱᱟ, ᱥᱚᱵ ᱥᱚᱢᱚᱭ ᱞᱟᱹᱭ ᱵᱟᱝ ᱜᱟᱱᱚᱜᱼᱟ᱾ ᱚᱱᱮ ᱱᱤᱡᱮᱨ ᱪᱷᱮᱞᱮ ᱠᱟᱬᱟ ᱠᱷᱚᱲᱟ ᱦᱳᱠ ᱛᱟ ᱯᱚᱫᱽᱫᱚ ᱞᱳᱪᱚᱱ ᱟᱨᱠᱤ᱾ ᱤᱧ ᱫᱚ ᱥᱚᱵ ᱥᱚᱢᱚᱭ ᱤᱧᱟᱹᱜ ᱫᱚ ᱵᱮᱥ ᱜᱤᱧ ᱞᱟᱹᱭᱟ ᱨᱟᱡᱽᱱᱤᱛᱤ ᱨᱮᱫᱚ ᱟᱨᱠᱤ, ᱮᱠᱫᱚᱢ ᱪᱳᱠ ᱵᱚᱱᱫᱚ ᱠᱟᱛᱮ ᱟᱨᱠᱤ ᱵᱮᱥ ᱜᱮ ᱞᱟᱹᱭ ᱞᱟᱜᱟᱣ ᱤᱧᱟᱹ, ᱡᱟᱦᱟᱸ ᱛᱤᱱᱟᱹᱜ ᱤᱧ ᱵᱟᱹᱲᱤᱡ ᱟᱠᱟᱫ ᱨᱮᱦᱚᱸ᱾ ᱡᱟᱦᱟᱸ ᱫᱚ ᱩᱱᱟᱹᱜ ᱫᱟᱹᱨᱭᱟᱹ ᱪᱟᱢᱲᱟ ᱮᱠᱷᱚᱱᱳ ᱟᱹᱣᱨᱤᱭᱟᱜᱼᱟ, ᱚᱨᱛᱷᱟᱛ ᱚᱱᱠᱟᱱᱟᱜ ᱨᱟᱡᱽᱱᱤᱛᱤᱠ ᱡᱳᱜᱽ ᱥᱟᱶ ᱠᱳᱱᱳ ᱥᱚᱢᱯᱚᱨᱠᱚ ᱵᱟᱹᱱᱩᱜᱼᱟ᱾ ᱛᱚᱵᱮ ᱚᱫᱩᱨ ᱵᱷᱚᱵᱤᱥᱥᱚᱛ ᱨᱮ ᱡᱩᱫᱤ ᱟᱵᱚᱣᱟᱜ ᱥᱟᱢᱟᱡᱤᱠᱜᱚᱛᱚ ᱵᱷᱟᱵᱽᱛᱮ ᱟᱵᱚ ᱡᱚᱝᱜᱚᱞ ᱢᱚᱦᱚᱞ ᱡᱩᱲᱮ ᱦᱩᱭ ᱦᱚᱪᱚᱣᱟᱜ, ᱟᱵᱚᱣᱟᱜ ᱩᱱᱠᱩ ᱠᱩᱲᱵᱤ ᱠᱚ ᱞᱮᱠᱟ ᱟᱵᱚ ᱡᱩᱫᱤ ᱨᱟᱡᱽᱱᱤᱛᱤ ᱫᱟᱲᱮ ᱵᱮᱱᱟᱣ ᱨᱮᱱᱟᱜ ᱵᱷᱟᱵᱽᱱᱟ ᱡᱩᱫᱤ ᱦᱩᱭᱩᱜᱼᱟ, ᱛᱟᱦᱚᱞᱮ ᱦᱚᱛᱮᱭ ᱯᱟᱨᱮ ᱡᱮ ᱠᱚᱨᱟᱣ ᱦᱩᱭᱩᱜᱼᱟ, ᱢᱟᱱᱮ ᱡᱟᱹᱛᱤ ᱨᱮᱱᱟᱜ ᱥᱟᱨᱛᱷᱚ ᱛᱮ ᱟᱵᱚᱣᱟᱜ ᱥᱟᱱᱟᱢ ᱟᱹᱫᱤᱵᱟᱹᱥᱤ ᱠᱚᱣᱟᱜ ᱥᱟᱨᱛᱷᱚ ᱠᱚᱭᱚᱜ ᱪᱟᱞᱟᱜ ᱦᱩᱭᱩᱜᱼᱟ᱾ ᱛᱚᱵᱮ ᱟᱯᱟᱛᱚᱛᱚ ᱫᱚ ᱱᱤᱛᱚᱜ ᱫᱚ ᱚᱠᱟ ᱫᱷᱟᱨᱮ ᱦᱚᱸ ᱵᱟᱹᱱᱩᱜᱼᱟ, ᱚᱱᱟ ᱱᱤᱭᱮ ᱫᱚ ᱠᱳᱱᱳ ᱥᱚᱱᱫᱮᱦᱚ ᱵᱟᱹᱱᱩᱜᱼᱟ᱾ ᱛᱚᱵᱮ ᱡᱟᱦᱟᱸ ᱠᱟᱹᱢᱤ ᱠᱚ ᱥᱟᱵ ᱟᱠᱟᱫᱟ ᱵᱷᱟᱨᱚᱛᱤᱭᱚ ᱡᱷᱟᱲᱠᱷᱚᱸᱰ ᱵᱤᱠᱟᱥ ᱢᱳᱨᱪᱟ, ᱱᱚᱣᱟ ᱨᱮᱫᱚ ᱤᱧᱟᱹᱜ ᱢᱟᱱᱮ ᱥᱚᱦᱚᱡᱳᱜᱤᱛᱟ, ᱥᱚᱦᱚᱢᱚᱨᱢᱤᱛᱟ, ᱵᱷᱟᱜᱮ ᱫᱤᱠ, ᱥᱟᱫᱷᱩᱵᱟᱫ ᱥᱟᱱᱟᱢᱟᱜ ᱢᱮᱱᱟᱜᱼᱟ᱾ ᱠᱟᱨᱚᱱ ᱯᱨᱚᱭᱳᱡᱚᱱ ᱢᱮᱱᱟᱜᱼᱟ᱾ ᱱᱮᱥ ᱯᱨᱚᱪᱟᱨ ᱠᱚᱨᱮ ᱠᱚ ᱦᱚᱦᱚᱣᱟᱢ ᱠᱟᱱᱟ ᱥᱮ ᱵᱟᱝ? ᱱᱩᱠᱩ ᱜᱮ ᱛᱟᱦᱞᱮ ᱯᱨᱚᱪᱟᱨ ᱠᱚᱨᱮ ᱠᱚ ᱦᱚᱦᱚᱣᱟᱢ ᱠᱟᱱᱟ ᱥᱮ ᱵᱟᱝ? ᱟᱨ ᱠᱚ ᱯᱨᱚᱪᱟᱨ ᱨᱮᱠᱚ ᱦᱚᱦᱚᱣᱟᱢ ᱠᱷᱟᱱ ᱟᱢᱮᱢ ᱪᱟᱞᱟᱜᱼᱟ ᱥᱮ ᱵᱟᱝ? ᱱᱩᱠᱩ ᱟᱢ ᱯᱨᱚᱪᱟᱨ ᱠᱟᱛᱟ ᱠᱚᱣᱟ ᱥᱮ ᱵᱟᱝ? ᱵᱟᱝ, ᱮᱠᱷᱚᱱᱳ ᱯᱚᱨᱡᱚᱱᱛᱚ ᱵᱟᱠᱚ ᱦᱚᱦᱚ ᱠᱟᱣᱫᱤᱧᱟ᱾ ᱟᱨ ᱪᱟᱞᱟᱣ ᱫᱟᱲᱮᱭᱟᱜ ᱟᱹᱧ ᱥᱮ ᱵᱟᱝ, ᱱᱚᱣᱟ ᱦᱚᱸ ᱴᱷᱤᱠ ᱵᱟᱹᱧ ᱞᱟᱹᱭ ᱫᱟᱲᱮᱭᱟᱜ ᱠᱟᱱᱟ᱾ ᱠᱟᱨᱚᱱ ᱥᱟᱹᱨᱤᱜᱮ ᱥᱚᱢᱚᱭ ᱨᱮᱱᱟᱜ ᱠᱷᱩᱵ ᱚᱵᱷᱟᱵ ᱦᱩᱭᱩᱜ ᱠᱟᱱᱟ᱾ ᱠᱟᱨᱚᱱ ᱵᱟᱹᱵᱩ HS ᱮ ᱮᱢ ᱠᱟᱫᱟ, ᱢᱟᱹᱭ ᱦᱚᱸ ᱢᱟᱫᱽᱫᱷᱚᱢᱤᱠ ᱮ ᱮᱢ ᱠᱟᱫᱟ, ᱩᱱᱤ ᱥᱟᱨᱟᱫᱤᱱ ᱩᱱᱠᱤᱱ ᱯᱤᱪᱷᱚᱱ ᱨᱮ ᱮᱠᱴᱩ ᱵᱟᱹᱲᱛᱤ ᱥᱚᱢᱚᱭ ᱮᱢᱚᱜ ᱜᱮ ᱞᱟᱜᱟᱣᱤᱧ ᱠᱟᱱᱟ ᱵᱟᱫᱽᱫᱷᱚ ᱦᱚᱭᱮ᱾ ᱯᱷᱚᱞᱮ ᱤᱧ ᱥᱚᱢᱚᱭ ᱵᱟᱹᱧ ᱩᱰᱩᱠ ᱫᱟᱲᱮᱭᱟᱜ ᱠᱟᱱᱟ ᱟᱨᱠᱤ᱾ ᱡᱟᱦᱟᱸ ᱥᱮᱱ ᱜᱤᱧ ᱪᱟᱞᱟᱣ ᱞᱮᱱᱠᱷᱟᱱ ᱜᱮ ᱱᱚᱰᱮ ᱚᱲᱟᱜ ᱨᱮᱱᱟᱜ ᱫᱤᱥᱟᱹ ᱛᱟᱦᱮᱱ ᱠᱟᱱ ᱜᱮᱭᱟ᱾ ᱟᱨ ᱢᱤᱫᱴᱟᱝ ᱫᱤᱥᱟᱹ ᱫᱚᱦᱚ ᱠᱟᱛᱮ ᱟᱨ ᱢᱤᱫᱴᱟᱝ ᱠᱟᱹᱢᱤ ᱫᱚ ᱟᱪᱪᱷᱟ ᱵᱟᱝ ᱦᱩᱭᱩᱜᱼᱟ᱾ ᱟᱫᱚ ᱤᱧ ᱫᱚ ᱵᱟᱝ, ᱚᱱᱟ ᱫᱚ ᱡᱤᱨᱟᱹᱣ ᱠᱚᱜ ᱜᱮ ᱵᱮᱥᱟ᱾ ᱛᱚᱵᱮ ᱤᱪᱪᱷᱟᱹ ᱫᱚ ᱦᱩᱭᱩᱜ ᱠᱟᱱ ᱜᱮᱭᱟ, ᱪᱟᱞᱟᱣ ᱞᱮᱱᱠᱷᱟᱱ ᱫᱚ ᱢᱚᱱᱮ ᱦᱚᱭ ᱵᱷᱟᱹᱞᱤ ᱠᱚᱜ ᱜᱮᱭᱟ ᱟᱨᱠᱤ᱾ ᱛᱚᱵᱮ ᱥᱚᱢᱚᱭ ᱜᱮ ᱵᱟᱹᱧ ᱧᱟᱢᱮᱫᱼᱟ, ᱚᱱᱟ ᱠᱷᱟᱹᱛᱤᱨ ᱛᱮ ᱟᱯᱟᱛᱚᱛᱚ ᱵᱟᱹᱧ ᱪᱤᱱᱛᱟᱹ ᱵᱷᱟᱵᱽᱱᱟ ᱟᱠᱟᱫᱟ᱾ ᱟᱨ ᱡᱩᱫᱤ ᱥᱚᱢᱚᱭᱤᱧ ᱧᱟᱢ ᱠᱮᱭᱟ, ᱛᱟᱦᱚᱞᱮ ᱛᱚ ᱡᱟᱦᱟᱸ ᱠᱟᱹᱢᱤ ᱠᱚ ᱥᱟᱵ ᱞᱮᱫᱟ, ᱜᱚᱴᱟ ᱦᱚᱸᱠᱚ ᱜᱚᱴᱟ ᱞᱮᱫᱟ, ᱢᱮᱱ ᱦᱚᱸᱠᱚ ᱢᱮᱛᱟᱫᱤᱧ ᱛᱟᱦᱮᱱ ᱜᱮᱭᱟ, ᱤᱧ ᱦᱚᱸ ᱮᱜᱽᱨᱤ ᱜᱤᱧ ᱛᱟᱦᱮᱸ ᱠᱟᱱᱟ ᱟᱨᱠᱤ, ᱢᱟᱱᱵᱟᱡᱟᱨ ᱵᱟᱠᱷᱨᱟ ᱛᱮ, ᱚᱥᱤᱠᱟᱹᱨ ᱠᱟᱛᱮ ᱠᱳᱱᱳ ᱞᱟᱵᱷ ᱵᱟᱹᱱᱩᱜᱼᱟ᱾ ᱛᱚᱵᱮ ᱚᱱᱟ ᱥᱚᱢᱚᱭ ᱨᱮᱱᱟᱜ ᱚᱵᱷᱟᱵ ᱛᱮᱜᱮ ᱟᱯᱟᱛᱚᱛᱚ ᱤᱧ ᱫᱚ ᱵᱟᱝ, ᱮᱠᱷᱚᱱ ᱫᱚ ᱥᱚᱢᱵᱷᱚᱵ ᱵᱟᱝ ᱠᱟᱱᱟ᱾ ᱦᱟᱯᱮᱱ ᱫᱤᱱ ᱨᱮ ᱛᱟᱦᱞᱮ ᱟᱢᱮᱢ ᱩᱭᱦᱟᱹᱨ ᱵᱷᱟᱵᱽᱱᱟᱭᱮᱫᱟ ᱱᱚᱝᱠᱟ ᱪᱟᱱᱥ ᱮᱢ ᱧᱟᱢ ᱞᱮᱠᱷᱟᱱᱮᱢ ᱛᱤᱸᱜᱩᱱᱟ? ᱯᱨᱚᱛᱷᱟᱜᱚᱛᱚ ᱨᱮᱫᱚ ᱵᱟᱹᱧ᱾ ᱯᱨᱚᱛᱷᱟᱜᱚᱛᱚ ᱡᱟᱦᱟᱸ ᱠᱚ ᱨᱟᱡᱽᱱᱤᱛᱤᱠ ᱫᱚᱞ ᱢᱮᱱᱟᱜ ᱠᱚᱣᱟ, ᱞᱟᱦᱟ ᱨᱮᱜᱤᱧ ᱞᱟᱹᱭ ᱠᱮᱫᱟ, ᱟᱹᱰᱤ ᱫᱟᱹᱨᱭᱟᱹ ᱪᱟᱢᱲᱟ ᱞᱟᱜᱟᱜᱼᱟ, ᱟᱹᱰᱤ ᱫᱟᱹᱨᱭᱟᱹ ᱦᱟᱨᱛᱟ ᱞᱟᱜᱟᱜᱼᱟ᱾ ᱚᱱᱟ ᱠᱚ ᱡᱟᱭᱜᱟ ᱨᱮ ᱪᱟᱞᱟᱣ ᱠᱟᱛᱮ ᱨᱟᱡᱽᱱᱤᱛᱤ, ᱮᱠᱫᱚᱢ ᱥᱚᱡᱷᱮ ᱢᱮᱱᱠᱷᱟᱱ ᱴᱤᱮᱢᱥᱤ ᱠᱷᱚᱱ ᱵᱤᱡᱮᱯᱤ ᱠᱷᱚᱱ ᱪᱟᱞᱟᱣ ᱠᱟᱛᱮ ᱡᱟᱦᱟᱸ ᱠᱟᱱ ᱫᱟᱹᱨᱭᱟᱹ ᱨᱟᱡᱽᱱᱤᱛᱤ, ᱫᱟᱹᱨᱭᱟᱹ ᱪᱟᱢᱲᱟ ᱫᱚᱨᱠᱟᱨ, ᱚᱱᱟ ᱫᱟᱹᱨᱭᱟᱹ ᱫᱚ ᱮᱠᱷᱚᱱ ᱟᱹᱣᱨᱤᱭᱟᱜᱼᱟ᱾ ᱵᱟᱝ ᱥᱟᱦᱟᱜᱼᱟ, ᱨᱚᱲ ᱵᱟᱝ ᱥᱟᱦᱟᱜᱼᱟ᱾ ᱜᱚᱢᱠᱮ, ᱢᱩᱪᱟᱹᱫ ᱨᱮ ᱦᱟᱸᱜ ᱞᱟᱝ ᱪᱟᱵᱟᱭᱟ᱾ ᱱᱚᱣᱟ ᱫᱚ ᱦᱩᱭᱩᱜ ᱠᱟᱱᱟ ᱡᱮ ᱡᱷᱟᱲᱠᱷᱚᱸᱰ ᱠᱷᱚᱱᱟᱜ ᱥᱮ ᱮᱴᱟᱜ ᱮᱴᱟᱜ ᱯᱚᱱᱚᱛ ᱠᱷᱚᱱ ᱢᱟᱠᱚ ᱦᱤᱡᱩᱜ ᱠᱟᱱ ᱜᱮ, ᱟᱵᱚ ᱥᱩᱨ ᱯᱚᱱᱚᱛ ᱡᱟᱦᱟᱸ ᱡᱷᱟᱲᱠᱷᱚᱸᱰ ᱠᱷᱚᱱᱟᱜ ᱟᱹᱫᱤᱵᱟᱹᱥᱤ ᱠᱚ, ᱩᱱᱠᱩ ᱫᱚ ᱵᱤᱡᱮᱯᱤ ᱨᱮᱱ ᱦᱚᱸᱠᱚ ᱦᱩᱭ ᱫᱟᱲᱮᱭᱟᱜᱼᱟ, ᱩᱱᱤ ᱪᱟᱢᱯᱟᱹᱭ ᱥᱚᱨᱮᱱᱮ ᱦᱩᱭ ᱫᱟᱲᱮᱭᱟᱜᱼᱟ, ᱟᱨ ᱦᱮᱢᱚᱱᱛᱚ ᱥᱚᱨᱮᱱ ᱦᱚᱸᱭ ᱦᱩᱭ ᱫᱟᱲᱮᱭᱟᱜᱼᱟ᱾ ᱱᱩᱠᱩ ᱯᱩᱨᱩᱞᱤᱭᱟᱹ, ᱵᱟᱸᱠᱩᱲᱟ, ᱡᱷᱟᱲᱜᱨᱟᱢ, ᱱᱚᱣᱟ ᱠᱚᱨᱮ ᱯᱨᱚᱪᱟᱨ ᱮᱫᱟ ᱠᱚ᱾ ᱱᱚᱣᱟ ᱚᱠᱟ ᱞᱮᱠᱟᱢ ᱧᱮᱞ ᱮᱫᱟ, ᱠᱷᱟᱴᱚ ᱢᱟᱪᱷᱟᱛᱮ ᱡᱩᱫᱤᱢ ᱞᱟᱹᱭᱟ? ᱡᱟᱦᱟᱸᱭ ᱜᱮ ᱠᱮᱱᱰᱤᱰᱮᱴ ᱠᱷᱚᱱ ᱜᱮ ᱮᱴᱟᱜ ᱠᱷᱚᱱ ᱵᱚᱱ ᱦᱟᱭᱟᱨ ᱠᱚᱣᱟ, ᱥᱚᱡᱷᱮ ᱠᱟᱛᱷᱟ ᱦᱩᱭᱩᱜ ᱠᱟᱱᱟ, ᱠᱷᱩᱱᱴᱤ ᱨᱮ ᱥᱚᱛᱟ ᱛᱤ ᱨᱮᱵᱚᱱ ᱮᱢᱟᱜᱼᱟ? ᱡᱚᱠᱷᱚᱱ ᱠᱷᱩᱱᱴᱤ ᱫᱩᱨᱵᱚᱞᱚᱜᱼᱟ, ᱥᱮᱱᱮᱨ ᱨᱮ ᱥᱚᱛᱟ ᱛᱤ ᱨᱮᱵᱚᱱ ᱮᱢᱟᱜᱼᱟ? ᱡᱚᱠᱷᱚᱱ ᱢᱚᱱᱮ ᱦᱩᱭᱩᱜ ᱠᱟᱱᱟ ᱡᱮ ᱥᱮᱱᱮᱨ ᱱᱤᱭᱟᱹ ᱡᱟᱹᱯᱩᱫ ᱫᱚᱭ ᱯᱟᱨᱚᱢᱚᱜ ᱪᱚ ᱵᱟᱝ ᱪᱚ, ᱥᱤᱛᱩᱝ ᱫᱤᱱ ᱨᱮᱜᱮ ᱥᱚᱛᱟᱧ ᱮᱢ ᱫᱚᱦᱚᱣᱟᱜ ᱜᱮ, ᱠᱮᱴᱮᱡ ᱧᱚᱜ ᱠᱟᱜᱼᱟ᱾ ᱥᱚᱛᱟ ᱩᱱᱜᱮ ᱫᱚᱨᱠᱟᱨᱚᱜᱼᱟ ᱡᱚᱠᱷᱚᱱ ᱫᱩᱨᱵᱚᱞᱚᱜᱼᱟ, ᱚᱨᱛᱷᱟᱛ ᱱᱤᱡᱮ ᱪᱮᱛᱟᱱ ᱟᱛᱢᱚᱵᱤᱥᱥᱟᱥ ᱵᱟᱝ ᱛᱟᱦᱮᱱᱟ᱾ ᱥᱮ ᱡᱟᱦᱟᱸᱭ ᱠᱚ ᱠᱮᱱᱰᱤᱰᱮᱴ ᱠᱟᱱ, ᱡᱟᱦᱟᱸ ᱫᱚᱞ ᱠᱚᱴᱷᱮᱱ ᱜᱮ ᱟᱵᱚ ᱟᱹᱫᱤᱵᱟᱹᱥᱤᱭᱟᱜ ᱡᱟᱭᱜᱟ ᱫᱚᱠᱷᱚᱞ ᱞᱟᱹᱜᱤᱫ ᱥᱮ ᱟᱹᱫᱤᱵᱟᱹᱥᱤᱭᱟᱜ ᱵᱷᱳᱴ ᱫᱚᱠᱷᱚᱞ ᱞᱟᱹᱜᱤᱫ ᱥᱮ ᱵᱷᱟᱜᱽ ᱦᱚᱨ ᱞᱟᱹᱜᱤᱫ, ᱢᱟᱱᱮ ᱮᱴᱟᱜ ᱯᱚᱱᱚᱛ ᱠᱚᱨᱮᱱ ᱠᱷᱚᱱ ᱵᱤᱵᱷᱤᱱᱱᱚ ᱨᱟᱡᱽᱱᱳᱭᱛᱤᱠ ᱫᱚᱞ ᱠᱚᱠᱚ ᱟᱹᱜᱩᱭᱮᱫ ᱠᱚᱣᱟ, ᱚᱨᱛᱷᱟᱛ ᱩᱱᱤ ᱟᱡ ᱪᱮᱛᱟᱱ ᱢᱟᱱᱮ ᱟᱛᱢᱚᱵᱤᱥᱥᱟᱥ ᱵᱟᱹᱱᱩᱜ ᱛᱟᱭᱟ, ᱚᱱᱟ ᱦᱚᱛᱮᱡ ᱛᱮ ᱟᱹᱜᱩᱭᱮ ᱠᱟᱱᱟ᱾ ᱟᱨ ᱟᱛᱢᱚᱵᱤᱥᱥᱟᱥ ᱪᱮᱫᱟᱜ ᱵᱟᱹᱱᱩᱜᱼᱟ? ᱚᱱᱟ ᱫᱚ ᱟᱭᱟᱜ ᱠᱟᱹᱢᱤ ᱞᱟᱹᱭ᱾ ᱮᱠᱟᱞ᱾ ᱛᱚᱵᱮ ᱡᱟᱦᱟᱸ ᱦᱩᱭᱩᱜ ᱠᱟᱱᱟ, ᱵᱮᱥᱤᱨ ᱵᱷᱟᱜᱽ ᱜᱮ ᱚᱱᱟ ᱫᱚ ᱚᱱᱮ ᱴᱩᱯᱤ ᱯᱚᱨᱟᱱᱳ ᱡᱟᱦᱟᱸ ᱠᱚ ᱢᱮᱛᱟᱜ ᱠᱟᱱᱟ, ᱴᱩᱯᱤ ᱯᱚᱨᱟᱱᱳ ᱨᱮᱱᱟᱜ ᱢᱤᱫᱴᱟᱝ ᱪᱮᱥᱴᱟ ᱪᱟᱞᱟᱜ ᱠᱟᱱᱟ᱾ ᱱᱚᱜᱼᱚᱭ ᱛᱚ ᱜᱟᱯᱟ ᱢᱮᱭᱟᱝ ᱜᱮ ᱟᱞᱮ ᱤᱧᱟᱹᱜ ᱵᱤᱫᱷᱟᱱ ᱥᱚᱵᱷᱟ ᱨᱮᱜᱮ ᱡᱷᱟᱲᱠᱷᱚᱸᱰ ᱨᱮᱱ ᱥᱤᱮᱢ ᱮ ᱦᱤᱡᱩᱜ ᱠᱟᱱᱟ, ᱮᱠᱫᱚᱢ ᱤᱧᱟᱹᱜ ᱯᱟᱥᱮ ᱨᱮ᱾ ᱢᱮᱱᱮᱫ ᱫᱚ, ᱤᱧᱟᱹᱜ ᱟᱹᱛᱩ ᱚᱲᱟᱜ ᱠᱷᱚᱱ ᱚᱱᱟ ᱰᱤᱥᱴᱮᱱᱥ ᱛᱤᱱᱟᱹᱜ ᱦᱩᱭᱩᱜᱼᱟ? 5 ᱠᱤᱞᱳᱢᱤᱴᱟᱨ, ᱦᱟᱨᱰᱞᱤ 5 ᱠᱷᱚᱱ 6 ᱠᱤᱞᱳᱢᱤᱴᱟᱨ᱾ ᱢᱤᱫ ᱚᱧᱪᱚᱞ, ᱢᱤᱫ ᱚᱧᱪᱚᱞ ᱫᱚ ᱵᱟᱝ, ᱢᱮᱭᱟᱝ᱾ ᱢᱤᱫ ᱚᱧᱪᱚᱞ ᱨᱮᱜᱮ, ᱚᱱᱟ ᱚᱧᱪᱚᱞ ᱨᱮᱜᱮ᱾ ᱦᱮᱸ, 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 ᱦᱮᱸ᱾ ᱮᱠᱟᱞ, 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 ᱮᱠᱟᱞ᱾ ᱮᱠᱟᱞ, ᱟᱵᱚ ᱵᱚᱱ ᱟᱸᱡᱚᱢ ᱠᱮᱫᱮᱭᱟ ᱢᱟᱱᱚᱛᱟᱱ ᱨᱟᱡᱮᱥᱣᱚᱨ ᱴᱩᱰᱩ ᱜᱚᱢᱠᱮ᱾ ᱟᱭᱟᱜ ᱠᱟᱛᱷᱟ ᱟᱵᱚ ᱥᱚᱵᱷᱟ ᱥᱚᱢᱤᱛᱤ ᱠᱚᱨᱮ, ᱢᱤᱴᱤᱝ ᱢᱤᱪᱷᱤᱞ ᱠᱚᱨᱮ ᱟᱹᱰᱤ ᱠᱮᱴᱮᱡ ᱥᱟᱺᱦᱤᱡ ᱮ ᱨᱚᱲᱟ, ᱢᱮᱱᱠᱷᱟᱱ ᱛᱤᱦᱤᱧ ᱫᱚ ᱟᱹᱰᱤ ᱞᱟᱹᱵᱤᱫ ᱞᱟᱹᱵᱤᱫ ᱮ ᱨᱚᱲ ᱠᱮᱫ ᱞᱮᱠᱟ ᱟᱴᱠᱟᱨ ᱮᱱᱟ᱾ ᱟᱨ ᱱᱚᱣᱟ ᱦᱚᱸᱭ ᱞᱟᱹᱭ ᱠᱮᱫᱟ, ᱩᱱᱤ ᱫᱚ ᱵᱟᱭ ᱫᱟᱹᱲ ᱯᱩᱪᱩᱡ ᱟᱠᱟᱱᱟ, ᱯᱟᱨᱜᱟᱱᱟ ᱢᱚᱦᱚᱞ ᱠᱷᱚᱱ ᱫᱚ ᱵᱟᱭ ᱫᱟᱹᱲ ᱯᱩᱪᱩᱡ ᱟᱠᱟᱱᱟ, ᱱᱤᱛᱮ ᱡᱤᱨᱟᱹᱣ ᱦᱟᱛᱟᱲ ᱟᱠᱟᱱᱟ᱾ ᱚᱠᱛᱚ ᱱᱟᱹᱯᱤᱛ ᱟᱨᱦᱚᱸᱭ ᱦᱮᱡ ᱫᱟᱲᱮᱭᱟᱜᱼᱟ, ᱱᱚᱣᱟ ᱨᱮᱱᱟᱜ ᱢᱤᱫᱴᱮᱱ ᱤᱝᱜᱤᱛ ᱮ ᱮᱢ ᱠᱮᱫᱟ᱾ ᱱᱮᱥ ᱨᱟᱡᱽᱱᱤᱛᱤ ᱨᱮᱦᱚᱸᱭ ᱦᱮᱡ ᱠᱚᱜᱼᱟ, ᱢᱮᱱᱠᱷᱟᱱ ᱟᱭᱟᱜ ᱵᱮᱠᱛᱤᱜᱚᱛᱚ ᱚᱲᱟᱜ ᱨᱮᱱᱟᱜ ᱥᱚᱢᱚᱥᱥᱟ ᱦᱚᱛᱮᱡ ᱛᱮ ᱱᱮᱥ ᱵᱟᱭ ᱟᱬᱜᱚ ᱫᱟᱲᱮ ᱠᱟᱣᱫᱟ᱾ ᱦᱟᱯᱮᱱ ᱫᱤᱱ ᱨᱮ ᱟᱵᱚ ᱦᱟᱸᱜ ᱵᱚᱱ ᱧᱮᱞ ᱧᱟᱢᱮ ᱜᱮᱭᱟ ᱨᱟᱡᱽᱱᱳᱭᱛᱤᱠ ᱢᱚᱭᱫᱟᱱ ᱨᱮᱦᱚᱸ ᱟᱨ ᱥᱟᱢᱟᱡᱤᱠ ᱡᱟᱦᱟᱸ ᱠᱚ ᱠᱟᱹᱢᱤ, ᱱᱚᱣᱟ ᱠᱚᱨᱮ ᱦᱚᱸ᱾ ᱱᱮᱥᱟᱜ ᱵᱷᱳᱴ ᱚᱠᱟ ᱞᱮᱠᱟ ᱯᱮ ᱧᱮᱞ ᱮᱫᱟ? ᱚᱠᱚᱭ ᱯᱟᱨᱴᱤ ᱚᱠᱟ ᱞᱮᱠᱟᱭ ᱠᱟᱹᱢᱤᱭᱮᱫᱟ, ᱱᱚᱣᱟ ᱠᱚ ᱛᱩᱞᱟᱹ ᱡᱚᱠᱷᱟᱭ ᱛᱟᱵᱚᱱ ᱯᱮ᱾ ᱟᱵᱚ ᱵᱚᱱ ᱵᱟᱲᱟᱭᱟ, ᱯᱚᱥᱪᱤᱢ ᱵᱟᱝᱞᱟ ᱯᱚᱱᱚᱛ ᱨᱮ TMC ᱟᱢᱚᱞ ᱨᱮ ᱟᱵᱚ ᱚᱠᱟ ᱠᱚ ᱟᱹᱭᱫᱟᱹᱨ ᱵᱚᱱ ᱧᱟᱢ ᱟᱠᱟᱫᱟ, ᱚᱠᱟ ᱠᱚ ᱟᱹᱭᱫᱟᱹᱨ ᱵᱟᱵᱚᱱ ᱧᱟᱢ ᱟᱠᱟᱫᱟ᱾ ᱯᱷᱮᱠ ᱥᱟᱨᱴᱤᱯᱷᱤᱠᱮᱴ ᱨᱮᱱᱟᱜ ᱠᱟᱛᱷᱟ ᱟᱵᱚ ᱵᱚᱱ ᱵᱟᱲᱟᱭ ᱜᱮᱭᱟ, ᱢᱟᱪᱮᱫ ᱠᱚᱣᱟᱜ ᱪᱟᱹᱠᱨᱤ ᱠᱩᱢᱵᱽᱲᱩ ᱨᱮᱱᱟᱜ ᱠᱟᱛᱷᱟ ᱟᱵᱚ ᱵᱚᱱ ᱵᱟᱲᱟᱭ ᱜᱮᱭᱟ, ᱵᱟᱹᱞᱤ ᱠᱩᱢᱵᱽᱲᱩ ᱨᱮᱱᱟᱜ ᱟᱵᱚ ᱠᱟᱛᱷᱟ ᱵᱚᱱ ᱵᱟᱲᱟᱭ ᱜᱮᱭᱟ, ᱟᱵᱚ ᱨᱮᱥᱚᱱ ᱫᱩᱨᱱᱤᱛᱤ ᱨᱮᱱᱟᱜ ᱠᱟᱛᱷᱟ ᱵᱚᱱ ᱵᱟᱲᱟᱭ ᱜᱮᱭᱟ᱾ ᱢᱮᱱᱠᱷᱟᱱ ᱱᱤᱭᱟᱹ ᱦᱚᱸ ᱵᱟᱲᱟᱭ ᱫᱚᱦᱚ ᱠᱟᱛᱟ ᱵᱚᱱ ᱯᱮ, ᱮᱴᱟᱜ ᱮᱴᱟᱜ ᱯᱚᱱᱚᱛ ᱠᱚᱨᱮ ᱡᱟᱦᱟᱸ ᱠᱚᱨᱮ BJP ᱢᱮᱱᱟᱭᱟ, ᱚᱸᱰᱮ ᱠᱷᱚᱱ ᱫᱚ ᱟᱹᱫᱤᱵᱟᱹᱥᱤ ᱠᱚᱫᱚ ᱵᱷᱤᱴᱟᱹ ᱢᱟᱹᱴᱤ ᱠᱷᱚᱱ ᱦᱚᱸᱠᱚ ᱞᱟᱜᱟᱭᱮᱫ ᱠᱚᱣᱟ᱾ ᱵᱤᱨ ᱵᱩᱨᱩ, ᱫᱟᱜ ᱫᱟᱨᱦᱟ, ᱡᱟᱦᱟᱸ ᱠᱚᱨᱮ ᱟᱹᱫᱤᱵᱟᱹᱥᱤ ᱠᱚ ᱛᱟᱦᱮᱱ ᱠᱟᱱᱟ, ᱡᱟᱦᱟᱸ ᱠᱚᱨᱮ ᱡᱤᱵᱽᱼᱡᱤᱭᱟᱹᱞᱤ ᱠᱚ ᱛᱟᱦᱮᱱ ᱠᱟᱱᱟ, ᱱᱚᱣᱟ ᱠᱷᱚᱱ ᱦᱚᱸᱠᱚ ᱞᱟᱜᱟ ᱵᱩᱲᱩᱡ ᱮᱫ ᱠᱚᱣᱟ᱾ ᱚᱱᱟ ᱨᱮᱱᱟᱜ ᱱᱤᱛ ᱛᱟᱡᱟ ᱩᱫᱟᱦᱚᱨᱚᱱ ᱫᱚ ᱦᱩᱭᱩᱜ ᱠᱟᱱᱟ ᱩᱲᱤᱥᱥᱟ ᱟᱨ ᱟᱥᱟᱢ ᱨᱮ᱾ ᱚᱠᱟ ᱞᱮᱠᱟ ᱜᱚᱜᱚ ᱦᱚᱲ ᱪᱮᱛᱟᱱ ᱨᱮ, ᱵᱟᱵᱟ ᱦᱚᱲ ᱪᱮᱛᱟᱱ ᱨᱮ ᱧᱤᱫᱟᱹ ᱧᱩᱛᱟᱹ ᱚᱸᱰᱮᱱ ᱠᱚ ᱯᱩᱞᱤᱥ ᱯᱨᱚᱥᱟᱥᱚᱱ, ᱥᱮᱱᱴᱨᱟᱞ ᱯᱩᱞᱤᱥ ᱚᱠᱟ ᱞᱮᱠᱟ ᱠᱚ ᱱᱟᱦᱟᱪᱟᱨ ᱮᱫᱟ, ᱱᱚᱣᱟ ᱠᱚ ᱧᱮᱞ ᱛᱟᱵᱚᱱ ᱯᱮ᱾ ᱱᱚᱣᱟ ᱠᱚ ᱩᱭᱦᱟᱹᱨ ᱵᱷᱟᱵᱽᱱᱟᱭ ᱛᱟᱵᱚᱱ ᱯᱮ ᱟᱨ ᱵᱷᱳᱴ ᱮᱢ ᱛᱟᱵᱚᱱ ᱯᱮ᱾ ᱱᱚᱣᱟ ᱠᱚ ᱢᱮᱱ ᱠᱟᱛᱮ ᱢᱟ ᱮᱱᱠᱷᱟᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱵᱟᱲᱟᱭ ᱦᱚᱪᱚᱭᱮᱫ ᱯᱮᱭᱟ᱾ ᱢᱟ ᱜᱚᱢᱠᱮ, ᱛᱤᱦᱤᱧ ᱞᱮᱠᱟ ᱫᱚ ᱛᱟᱦᱞᱮ ᱱᱚᱣᱟ ᱜᱟᱞᱢᱟᱨᱟᱣ ᱱᱚᱰᱮ ᱜᱮᱞᱟᱝ ᱢᱩᱪᱟᱹᱫ ᱮᱫᱟ᱾ ᱢᱟ ᱡᱚᱦᱟᱨ ᱜᱮ᱾ ᱮᱠᱫᱚᱢ ᱡᱚᱦᱟᱨ, ᱡᱚᱦᱟᱨ, ᱡᱚᱦᱟᱨ᱾